ᱥᱟᱱᱟᱢ ᱥᱳᱢᱵᱟᱨ, ᱥᱳᱢᱵᱟᱨ᱾ ᱥᱟᱱᱟᱢ ᱠᱚᱜᱮ ᱟᱞᱮᱭᱟᱜ ᱞᱟᱭᱤᱵᱷ ᱨᱮ ᱥᱟᱹᱜᱩᱱ ᱟᱛᱟᱝ ᱫᱟᱨᱟᱢ᱾ ᱟᱨ ᱛᱮᱦᱮᱧ ᱫᱚ ᱠᱟᱨᱛᱤᱠ ᱵᱚᱸᱜᱟ ᱨᱮᱱᱟᱜ ᱛᱤᱱᱟᱹᱜ ᱫᱤᱱ ᱦᱩᱭᱱᱟ? ᱯᱮ ᱢᱟᱦᱟ, ᱵᱟᱨᱥᱤᱧ᱾ ᱠᱟᱨᱛᱤᱠ ᱵᱚᱸᱜᱟ ᱨᱮᱱᱟᱜ ᱵᱟᱨᱥᱤᱧ ᱜᱮᱛᱚ, ᱯᱮ ᱢᱟᱦᱟ᱾ ᱚᱱᱠᱟ ᱵᱟᱨᱥᱤᱧ ᱯᱮ ᱢᱟᱦᱟ ᱵᱷᱤᱛᱤᱨ ᱨᱮ ᱡᱟᱭᱦᱳᱠ ᱡᱟᱦᱟᱸ ᱛᱤᱱ ᱫᱤᱱ ᱜᱮ ᱦᱩᱭ ᱠᱷᱟᱱ ᱟᱯᱮ ᱤᱧᱟᱹᱜ ᱞᱟᱭᱤᱵᱷ ᱨᱮ ᱦᱤᱡᱩᱜ ᱛᱟᱵᱚᱱ ᱯᱮ ᱟᱨ ᱥᱚᱴᱷᱤᱠ ᱵᱟᱲᱟᱭ ᱦᱚᱪᱚᱧ ᱯᱮ᱾ ᱥᱚᱴᱷᱤᱠ ᱵᱟᱲᱟᱭ ᱦᱚᱪᱚᱧ ᱛᱟᱵᱚᱱ ᱯᱮ᱾ ᱟᱨ ᱠᱟᱛᱷᱟ ᱦᱩᱭᱩᱜ ᱠᱟᱱᱟ, ᱫᱮᱞᱟ ᱯᱚᱴ ᱯᱚᱴ ᱦᱤᱡᱩᱜ ᱯᱮ᱾ 1 ᱢᱤᱱᱤᱴ ᱦᱩᱭ ᱞᱟᱹᱜᱤᱫᱚᱜ ᱠᱟᱱ ᱛᱟᱵᱚᱱᱟ, ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ᱾ ᱟᱨ ᱛᱮᱦᱮᱧᱟᱜ ᱥᱮᱛᱟᱜ ᱫᱚ ᱪᱮᱫ ᱤᱧ ᱞᱟᱹᱭ ᱛᱟᱵᱚᱱᱟ, ᱛᱮᱦᱮᱧᱟᱜ ᱥᱮᱛᱟᱜ ᱫᱚ ᱟᱹᱰᱤ ᱯᱚᱨᱤᱥᱠᱟᱨ ᱜᱮᱭᱟ᱾ ᱦᱚᱞᱟ ᱡᱮᱢᱚᱱ ᱥᱮᱛᱟᱜ ᱛᱟᱦᱮᱸ ᱠᱟᱱᱟ, ᱚᱱᱠᱟ ᱫᱚ ᱵᱟᱝ ᱛᱟᱦᱮᱸ ᱠᱟᱱᱟ᱾ ᱢᱟᱱᱮ ᱦᱚᱞᱟ ᱨᱮᱱᱟᱜ ᱥᱮᱛᱟᱜ ᱫᱚ ᱥᱮ ᱮᱛᱚ ᱠᱩᱣᱟᱹᱥᱟ ᱛᱟᱦᱮᱸ ᱠᱟᱱᱟ, ᱛᱮᱦᱮᱧ ᱫᱚ ᱯᱚᱨᱤᱥᱠᱟᱨ ᱜᱮᱭᱟ, ᱟᱹᱰᱤ ᱯᱷᱟᱨᱪᱟ ᱯᱷᱟᱹᱨᱪᱤ ᱜᱮ ᱛᱟᱵᱚᱱᱟ᱾ ᱟᱨ ᱛᱮᱦᱮᱧ ᱫᱚ ᱫᱮᱞᱟ ᱞᱚᱜᱚᱱ ᱫᱷᱟᱨᱟ ᱦᱤᱡᱩᱜ ᱛᱟᱵᱚᱱ ᱯᱮ, ᱚᱠᱚᱭ ᱚᱠᱟ ᱠᱚᱨᱮ ᱢᱮᱱᱟᱜ ᱯᱮᱭᱟ, ᱦᱤᱡᱩᱜ ᱛᱟᱵᱚᱱ ᱯᱮ ᱟᱨ ᱯᱚᱴᱟᱯᱚᱴ ᱠᱚᱢᱮᱱᱴ ᱛᱟᱵᱚᱱ ᱯᱮ᱾ ᱟᱨ ᱯᱟᱹᱭᱞᱟᱹ ᱛᱮ ᱡᱟᱦᱟᱸᱭ ᱯᱮ ᱦᱤᱡᱩᱜ ᱛᱟᱵᱚᱱᱟ, ᱯᱩᱨᱟᱹ ᱞᱟᱭᱤᱠ ᱮᱢ ᱠᱟᱛᱮ ᱜᱮ ᱦᱤᱡᱩᱜ ᱛᱟᱵᱚᱱ ᱯᱮ᱾ ᱥᱟᱱᱟᱢ ᱠᱚ ᱟᱞᱮ ᱯᱟᱦᱴᱟ ᱠᱷᱚᱱᱟᱜ ᱥᱟᱹᱜᱩᱱ ᱡᱚᱦᱟᱨ ᱥᱮᱛᱟᱜ ᱨᱮᱭᱟᱜ ᱞᱮ ᱮᱢᱟ ᱯᱮ ᱠᱟᱱᱟ᱾ ᱟᱨ ᱫᱮ ᱫᱮᱞᱟ ᱟᱹᱰᱤ ᱞᱚᱜᱚᱱ ᱦᱤᱡᱩᱜ ᱯᱮ᱾ ᱫᱮᱞᱟ ᱵᱩᱜᱤ ᱵᱟᱹᱲᱤᱡ ᱵᱚ ᱨᱚᱯᱚᱲᱟᱵᱚᱱ, ᱡᱟᱣ ᱫᱤᱱ ᱞᱮᱠᱟᱜᱮ ᱪᱮᱫᱠᱟ ᱵᱚ ᱨᱚᱯᱚᱲ ᱠᱟᱱᱟ ᱚᱱᱠᱟ ᱜᱮᱵᱚ ᱨᱚᱯᱚᱲᱚᱜᱼᱟ᱾ ᱟᱨ ᱟᱞᱮ ᱫᱚ ᱥᱮᱛᱟᱜ ᱥᱮᱛᱟᱜ ᱜᱮ ᱞᱟᱭᱤᱵᱷ ᱞᱮ ᱪᱟᱹᱞᱩᱭ ᱛᱟᱞᱮᱭᱟ, ᱵᱟᱠᱷᱟᱱ ᱥᱚᱢᱚᱭ ᱜᱮ ᱵᱟᱝᱞᱮ ᱧᱟᱢᱟ᱾ ᱱᱤᱭᱟᱹ ᱥᱚᱢᱚᱭ ᱥᱚᱦᱨᱟᱭ ᱵᱚᱸᱜᱟ ᱥᱮᱴᱮᱨ ᱟᱠᱟᱱᱟ ᱥᱮ, ᱚᱲᱟᱜ ᱫᱩᱣᱟᱹᱨ ᱠᱚᱨᱮᱱᱟᱜ ᱥᱟᱯᱷᱟ ᱥᱩᱛᱨᱩ ᱠᱟᱹᱢᱤ ᱠᱚ ᱦᱮᱱᱛᱮᱱ ᱮᱛᱚ ᱢᱟᱱᱮ ᱵᱮᱥᱛᱚ ᱞᱮ ᱛᱟᱦᱮᱱ ᱠᱟᱱᱟ᱾ ᱚᱱᱟ ᱠᱷᱟᱹᱛᱤᱨ ᱜᱮ ᱥᱮᱛᱟᱜ ᱯᱟᱹᱞᱤ ᱜᱮ 1 ᱜᱷᱚᱱᱴᱟ ᱠᱟᱛᱮ ᱞᱮ ᱪᱟᱹᱞᱩᱭᱮᱫᱟ, ᱚᱱᱟ ᱠᱷᱟᱹᱛᱤᱨ ᱛᱮ᱾ ᱟᱨ ᱱᱚᱰᱮ ᱫᱚ ᱵᱟᱲᱟᱭ ᱜᱮᱭᱟᱵᱚᱱ ᱵᱮᱥᱤ ᱜᱷᱟᱹᱲᱤᱡ ᱦᱟᱸᱜ ᱫᱚᱢᱮ ᱡᱳᱨ ᱤᱡᱟᱹᱜ ᱜᱮᱭᱟ, ᱢᱟᱱᱮ ᱪᱮᱫ ᱤᱧ ᱞᱟᱹᱭᱟ, ᱴᱟᱣᱟᱨ, ᱢᱟᱱᱮ ᱴᱟᱣᱟᱨ ᱟᱹᱰᱤ ᱰᱤᱥᱴᱟᱵᱚᱜᱼᱟ᱾ ᱛᱚ ᱦᱚᱞᱟ ᱰᱤᱥᱴᱟᱵ ᱠᱟᱛᱮ ᱨᱮᱦᱚᱸ ᱵᱟᱵᱚᱱ ᱟᱲᱟᱜ ᱠᱟᱫᱟ, ᱯᱩᱨᱟᱹ ᱮᱠᱫᱚᱢ ᱵᱟᱲᱜᱮ ᱞᱟᱛᱟᱨ ᱫᱷᱟᱨᱮ ᱵᱚ ᱪᱟᱞᱟᱣ ᱠᱟᱱᱟ᱾ ᱟᱨ ᱫᱮᱞᱟ ᱟᱹᱰᱤ ᱞᱚᱜᱚᱱ ᱫᱷᱟᱨᱟ ᱦᱤᱡᱩᱜ ᱛᱟᱵᱚᱱ ᱯᱮ᱾ ᱦᱟᱹᱱᱤ ᱞᱮᱠᱟᱧ ᱰᱮᱱᱥ ᱟᱹᱪᱩᱨᱟ ᱱᱚᱝᱠᱟ᱾ ᱥᱟᱱᱟᱢ ᱠᱚᱜᱮ ᱥᱟᱹᱜᱩᱱ, ᱦᱟᱹᱱᱤ ᱞᱮᱠᱟᱧ ᱞᱟᱹᱭᱟ, ᱥᱟᱱᱟᱢ ᱠᱚᱜᱮ ᱞᱟᱭᱤᱠ ᱯᱮ᱾ ᱪᱮᱫ ᱞᱟᱹᱭᱮᱫ ᱛᱟᱦᱮᱸᱫ ᱵᱚᱞᱮ ᱦᱟᱯᱮ, ᱪᱮᱫ ᱪᱚ ᱢᱤᱫᱴᱟᱝ ᱞᱟᱹᱭᱮᱫ ᱛᱟᱦᱮᱸᱫ, ᱪᱮᱫ ᱪᱚ ᱢᱤᱫᱴᱟᱝ ᱠᱩᱲᱤ ᱦᱚᱯᱚᱱ ᱞᱟᱹᱭ, ᱪᱮᱫ ᱞᱟᱹᱭᱮᱫ ᱛᱟᱦᱮᱸᱫ ᱦᱟᱯᱮ ᱩᱭᱦᱟᱹᱨ ᱵᱟᱝ ᱦᱤᱡᱩᱜ ᱠᱟᱱᱟ᱾ ᱟᱹᱰᱤ ᱦᱟᱹᱱᱤ ᱟᱝᱜᱚᱵ ᱯᱟᱹᱴᱤ ᱪᱮᱫᱠᱟᱭ ᱞᱟᱹᱭᱮᱫ ᱛᱟᱦᱮᱸᱫ ᱵᱚᱞᱮ? Hello, hi guys. ᱚ, hi guys, hello guys, hi guys, hello guys. आप लोग चैनल को सब्सक्राइब कीजिए, लाइक कीजिए। Hello guys, hi guys, hello guys, आपको चैनल को सब्सक्राइब कीजिए। ᱱᱚᱝᱠᱟᱧ ᱨᱚᱲ ᱞᱮᱠᱷᱟᱱ ᱠᱤ ᱟᱨ ᱢᱟᱱᱟᱜᱼᱟ ᱪᱮᱛᱟ? ᱟᱵᱚ ᱫᱚ ᱯᱩᱨᱟᱹ ᱥᱚᱨᱟᱥᱚᱨᱤ ᱵᱚᱱ ᱨᱚᱯᱚᱲᱟ᱾ ᱥᱟᱱᱟᱢ ᱠᱷᱚᱱ ᱢᱟᱲᱟᱝ ᱛᱮ ᱦᱮᱡ ᱟᱠᱟᱱ ᱛᱟᱵᱚᱱᱟᱭ ᱚᱠᱚᱭ ᱛᱟᱹᱱᱤᱡ ᱪᱚ ᱞᱟᱭᱤᱠ ᱮ ᱮᱢ ᱟᱠᱟᱫ ᱛᱟᱵᱚᱱᱟ, ᱟᱭᱢᱟ ᱥᱟᱨᱦᱟᱣ ᱵᱚᱱ ᱮᱢᱟᱭᱟ᱾ ᱱᱤᱛ ᱫᱷᱟᱹᱵᱤᱡ ᱛᱮ ᱠᱚᱢᱮᱱᱴ ᱵᱚᱠᱥ ᱨᱮᱫᱚ ᱵᱟᱭ ᱦᱮᱡ ᱟᱠᱟᱫᱟ, ᱦᱚᱭᱛᱳ ᱥᱚᱢᱚᱭ ᱵᱟᱹᱱᱩᱜ ᱛᱟᱭᱟ᱾ ᱡᱟᱭᱦᱳᱠ, ᱚᱱᱟ ᱦᱚᱸ ᱱᱟᱯᱟᱭ ᱡᱤᱱᱤᱥ ᱠᱟᱱᱟ᱾ ᱟᱹᱰᱤᱜᱟᱱ ᱦᱚᱲ ᱟᱵᱚᱱᱟᱜ ᱞᱟᱭᱤᱵᱷ ᱨᱮᱠᱚ ᱦᱤᱡᱩᱜᱼᱟ᱾ ᱠᱤᱪᱷᱩ ᱠᱤᱪᱷᱩ ᱦᱚᱲ ᱫᱚ ᱱᱚᱣᱟ ᱢᱤᱫᱴᱟᱝ ᱟᱹᱰᱤ ᱵᱷᱟᱜᱮ ᱵᱩᱡᱷᱟᱹᱜᱼᱟ, ᱥᱚᱢᱚᱭ ᱵᱟᱝ ᱛᱟᱦᱮᱱ ᱛᱟᱠᱚᱣᱟ, ᱠᱚᱢ ᱥᱚᱢᱚᱭ ᱢᱚᱫᱽᱫᱷᱮ ᱨᱮ ᱞᱟᱭᱤᱠ ᱫᱚᱠᱚ ᱮᱢ ᱦᱚᱴᱚ ᱠᱟᱜᱼᱟ ᱠᱚ᱾ ᱱᱚᱣᱟ ᱜᱮ ᱢᱤᱫᱴᱟᱝ ᱩᱱ ᱨᱮᱜᱮ ᱵᱩᱡᱽ ᱧᱟᱢᱚᱜᱼᱟ ᱡᱮ ᱩᱱᱠᱩ ᱫᱚ ᱟᱵᱚᱨᱮᱱ ᱪᱤᱱᱦᱟᱹᱯ ᱯᱚᱨᱤᱪᱚᱭ ᱦᱚᱲ ᱠᱟᱱᱟ ᱠᱚ ᱟᱨ ᱞᱟᱭᱤᱠ ᱠᱚᱠᱚ ᱮᱢ ᱦᱚᱴᱚ ᱠᱟᱜᱼᱟ ᱠᱚ᱾ ᱟᱹᱰᱤ ᱵᱷᱟᱜᱮ ᱵᱩᱡᱷᱟᱹᱜᱼᱟ᱾ ᱟᱞᱮ ᱠᱚᱦᱚᱸ ᱞᱮ ᱚᱱᱠᱟᱭ ᱜᱮᱭᱟ, ᱡᱚᱠᱷᱚᱱ ᱜᱮ ᱥᱚᱢᱚᱭ ᱵᱟᱝ ᱛᱟᱦᱮᱱᱟ ᱥᱮ᱾ ᱜᱟᱱᱮᱥ ᱴᱤᱭᱟᱯ ᱪᱟᱢᱯᱟ, ᱦᱟᱭ, ᱦᱮᱞᱳ᱾ ᱜᱟᱱᱮᱥ ᱴᱤᱭᱟᱯ ᱫᱚ ᱵᱟᱝ ᱠᱟᱱᱟ᱾ ᱦᱟᱭ ᱢᱤ ᱤᱵᱷᱱᱤ, ᱚᱠᱟ ᱫᱤᱥᱚᱢ ᱪᱮᱭᱟ? ᱦᱚᱞᱟ ᱞᱮᱠᱟᱜᱮ ᱪᱟᱣ ᱟᱦᱮᱱ ᱛᱟᱵᱚᱱᱟ᱾ ᱦᱚᱸᱜᱼᱚ ᱱᱚᱣᱟ ᱜᱮᱛᱚ ᱡᱚᱛᱚ ᱠᱷᱚᱱᱟᱜ ᱤᱱᱴᱟᱨᱮᱥᱴ ᱡᱤᱱᱤᱥ ᱵᱩᱡᱷᱟᱹᱜᱼᱟ᱾ ᱥᱟᱹᱨᱤᱜᱮ ᱱᱚᱣᱟ ᱠᱚᱴᱟ ᱫᱤᱱ ᱯᱳᱭᱞᱳ ᱥᱮᱛᱟᱜ ᱤᱧᱟᱹᱜ ᱢᱚᱨᱱᱤᱝ ᱫᱚ ᱡᱟᱦᱟᱸ ᱠᱚ ᱢᱮᱛᱟᱜ ᱠᱟᱱᱟ ᱤᱝᱞᱤᱥ ᱛᱮ, ᱤᱝᱞᱤᱥ ᱛᱮᱢᱚᱱ ᱠᱤᱪᱷᱩ ᱵᱟᱹᱧ ᱵᱟᱲᱟᱭ ᱨᱮᱦᱚᱸ, ᱡᱟᱦᱟᱱᱟᱜ ᱥᱮᱛᱟᱜ ᱥᱮ ᱤᱧᱟᱹᱜ ᱥᱮᱛᱟᱜ ᱱᱚᱣᱟ ᱠᱷᱚᱱᱟᱜ ᱮᱢᱚᱱ ᱢᱤᱫᱴᱟᱝ ᱤᱭᱟᱹ ᱠᱷᱚᱱᱟᱜ ᱥᱩᱨᱩᱜᱼᱟ, ᱡᱟᱦᱟᱸ ᱫᱚ ᱤᱧ ᱵᱟᱹᱧ ᱵᱩᱡᱷᱟᱹᱣ ᱫᱟᱲᱮᱭᱟᱜᱼᱟ, ᱟᱠᱚ ᱵᱟᱠᱚ ᱵᱩᱡᱷᱟᱹᱣ ᱫᱟᱲᱮᱭᱟᱜᱼᱟ᱾ ᱱᱚᱣᱟ ᱢᱤᱫᱴᱟᱝ ᱡᱚᱛᱚ ᱠᱷᱚᱱᱟᱜ ᱢᱚᱡᱟᱫᱟᱨ ᱜᱷᱚᱴᱚᱱᱟ ᱢᱮᱱᱟᱜᱼᱟ᱾ ᱛᱷᱟᱭᱚ ᱟᱠᱟᱫ ᱛᱟᱵᱚᱱᱟ, ᱡᱚᱦᱟᱨ, ᱱᱚᱢᱚᱥᱛᱮ᱾ ᱰᱚᱞᱤ, hi, do you have a girlfriend? No, no, no. ᱤᱱᱟᱹ ᱴᱩᱠᱩᱱᱤᱧ ᱵᱩᱡᱽ ᱠᱮᱫ ᱛᱟᱭᱟ᱾ ᱞᱟᱹᱭᱫᱟᱭ, "ᱟᱢᱨᱮᱱ ᱠᱤ ᱡᱟᱦᱟᱸᱭ ᱜᱟᱨᱞᱯᱷᱨᱮᱱᱰ ᱢᱮᱱᱟᱜ ᱠᱚᱣᱟ?" ᱚᱱᱟ ᱴᱩᱠᱩᱱᱤᱧ ᱵᱩᱡᱽ ᱠᱮᱫ ᱛᱟᱭᱟ᱾ ᱛᱚ ᱱᱚᱰᱮ ᱫᱚ ᱥᱩᱫᱷᱩ ᱪᱮᱫ ᱤᱧ ᱮᱢᱟᱫᱮᱭᱟ ᱩᱛᱛᱚᱨ? ᱱᱳ, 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 ᱱᱳ᱾ ᱟᱪᱪᱷᱟ, ᱴᱷᱤᱠ ᱜᱮ ᱞᱟᱹᱭ ᱟᱠᱟᱫ ᱛᱟᱵᱚᱱᱟᱭ᱾ ᱞᱟᱹᱭᱫᱟᱭ, "ᱴᱷᱤᱠ ᱜᱮᱭᱟ, ᱚᱱᱟᱜᱮ ᱴᱷᱤᱠᱟ", ᱚᱱᱟ ᱢᱤᱫᱴᱟᱝ ᱤᱥᱟᱨᱟ ᱛᱮ ᱵᱟᱲᱟᱭ ᱦᱚᱪᱚ ᱟᱠᱟᱫ ᱛᱟᱵᱚᱱᱟᱭ᱾ ᱱᱚᱜᱼᱚᱭ ᱡᱮ ᱰᱚᱞᱤ, ᱱᱚᱢᱚᱥᱛᱮ, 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 ᱱᱚᱢᱚᱥᱛᱮ᱾ ᱟᱡ ᱦᱚᱸ ᱱᱚᱢᱚᱥᱛᱮ ᱞᱟᱹᱭᱮᱫ ᱛᱟᱵᱚᱱᱟᱭ᱾ ᱱᱚᱜᱼᱚᱭ ᱡᱮ ᱢᱤᱫᱴᱟᱝ ᱤᱝᱜᱤᱛ ᱵᱷᱟᱵᱽᱛᱮ ᱨᱚᱯᱚᱲ ᱦᱩᱭᱩᱜᱼᱟ ᱥᱮ ᱱᱩᱠᱩ ᱥᱟᱶ, ᱢᱟᱱᱮ ᱡᱟᱦᱟᱸᱭ ᱟᱵᱚᱣᱟᱜ ᱫᱤᱥᱚᱢ ᱨᱮᱱ ᱠᱟᱛᱷᱟ ᱵᱟᱠᱚ ᱵᱩᱡᱽ ᱫᱟᱲᱮᱭᱟᱜᱼᱟ, ᱦᱤᱱᱫᱤ ᱠᱚ ᱵᱟᱠᱚ ᱵᱩᱡᱽ ᱫᱟᱲᱮᱭᱟᱜᱼᱟ, ᱟᱨ ᱮᱴᱟᱜ ᱵᱷᱟᱥᱟ ᱠᱚ ᱵᱟᱠᱚ ᱵᱩᱡᱽ ᱫᱟᱲᱮᱭᱟᱜᱼᱟ, ᱱᱚᱜᱼᱚᱭ ᱡᱮ ᱤᱝᱜᱤᱛ ᱵᱷᱟᱵᱽ ᱛᱮᱦᱚᱸ ᱨᱚᱯᱚᱲ ᱜᱟᱱᱚᱜ ᱠᱟᱱᱟ ᱞᱟᱭᱤᱵᱷ ᱨᱮ, ᱱᱚᱣᱟᱴᱟᱜ ᱡᱷᱚᱛᱚ ᱠᱷᱚᱱᱟᱜ ᱟᱹᱰᱤ ᱵᱮᱥ ᱵᱩᱡᱷᱟᱹᱜᱼᱟ᱾ ᱱᱚᱜᱼᱚᱭ ᱱᱩᱱ ᱜᱷᱟᱹᱲᱤᱡ ᱨᱚᱯᱚᱲ ᱦᱩᱭᱱᱟ, ᱟᱡ ᱱᱚᱣᱟᱴᱟᱜ ᱴᱩᱠᱩᱱᱤᱧ ᱵᱩᱡᱽ ᱞᱮᱫ ᱛᱟᱭᱟ, ᱞᱟᱹᱭᱫᱟᱭ, "ᱟᱢᱨᱮᱱ ᱠᱤ ᱡᱟᱦᱟᱸᱭ ᱱᱚᱝᱠᱟ ᱜᱟᱛᱮ ᱠᱚ, ᱠᱩᱲᱤ ᱦᱚᱯᱚᱱ ᱜᱟᱛᱮ ᱠᱚ, ᱦᱳᱭᱟᱨ are you live?" ᱫᱩᱨᱜᱤ ᱥᱟᱣ, ᱵᱟᱵᱟ, ᱪᱮᱫ ᱭᱟ, ᱫᱚᱢᱮ ᱪᱷᱚᱵᱤ ᱠᱚᱭ ᱠᱩᱞ ᱠᱮᱫ ᱫᱚ᱾ ᱫᱩᱨᱜᱤ ᱥᱟᱣ ᱫᱚ ᱵᱳᱫᱷᱚᱭ ᱱᱚᱛᱮ ᱟᱵᱚ ᱫᱤᱥᱚᱢ ᱨᱤᱱᱤᱡ ᱜᱮ ᱠᱟᱱᱟᱭ, ᱟᱨ ᱰᱚᱞᱤ ᱫᱚ ᱵᱳᱫᱷᱚᱭ ᱵᱟᱝ ᱠᱟᱱ ᱛᱟᱵᱚᱱᱟᱭ᱾ ᱡᱟᱭᱦᱳᱠ, ᱫᱟ, ᱚᱠᱟ ᱠᱷᱚᱱᱟᱜ ᱮᱢ ᱞᱟᱭᱤᱵᱷ ᱫᱟ? ᱤᱱᱰᱤᱭᱟᱱ ᱠᱷᱚᱱᱟᱜ ᱤᱧ ᱞᱟᱭᱤᱵᱷ ᱮᱫ ᱛᱟᱵᱚᱱᱟ᱾ ᱤᱧ ᱫᱚ ᱥᱟᱱᱛᱟᱲ ᱛᱮᱜᱮ ᱛᱮᱞᱟ ᱠᱚᱧ ᱮᱢᱟ ᱠᱚ ᱛᱟᱵᱚᱱᱟ᱾ I live in the US, thank you. US ᱢᱟᱱᱮ ᱚᱠᱟ ᱠᱷᱚᱱᱟᱜ ᱯᱮ ᱵᱩᱡᱽ ᱫᱟᱲᱮᱭᱟᱜ ᱠᱟᱱᱟ? US ᱢᱟᱱᱮ ᱯᱩᱨᱟᱹ ᱦᱩᱭᱩᱜ ᱠᱟᱱᱟ ᱟᱢᱮᱨᱤᱠᱟ᱾ US ᱠᱷᱚᱱᱟᱜ ᱩᱱᱤ ᱫᱚᱭ ᱤᱭᱟᱹᱭᱮᱫᱟᱭ᱾ ᱫᱩᱨᱜᱤ ᱥᱟᱣ, ᱱᱚᱢᱚᱥᱛᱮ, ᱱᱚᱢᱚᱥᱛᱮ, ᱥᱩᱵᱷᱚ ᱥᱚᱠᱟᱞ᱾ ᱟᱪᱪᱷᱟ, ᱟᱨᱦᱚᱸ ᱚᱱᱠᱟᱱᱤᱡ ᱜᱮ ᱦᱮᱡ ᱟᱠᱟᱱᱟᱭ᱾ Can you shout read? ᱩᱱᱠᱤᱱ ᱠᱤᱱ ᱞᱟᱹᱭ ᱫᱟ᱾ ᱫᱩᱨᱜᱤ ᱥᱟᱣ, ᱱᱚᱢᱚᱥᱛᱮ, ᱱᱚᱢᱚᱥᱛᱮ, I am Dolly. ᱵᱟᱨᱭᱟ᱾ ᱞᱟᱹᱭᱫᱟᱭ, ᱮᱠᱷᱮᱱ ᱚᱱᱠᱟᱱ ᱠᱚᱠᱚ ᱦᱤᱡᱩᱜᱼᱟ᱾ ᱞᱟᱹᱭ ᱠᱮᱫᱟ᱾ ᱮᱱᱛᱮ ᱨᱮᱦᱚᱸ ᱡᱮ ᱱᱩᱱ ᱜᱷᱟᱹᱲᱤᱡ ᱟᱴᱚᱜ, ᱰᱤᱞᱤᱴ ᱠᱮᱫ ᱛᱟᱭᱟ᱾ ᱟᱴᱚᱜ ᱫᱚᱦᱚ ᱠᱟᱛᱮ ᱨᱚᱯᱚᱲ ᱦᱩᱭᱩᱜ ᱠᱟᱱᱟ᱾ ᱦᱟᱹᱱᱤ ᱦᱚᱸᱭ ᱱᱚᱢᱚᱥᱛᱮᱭᱮᱫᱟ, ᱤᱧ ᱦᱚᱸᱧ ᱱᱚᱢᱚᱥᱛᱮᱭᱮᱫᱟ᱾ ᱦᱮᱸ, ᱢᱤᱫᱴᱟᱝ ᱵᱷᱟᱜᱮ ᱵᱩᱡᱷᱟᱹᱜ ᱠᱟᱱᱟ᱾ ᱞᱟᱸᱫᱟ᱾ ᱟᱨᱚ ᱫᱩᱨᱜᱤ ᱥᱟᱣ ᱞᱟᱸᱫᱟ ᱠᱟᱫᱟᱭ᱾ ᱟᱨᱚ ᱱᱩᱭ and subscribe, thank you. ᱱᱚᱣᱟᱴᱟᱜ ᱫᱚᱧ ᱵᱩᱡᱷᱟᱹᱣ ᱟᱠᱟᱫ ᱛᱟᱵᱚᱱᱟ᱾ ᱞᱮᱠᱤᱱ ᱮᱱᱰ ᱥᱟᱵᱥᱠᱨᱟᱭᱤᱵ᱾ ᱥᱟᱵᱥᱠᱨᱟᱭᱤᱵ ᱠᱟᱫᱟᱭ ᱜᱮ᱾ ᱦᱮᱸ, ᱱᱚᱣᱟᱴᱟᱜ ᱫᱚᱧ ᱵᱩᱡᱷᱟᱹᱣ ᱠᱟᱫᱟ ᱡᱮ ᱤᱧᱤᱧ ᱠᱚᱨᱟᱣ ᱠᱟᱫᱟ, thank you. ᱢᱟᱱᱮ ᱟᱢᱮᱨᱤᱠᱟ ᱠᱷᱚᱱᱟᱜ ᱮ ᱠᱚᱨᱟᱣ ᱠᱟᱫᱟᱭ, ᱟᱭᱢᱟ ᱥᱟᱨᱦᱟᱣ ᱵᱚᱱ ᱮᱢᱟᱭᱟ᱾ ᱟᱵᱚ ᱫᱚ ᱥᱟᱱᱛᱟᱲ ᱛᱮᱜᱮ ᱛᱮᱞᱟ ᱵᱚᱱ ᱮᱢᱟ ᱠᱚᱣᱟ᱾ ᱟᱵᱚ ᱫᱚ ᱩᱱᱟᱹᱜ ᱴᱟ ᱵᱟᱲᱟᱭ ᱵᱟᱹᱱᱩᱜ ᱛᱟᱵᱚᱱᱟ ᱥᱮ᱾ ᱦᱮᱸ, ᱟᱭᱢᱟ ᱱᱚᱢᱚᱥᱛᱮ, thank you. ᱟᱨ ᱢᱮᱱ ᱥᱮ ᱛᱚᱵᱮ ᱠᱚ ᱞᱟᱹᱭ ᱠᱟᱛᱮ ᱠᱟᱱᱟ ᱠᱤ ᱟᱢ ᱵᱟᱨ ᱦᱚᱲ᱾ I am sorry, I do not understand your language. Yes, Hindi, ᱪᱮᱫ ᱤᱧ ᱞᱟᱹᱭᱟ? ᱦᱟᱱᱮ ᱵᱟᱢ ᱧᱮᱞ ᱫᱟ ᱟᱢ ᱛᱤᱥ ᱨᱮ? I am from India. और इंग्लिश नो लैंग्वेज। आप हिंदी से कमेंट कीजिए, हम समझ में आता है। ᱱᱤᱭᱟᱹᱴᱟᱜ ᱴᱩᱠᱩᱱᱤᱧ ᱵᱩᱡᱽ, ᱱᱤᱭᱟᱹ ᱴᱩᱠᱩᱱᱮ ᱵᱩᱡᱽ ᱫᱟᱲᱮᱭᱟᱜ ᱛᱟᱵᱚᱱ ᱢᱟᱭ ᱡᱮ ᱤᱧ ᱫᱚ, ᱟᱵᱚ ᱫᱚ ᱦᱤᱱᱫᱩᱥᱛᱟᱱ ᱠᱷᱚᱱᱟᱜ ᱵᱚᱱ ᱤᱭᱟᱹᱭᱮᱫᱟ᱾ ᱱᱚᱣᱟᱴᱟᱜ ᱴᱩᱠᱩᱱᱮ ᱵᱩᱡᱽ ᱫᱟᱲᱮᱭᱟᱜ ᱢᱟ ᱡᱮ ᱟᱵᱚ ᱫᱚ ᱦᱤᱱᱫᱩᱥᱛᱟᱱ ᱠᱷᱚᱱᱟᱜ ᱞᱟᱭᱤᱵᱷ ᱵᱚᱱ ᱪᱟᱹᱞᱩ ᱟᱠᱟᱫᱟ᱾ ᱟᱨ ᱰᱚᱞᱤ, ᱱᱚᱢᱚᱥᱛᱮ, ᱱᱚᱢᱚᱥᱛᱮ, ᱱᱚᱢᱚᱥᱛᱮ᱾ ᱦᱤᱱᱫᱩᱥᱛᱟᱱ is ᱱᱚᱢᱚᱥᱛᱮ, ᱱᱚᱢᱚᱥᱛᱮ᱾ Okay, Hindi. Yes, yes. M language Hindi. English no. Village area this. ᱪᱮᱫ ᱠᱚᱪᱚᱧ ᱞᱟᱹᱭᱟ᱾ ᱢᱚᱡᱟ ᱵᱩᱡᱷᱟᱹᱜᱼᱟ᱾ ᱯᱳᱭᱞᱳ ᱛᱮᱜᱮ ᱤᱧ ᱱᱟᱝ ᱡᱚᱠᱷᱚᱱ ᱞᱟᱭᱤᱵᱷ ᱪᱟᱹᱞᱩ ᱢᱟᱲᱟᱝ ᱨᱮ 15-20 ᱢᱤᱱᱤᱴ ᱚᱱᱟᱜᱤᱧ ᱢᱚᱱᱮᱭᱮᱫ ᱛᱟᱦᱮᱸᱫ, ᱤᱧ ᱴᱷᱤᱠ ᱤᱧᱟᱹᱜ ᱫᱚ ᱱᱚᱣᱟ ᱠᱚᱴᱟ ᱫᱤᱱ ᱯᱳᱭᱞᱳ ᱥᱴᱟᱨᱴᱤᱝ ᱯᱚᱭᱮᱱᱴ ᱠᱷᱚᱱᱟᱜ ᱜᱮ ᱯᱷᱚᱨᱮᱱ ᱠᱟᱱᱴᱨᱤ ᱨᱮᱱ ᱦᱚᱲ ᱠᱚ ᱵᱚᱞᱚᱱ ᱛᱟᱵᱚᱱᱟ᱾ ᱟᱨ ᱯᱷᱚᱨᱮᱱ ᱠᱟᱱᱴᱨᱤ ᱨᱮᱱ ᱡᱚᱠᱷᱚᱱ ᱜᱮ ᱦᱚᱲ ᱠᱚ ᱵᱚᱞᱚᱱ ᱛᱟᱵᱚᱱᱟ ᱥᱮ, ᱛᱚᱠᱷᱚᱱ ᱠᱷᱟᱱ ᱜᱮ ᱢᱤᱫᱴᱟᱝ ᱟᱹᱰᱤ ᱢᱚᱡᱟᱫᱟᱨ ᱵᱩᱡᱷᱟᱹᱜᱼᱟ᱾ ᱦᱚᱸᱜᱼᱚᱭ ᱱᱩᱱ ᱜᱷᱟᱹᱲᱤᱡ ᱨᱚᱯᱚᱲ ᱦᱩᱭᱱᱟ, ᱱᱩᱱ ᱜᱚᱴᱟᱝ ᱠᱤᱱ ᱠᱚᱢᱮᱱᱴ ᱠᱮᱫᱟ, ᱵᱟᱨᱭᱟ ᱫᱩᱨᱜᱤ, ᱦᱮᱸ, ᱫᱩᱨᱜᱤ ᱥᱟᱣ ᱟᱨ ᱱᱩᱭ ᱰᱚᱞᱤ ᱢᱮᱱᱟᱭ ᱛᱟᱵᱚᱱᱟ᱾ I like to eat Indian food like palak paneer. O, ᱯᱟᱞᱚᱠ ᱯᱟᱱᱤᱨ, favourite, ᱪᱮᱫ ᱠᱚ ᱞᱟᱹᱭᱟ, Indian food. And name, my name is ᱥᱟᱣᱱᱟ᱾ ᱥᱟᱣᱱᱟ, ᱥᱟᱣᱱᱟ᱾ ᱞᱟᱹᱭᱫᱟᱭ ᱤᱧ ᱟᱯᱮ ᱚᱱᱟ ᱤᱱᱰᱤᱭᱟᱱ ᱫᱤᱥᱚᱢ ᱨᱮᱱᱟᱜ ᱚᱱᱟ ᱡᱚᱢᱟᱜ ᱠᱷᱩᱵ ᱤᱧ ᱠᱩᱥᱤᱭᱟᱜᱼᱟ, ᱞᱟᱹᱭᱫᱟᱭ ᱟᱨᱠᱤ᱾ ᱩᱱᱤ US ᱠᱷᱚᱱᱟᱜ ᱧᱮᱞ ᱫᱟᱭ, ᱞᱟᱹᱭ ᱟᱹᱰᱤᱧ ᱠᱩᱥᱤᱭᱟᱜᱼᱟ᱾ ᱧᱩᱛᱩᱢᱮ ᱠᱩᱞᱤᱭᱮ ᱠᱟᱱᱟ, "My name is ᱥᱟᱣᱱᱟ᱾" ᱚᱱᱟ ᱫᱚ ᱦᱟᱸᱜ ᱵᱟᱭ ᱞᱟᱹᱭ ᱫᱟᱲᱮᱭᱟᱜᱼᱟ, ᱟᱹᱰᱤ ᱜᱷᱟᱹᱲᱤᱡ ᱥᱟᱣ ᱜᱮ ᱛᱟᱦᱮᱱ ᱠᱟᱱᱟ᱾ ᱤᱧ ᱮᱱᱟᱝ ᱚᱱᱟᱜᱤᱧ ᱵᱷᱟᱹᱵᱤᱛᱮᱫ ᱛᱟᱦᱮᱸ, ᱡᱩᱫᱤ ᱯᱷᱚᱨᱮᱱ ᱠᱟᱱᱴᱨᱤ ᱦᱚᱲ ᱠᱚ ᱵᱚᱞᱚᱱᱟ ᱥᱮ ᱢᱤᱫᱴᱟᱝ ᱢᱚᱡᱟᱫᱟᱨ᱾ ᱭᱮᱥ, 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 ᱥᱟᱣᱱᱟ, ᱭᱮᱥ, ᱭᱮᱥ, thank you, ᱱᱚᱢᱚᱥᱛᱮ᱾ ᱮᱠᱞᱟ ᱜᱮ ᱟᱡ ᱜᱮ ᱪᱩᱯᱤ ᱪᱤᱱᱛᱟᱹ ᱟᱨ ᱭᱩ? ᱰᱟᱠᱛᱟᱨ ᱵᱚᱱ ᱫᱮᱠᱷᱟᱭ ᱠᱟᱱᱟ, ᱯᱷᱳᱱ ᱮ ᱫᱚᱦᱚ ᱞᱮᱠᱷᱟᱱ ᱟᱨ ᱞᱟᱸᱫᱟ ᱫᱚ ᱧᱮᱞᱚᱜ ᱜᱮ᱾ What part of India do you live? ᱪᱮᱫ ᱭᱟᱭ ᱞᱟᱹᱭ ᱠᱮᱫᱟ ᱱᱚᱣᱟ? ᱦᱮᱸ? ᱱᱚᱢᱚᱥᱛᱮ᱾ ᱭᱮᱥ᱾ ᱱᱚᱢᱚᱥᱛᱮ, ᱱᱚᱢᱚᱥᱛᱮ᱾ What part of India do you live in? ᱵᱟᱹᱧ ᱵᱩᱡᱷᱟᱹᱣ ᱫᱟᱲᱮᱭᱟᱫᱟ᱾ ᱟᱨᱦᱚᱸ ᱱᱚᱢᱚᱥᱛᱮ ᱜᱮ ᱠᱳᱞ ᱫᱟᱭ᱾ ᱱᱚᱢᱚᱥᱛᱮ᱾ ᱱᱚᱢᱚᱥᱛᱮ᱾ ᱱᱚᱜᱼᱚᱭ ᱡᱮ ᱱᱩᱱ ᱜᱷᱟᱹᱲᱤ ᱢᱟᱱᱮ ᱤᱥᱟᱨᱟᱛ ᱢᱟᱫᱽᱫᱷᱚᱢ ᱛᱮ ᱟᱡ ᱚᱸᱰᱮ ᱢᱮᱱᱟᱭᱟ, ᱤᱧ ᱱᱚᱰᱮ ᱢᱮᱱᱟᱧᱟ, ᱟᱡ ᱴᱩᱠᱩᱱᱮ ᱧᱮᱞᱤᱧ ᱠᱟᱱᱟ, ᱤᱧ ᱫᱚ ᱟᱡ ᱵᱟᱹᱧ ᱧᱮᱞᱮ ᱠᱟᱱᱟ, ᱮᱱᱛᱮ ᱨᱮᱦᱚᱸ ᱡᱮ ᱱᱩᱱ ᱜᱷᱟᱹᱲᱤ ᱠᱟᱱᱮᱠᱴᱤᱵᱷᱤᱴᱤ ᱠᱟᱛᱮ ᱨᱚᱯᱚᱲ ᱦᱩᱭᱩᱜ ᱠᱟᱱᱟ ᱥᱮ, ᱱᱚᱣᱟᱴᱟᱜ ᱢᱟᱱᱮ ᱪᱮᱫ ᱠᱚ ᱞᱟᱹᱭᱟ ᱠᱚ, ᱤᱥᱟᱨᱟᱛ ᱛᱮ ᱡᱚᱛᱚ ᱦᱩᱭᱩᱜ ᱠᱟᱱᱟ᱾ ᱮᱱᱛᱮ ᱨᱮᱦᱚᱸ ᱡᱚᱛᱚ ᱠᱩᱞᱤ ᱦᱩᱭᱩᱜ ᱠᱟᱱᱟ, ᱚᱱᱟ ᱛᱮᱜᱮ ᱵᱩᱡᱷᱟᱹᱜ ᱠᱟᱱᱟ᱾ ᱛᱟᱨ ᱢᱟᱱᱮ ᱱᱩᱱᱟᱹᱜ ᱤᱧ ᱚᱱᱟᱜᱤᱧ ᱵᱷᱟᱹᱵᱤᱛᱮᱫ ᱛᱟᱦᱮᱸ, ᱛᱮᱦᱮᱧ ᱦᱚᱸ ᱯᱟᱞᱮ ᱱᱚᱝᱠᱟ ᱜᱮᱠᱚ ᱦᱩᱭᱩᱜᱼᱟ᱾ ᱟᱨ ᱱᱤᱭᱟᱹ ᱵᱟᱨᱥᱤᱧ ᱯᱮ ᱢᱟᱦᱟ ᱡᱚᱠᱷᱚᱱ ᱜᱤᱧ ᱞᱟᱲᱟᱭᱮᱫᱟ ᱥᱮ, ᱯᱟᱹᱭᱞᱟᱹ ᱛᱮᱜᱮ ᱵᱟᱭᱨᱮ ᱨᱮᱦᱚᱸ ᱠᱚ ᱵᱚᱞᱚᱱ ᱠᱟᱱ ᱛᱟᱵᱚᱱᱟ ᱟᱨ ᱵᱷᱟᱜᱮ ᱵᱩᱡᱷᱟᱹᱜ ᱠᱟᱱᱟ᱾ ᱱᱚᱜᱼᱚᱭ ᱡᱮ ᱱᱩᱱ ᱜᱷᱟᱹᱲᱤ ᱢᱤᱫᱴᱟᱝ ᱟᱥᱚᱞ ᱠᱟᱛᱷᱟ ᱦᱩᱭᱩᱜ ᱠᱟᱱᱟ, ᱱᱩᱠᱩ ᱫᱚ ᱢᱤᱫᱴᱟᱝ ᱵᱷᱚᱝᱜᱤ ᱵᱷᱟᱵᱽᱛᱮ ᱫᱚᱦᱚ ᱦᱩᱭᱩᱜᱼᱟ, ᱪᱮᱫ ᱞᱮᱠᱟ ᱡᱮᱢᱚᱱ ᱞᱟᱸᱫᱟ ᱛᱮ ᱫᱚᱦᱚ ᱠᱟᱭ ᱦᱩᱭᱩᱜᱼᱟ, ᱵᱟᱠᱷᱟᱱ ᱱᱩᱭ ᱡᱩᱫᱤ ᱤᱧ ᱡᱩᱫᱤᱧ ᱛᱷᱤᱨ ᱠᱚᱜᱼᱟ ᱦᱟᱹᱱᱤ ᱞᱮᱠᱟ, ᱚᱱᱠᱟᱧ ᱛᱷᱤᱨ ᱠᱚᱜᱼᱟ, ᱩᱱᱤ ᱫᱚ ᱫᱟᱹᱲ ᱠᱮᱭᱟᱭ᱾ ᱢᱤᱫᱴᱟᱝ ᱤᱧᱟᱹᱜ ᱵᱷᱚᱝᱜᱤ ᱡᱟᱦᱟᱸ ᱞᱮᱠᱟ ᱜᱮ ᱧᱮᱞ ᱫᱟᱭ, I live in the North East US, ᱯᱟᱱᱤᱥ᱾ ᱟᱭᱟ, ᱟᱭᱟ, ᱟᱭᱟ᱾ ᱚᱱᱟᱴᱟᱜ ᱴᱩᱠᱩᱱᱤᱧ ᱵᱩᱡᱮᱫ ᱛᱟᱵᱚᱱᱟ᱾ ᱟᱡ ᱫᱚᱭ ᱞᱟᱹᱭ ᱠᱟᱫᱟ ᱡᱮ ᱤᱧ ᱫᱚ ᱟᱢᱮᱨᱤᱠᱟ ᱨᱮᱱᱟᱜ ᱢᱤᱫᱴᱟᱝ ᱩᱛᱛᱚᱨ ᱥᱟᱭᱤᱰ ᱨᱮ ᱢᱮᱱᱟᱹᱧᱟ᱾ ᱵᱟᱝ, ᱱᱚᱨᱛᱷ ᱫᱚ ᱩᱛᱛᱚᱨ ᱜᱮᱛᱚ ᱵᱟᱝ? ᱟᱫᱚ ᱟᱞᱮ ᱫᱚ ᱩᱛᱛᱚᱨ᱾ ᱢᱩᱢᱵᱟᱭ, ᱢᱩᱢᱵᱟᱭ ᱟᱹᱰᱤ ᱥᱟᱺᱜᱤᱧ, ᱦᱤᱱᱫᱩᱥᱛᱟᱱ ᱨᱮᱜᱮ ᱢᱮᱱᱟᱜᱼᱟ, ᱛᱚᱵᱮ ᱟᱹᱰᱤ ᱥᱟᱺᱜᱤᱧ ᱨᱮ ᱢᱮᱱᱟᱜᱼᱟ᱾ This is village area. Mumbai ᱪᱮᱫ ᱤᱧ ᱢᱮᱛᱟᱭᱟ? ᱵᱷᱤᱞᱮᱡᱽ᱾ ᱛᱤᱱᱟᱹᱜ ᱥᱟᱺᱜᱤᱧᱟ ᱚᱱᱟ ᱫᱚ ᱪᱤᱠᱟᱹᱛᱤᱧ ᱞᱟᱹᱭᱟ? ᱵᱚᱦᱩᱛ ᱫᱩᱨ ᱦᱮ ᱦᱟᱢᱟᱨᱟ ᱤᱫᱷᱟᱨ ᱥᱮ᱾ ᱠᱟᱹᱴᱤᱡ ᱡᱩᱫᱤ ᱵᱩᱡᱷᱟᱹᱣ ᱠᱷᱟᱱᱮ, ᱟᱹᱰᱤ ᱥᱟᱺᱜᱤᱧ᱾ ᱵᱟᱝ, ᱦᱤᱱᱫᱤ ᱛᱮᱜᱮ ᱞᱟᱹᱭᱟ ᱵᱮᱱ᱾ ᱦᱤᱱᱫᱤ ᱛᱮᱠᱚ ᱥᱚᱢᱟᱡᱽᱫᱟᱨᱟ᱾ ᱢᱤᱫᱴᱟᱝ ᱟᱹᱰᱤ ᱯᱷᱮᱱᱴᱟᱥᱴᱤᱠ᱾ ᱳᱠᱮ, ᱴᱷᱤᱠ ᱦᱮ, ᱴᱷᱤᱠ ᱦᱮ, ᱱᱚᱢᱚᱥᱛᱮ, ᱱᱚᱢᱚᱥᱛᱮ᱾ ᱟᱹᱰᱤ ᱵᱷᱟᱜᱮ ᱵᱩᱡᱷᱟᱹᱜᱼᱟ ᱱᱚᱜᱼᱚᱭ ᱡᱮ ᱱᱩᱱ ᱜᱷᱟᱹᱲᱤᱡ ᱠᱟᱱᱮᱠᱴᱤᱵᱷᱤᱴᱤ ᱠᱟᱛᱮ ᱨᱚᱯᱚᱲ ᱦᱩᱭᱱᱟ, ᱢᱤᱫᱴᱟᱝ ᱠᱚᱢ ᱵᱮᱥᱤ ᱛᱚᱧ ᱵᱩᱡᱽ ᱦᱚᱪᱚ ᱫᱟᱲᱮ ᱠᱟᱣᱫᱮᱭᱟ᱾ ᱵᱷᱤᱞᱮᱡᱽ ᱱᱟᱭᱤᱥ, ᱦᱮᱸ, this is village. ᱜᱟᱶ ᱠᱚ ᱧᱮᱞ ᱦᱚᱪᱚᱣᱟᱭ ᱢᱮ᱾ ᱢᱟᱭ ᱦᱟᱣᱩᱥ, ᱫᱤᱥ, ᱤᱭᱮ ᱠᱤᱪᱮᱱ᱾ ᱟᱫᱚ ᱵᱟᱹᱧ ᱩᱫᱩᱜ ᱟᱭᱟ, ᱱᱩᱭ ᱫᱚ ᱟᱹᱰᱤ ᱥᱟᱺᱜᱤᱧ ᱨᱤᱱᱤᱡ ᱠᱟᱱᱟᱭ ᱛᱚ᱾ ᱵᱷᱤᱞᱮᱡᱽ ᱱᱟᱭᱤᱥ ᱞᱟᱹᱭᱫᱟᱭ, ᱟᱹᱰᱤ ᱵᱷᱟᱜᱮᱭᱟ᱾ ᱟᱠᱚ ᱫᱚ ᱯᱩᱨᱟᱹ ᱴᱟᱣᱩᱱᱥᱤᱯ ᱵᱷᱤᱛᱤᱨ ᱨᱮᱠᱚ ᱛᱟᱦᱮᱱᱟ ᱥᱮ, ᱯᱟᱠᱟ ᱚᱲᱟᱜ ᱵᱷᱤᱛᱤᱨ ᱨᱮ᱾ ᱚᱱᱟ ᱠᱷᱟᱹᱛᱤᱨ ᱛᱮ ᱦᱟᱱᱟ ᱠᱳᱨᱳᱱᱟ ᱥᱚᱢᱚᱭ ᱫᱚ ᱫᱚᱢᱮ ᱠᱚ ᱞᱚᱦᱚᱢᱚᱜ ᱠᱟᱱᱟ᱾ ᱵᱤᱭᱩᱴᱤᱯᱷᱩᱞ᱾ ᱞᱟᱹᱭᱫᱟᱭ ᱟᱹᱰᱤ ᱥᱩᱱᱫᱚᱨ ᱛᱟᱯᱮᱭᱟ᱾ Thank you. Beautiful ᱮ ᱞᱟᱹᱭ ᱟᱠᱟᱫ ᱛᱟᱵᱚᱱᱟ᱾ ᱱᱚᱣᱟ ᱫᱷᱟᱫᱽᱨᱟ ᱚᱲᱟᱜ ᱜᱮ ᱟᱹᱰᱤ ᱥᱟᱨᱦᱟᱣ ᱵᱚᱱ ᱮᱢᱟᱭᱟ᱾ Thank you, ᱱᱚᱢᱚᱥᱛᱮ᱾ ᱛᱮᱛᱟᱝ ᱥᱨᱟᱞᱤ ᱚᱯᱷᱤᱥᱤᱭᱟᱞ ᱦᱮᱡ ᱟᱠᱟᱱ ᱛᱟᱵᱚᱱᱟ᱾ ᱥᱟᱹᱜᱩᱱ ᱡᱚᱦᱟᱨ ᱵᱨᱳ, ᱪᱮᱫ ᱞᱮᱠᱟ ᱢᱮᱱᱟᱜ ᱯᱮᱭᱟ ᱯᱷᱮᱢᱮᱞᱤ ᱨᱮ? ᱟᱹᱰᱤ ᱱᱟᱯᱟᱭ ᱢᱮᱱᱟᱜ ᱞᱮᱭᱟ᱾ ᱩᱱ ᱜᱷᱟᱹᱲᱤᱡ ᱮᱴᱟᱜ ᱦᱚᱲ ᱥᱟᱶ ᱨᱚᱯᱚᱲ ᱦᱩᱭᱩᱜ ᱠᱟᱱ ᱛᱟᱦᱮᱸᱫ, ᱱᱚᱝᱠᱟ ᱨᱚᱯᱚᱲ ᱛᱮᱞᱮ ᱨᱚᱯᱚᱲ ᱠᱟᱱ ᱛᱟᱦᱮᱸᱫ ᱥᱮ ᱟᱠᱚ ᱦᱚᱸ ᱟᱞᱮᱭᱟᱜ ᱠᱟᱛᱷᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱮᱱᱛᱮ ᱨᱮᱦᱚᱸ ᱨᱚᱯᱚᱲ ᱤᱫᱤᱜ ᱠᱟᱱ ᱛᱟᱦᱮᱸᱫ, ᱤᱝᱞᱤᱥ ᱠᱷᱚᱱᱟᱜ ᱩᱱᱤ ᱠᱚ ᱢᱮᱱᱮᱫ ᱛᱟᱦᱮᱸᱫ, ᱮᱱᱛᱮ ᱨᱮᱦᱚᱸ ᱟᱹᱰᱤ ᱨᱚᱯᱚᱲ ᱤᱫᱤ ᱦᱩᱭᱩᱜ ᱠᱟᱱ ᱛᱟᱦᱮᱸᱫ᱾ ᱟᱨ ᱯᱳᱭᱞᱳ ᱛᱮᱜᱮ ᱥᱮ ᱵᱟᱭᱨᱮ ᱯᱷᱚᱨᱮᱱ ᱠᱟᱱᱴᱨᱤ ᱨᱮᱜᱮ ᱟᱵᱚᱣᱟᱜ ᱱᱚᱣᱟ ᱞᱟᱭᱤᱵᱷ ᱨᱮᱫᱚ ᱠᱚ ᱦᱤᱡᱩᱜ ᱠᱟᱱᱟ, ᱛᱚ ᱵᱷᱟᱜᱮ ᱵᱩᱡᱷᱟᱹᱜ ᱠᱟᱱᱟ᱾ ᱪᱮᱫᱟᱜ ᱥᱮ ᱨᱚᱯᱚᱲ ᱰᱚᱞᱤ, good, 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 thank you, thank you. ᱦᱮᱸ, ᱱᱤᱜ ᱱᱤᱝᱠᱟᱹ ᱨᱚᱯᱚᱲ ᱪᱟᱞᱟᱣ ᱦᱩᱭᱩᱜ ᱠᱟᱱ ᱛᱟᱦᱮᱸᱫ᱾ ᱟᱵᱚ ᱠᱚᱣᱟᱜ ᱢᱟ ᱪᱮᱫ ᱤᱧ ᱞᱟᱹᱭᱟ, ᱟᱵᱚ ᱫᱚ ᱯᱩᱨᱟᱹ ᱟᱹᱛᱩ ᱫᱤᱥᱚᱢ ᱨᱮᱱ ᱤᱭᱟᱹ ᱦᱚᱲ ᱠᱟᱱᱟ ᱵᱚᱱ ᱥᱮ, ᱟᱨ ᱦᱚᱸᱜᱼᱚ ᱱᱚᱝᱠᱟ ᱢᱟᱱᱮ ᱮᱴᱟᱜ ᱨᱚᱲ ᱠᱚᱦᱚᱸ ᱫᱚᱢᱮ ᱵᱟᱵᱚᱱ ᱵᱟᱲᱟᱭᱟ, ᱮᱱᱛᱮ ᱨᱮᱦᱚᱸ ᱦᱤᱱᱫᱤ ᱛᱮ ᱚᱞ ᱫᱟ ᱢᱟᱱᱮ ᱦᱤᱱᱫᱤ ᱜᱮᱛᱟᱭ ᱵᱩᱡᱟ, ᱦᱤᱱᱫᱤ ᱛᱮᱜᱮ ᱨᱚᱲᱟᱭ᱾ ᱵᱟᱝ, ᱩᱱᱤ ᱫᱚ ᱤᱝᱞᱤᱥ ᱛᱮᱜᱮ ᱚᱞᱮᱫ ᱛᱟᱦᱮᱸᱫ᱾ ᱩᱱᱤ ᱫᱚ, ᱦᱟᱹᱱᱤ ᱰᱚᱞᱤ ᱫᱚ ᱤᱝᱞᱤᱥ ᱛᱮᱜᱮ ᱚᱞᱮᱫ ᱛᱟᱦᱮᱸᱫ, ᱥᱚᱢᱵᱷᱚᱵᱚᱛᱚ ᱠᱩᱲᱤ ᱜᱤᱫᱽᱨᱟᱹ ᱠᱟᱱᱟᱭ ᱠᱤ ᱠᱚᱲᱟ ᱜᱤᱫᱽᱨᱟᱹ ᱠᱟᱱᱟᱭ᱾ ᱩᱱᱠᱩᱣᱟᱜ ᱧᱩᱛᱩᱢ ᱠᱚᱨᱮᱱᱟᱜ ᱢᱤᱫᱴᱟᱝ ᱛᱚᱯᱷᱟᱛ ᱵᱟᱝ ᱛᱟᱦᱮᱱ ᱛᱟᱠᱚᱣᱟ, ᱢᱟᱱᱮ ᱚᱠᱚᱭᱴᱟᱜ ᱠᱩᱲᱤ ᱜᱤᱫᱽᱨᱟᱹ, ᱚᱠᱚᱭᱴᱟᱜ ᱠᱚᱲᱟ ᱜᱤᱫᱽᱨᱟᱹ ᱢᱤᱫᱴᱟᱝ ᱧᱩᱛᱩᱢ ᱛᱮᱫᱚ ᱚᱦᱚᱢ ᱟᱭ ᱩᱢᱟᱹᱱ ᱫᱟᱲᱮ ᱠᱚᱣᱟ᱾ ᱟᱵᱚ ᱡᱮᱢᱚᱱ ᱦᱚᱲ ᱵᱚᱞᱚ, ᱡᱮ ᱠᱳᱱᱳ ᱦᱚᱲ ᱵᱚᱞᱚ ᱢᱤᱫᱴᱟᱝ ᱧᱩᱛᱩᱢ ᱛᱮ ᱢᱤᱫᱴᱟᱝ ᱤᱭᱟᱹ ᱛᱟᱦᱮᱱᱟ, ᱵᱩᱡᱽ ᱫᱟᱲᱮᱭᱟᱭᱟᱢ ᱡᱮ ᱱᱩᱭ ᱫᱚ ᱩᱱᱤ ᱠᱟᱱᱟᱭ, ᱩᱱᱤ ᱫᱚ ᱩᱱᱤ ᱠᱟᱱᱟᱭ᱾ ᱱᱚᱜᱼᱚ ᱱᱚᱝᱠᱟᱱ ᱤᱭᱟᱹ ᱠᱟᱱᱟ᱾ ᱛᱮᱛᱟᱝ ᱥᱤᱨᱟᱞᱤ, ᱪᱮᱫᱠᱟ ᱢᱮᱱᱟᱜ ᱵᱚᱛᱟᱢ, ᱪᱮᱫᱠᱟ ᱢᱮᱱᱟᱜ ᱵᱚᱱᱟ, ᱢᱮᱱᱟᱜ ᱢᱮᱭᱟ? ᱟᱞᱮ ᱦᱚᱸ ᱵᱟᱲᱟᱭ ᱦᱚᱪᱚ ᱞᱮᱢ᱾ I am old lady. ᱢᱟ ᱵᱩᱡᱽ ᱮᱫᱟᱭ ᱱᱚᱣᱟ ᱦᱚᱲ ᱠᱚᱦᱚᱸ᱾ I am 3 years. ᱟᱭᱟ, ᱤᱭᱟ, ᱤᱭᱟ, ᱤᱭᱟ᱾ 3 ᱢᱟᱱᱮ 53 ᱵᱚᱪᱷᱚᱨ ᱨᱤᱱᱤᱡ ᱠᱟᱱᱟᱭ᱾ ᱟᱡ ᱱᱚᱰᱮ ᱞᱟᱹᱭᱫᱟ, ᱤᱧ ᱫᱚ ᱢᱟᱱᱮ ᱤᱭᱟᱹ ᱠᱟᱹᱱᱟᱹᱧ ᱟᱨᱠᱤ, ᱪᱮᱫ ᱠᱚ ᱞᱟᱹᱭᱟ ᱠᱚ? ᱞᱟᱹᱭᱫᱟ, ᱤᱧ ᱫᱚ ᱠᱟᱹᱴᱤᱡ ᱵᱚᱭᱚᱥᱠᱚ ᱢᱚᱦᱤᱞᱟ ᱠᱟᱹᱱᱟᱹᱧ, ᱞᱮᱰᱤ, ᱵᱚᱭᱚᱥᱠᱚ ᱢᱚᱦᱤᱞᱟ ᱠᱟᱹᱱᱟᱹᱧ, ᱟᱨ ᱵᱚᱭᱮᱥ ᱦᱩᱭᱩᱜ ᱠᱟᱱ ᱛᱤᱧᱟᱹ 53 ᱤᱭᱟᱨᱥ ᱳᱞᱰ᱾ ᱵᱟᱝ ᱭᱟ? ᱱᱚᱣᱟ ᱫᱚ ᱵᱚᱭᱮᱥ ᱜᱮᱛᱚ? ᱦᱳᱭ᱾ ᱦᱮᱸ, thank you, thank you. ᱱᱚᱢᱚᱥᱛᱮ ᱰᱚᱞᱤ, ᱰᱚᱞᱤ ᱢᱮᱢ, ᱱᱚᱢᱚᱥᱛᱮ᱾ I have two children. ᱵᱟᱨᱭᱟ ᱜᱤᱫᱽᱨᱟᱹ ᱢᱮᱱᱟᱜ ᱠᱤᱱᱟ, 14 ᱵᱚᱪᱷᱚᱨ ᱨᱮᱱ, ᱢᱤᱫᱴᱟᱝ 14 ᱟᱨ ᱢᱤᱫᱴᱟᱝ 9 ᱵᱚᱪᱷᱚᱨ ᱨᱮᱱ᱾ ᱱᱚᱰᱮ ᱮᱢ ᱠᱟᱫᱟ, I have two children, 24, ᱦᱮᱸ, 24 and 9, ᱢᱟᱱᱮ ᱢᱤᱫᱴᱟᱝ 14 ᱵᱚᱪᱷᱚᱨ ᱟᱨ ᱢᱤᱫᱴᱟᱝ 9 ᱵᱚᱪᱷᱚᱨ ᱨᱮᱱ᱾ ᱥᱟᱱᱛᱟᱲ ᱛᱮ ᱠᱟᱣᱫᱮᱭᱟ᱾ ᱛᱟᱦᱞᱮ ᱵᱩᱡᱽ ᱯᱮ, ᱤᱧ ᱠᱤ ᱵᱩᱫᱽᱫᱷᱤ ᱵᱟᱹᱱᱩᱜᱼᱟ? ᱤᱧ ᱟᱵᱚᱣᱟᱜ ᱥᱟᱱᱛᱟᱲ ᱛᱮᱧ ᱨᱚᱯᱚᱲᱟᱭ ᱠᱟᱱᱟ ᱟᱨ ᱟᱡ ᱫᱚ 14 ᱤᱥ ᱜᱟ ᱠᱩᱲᱤ ᱜᱤᱫᱽᱨᱟᱹᱭ ᱦᱩᱭᱩᱜ ᱠᱟᱱᱟ 14, 18 4, ᱦᱮᱸ, 14 ᱨᱤᱱᱤᱡ ᱫᱚ ᱦᱩᱭᱩᱜ ᱠᱟᱱᱟ ᱠᱩᱲᱤ ᱜᱤᱫᱽᱨᱟᱹ, ᱜᱟᱨᱞᱥ, 9 ᱤᱡ ᱵᱚᱭ, ᱢᱟᱱᱮ ᱠᱚᱲᱟ ᱜᱤᱫᱽᱨᱟᱹ ᱫᱚᱭ ᱦᱩᱰᱤᱧ ᱜᱮᱛᱟᱭᱟᱭ᱾ ᱵᱷᱮᱨᱤ ᱱᱟᱭᱤᱥ ᱥᱢᱚᱞ, ᱪᱮᱫ ᱠᱚ ᱞᱟᱹᱭᱟ ᱠᱚ, small family. Small family. Very nice. Thank you. ᱱᱚᱢᱚᱥᱛᱮ᱾ My husband was bad, so I got divorce. Divorce ᱠᱟᱫᱮᱭᱟᱭ᱾ तो आपको मेरा पसंद आया सो? मुझे पसंद आया तुम्हें? ᱵᱟᱝ, ᱩᱱᱠᱩ ᱫᱚ ᱚᱱᱠᱟᱱ ᱜᱮᱭᱟ ᱠᱚ, ᱥᱢᱚᱞ ᱯᱷᱮᱢᱤᱞᱤ᱾ ᱭᱮᱥ, ᱭᱮᱥ, ᱥᱢᱚᱞ ᱯᱷᱮᱢᱤᱞᱤ᱾ ᱟᱨ ᱞᱟᱹᱭᱫᱟᱭ, ᱤᱧ ᱫᱚᱭ ᱫᱟᱹᱲ ᱵᱟᱹᱜᱤ ᱠᱟᱣᱫᱤᱧᱟ ᱟᱨ ᱥᱟᱠᱟᱢ ᱚᱲᱮᱡ ᱦᱩᱭ ᱟᱠᱟᱱ ᱛᱟᱹᱠᱤᱱᱟ᱾ ᱟᱵᱚᱣᱟᱜ ᱦᱚᱲ ᱥᱟᱱᱛᱟᱲ ᱠᱚᱫᱚ ᱫᱚ ᱦᱩᱭᱩᱜ ᱠᱟᱱᱟ ᱥᱟᱠᱟᱢ ᱚᱲᱮᱡ᱾ ᱟᱠᱚᱣᱟᱜ ᱛᱮᱫᱚ ᱦᱩᱭᱩᱜ ᱠᱟᱱᱟ ᱰᱤᱵᱷᱳᱨᱥ᱾ ᱵᱮᱰ ᱢᱮᱱ᱾ ᱞᱟᱹᱭ ᱟᱡ ᱡᱟᱶᱟᱭ ᱫᱚ ᱞᱟᱹᱭᱫᱟ ᱟᱹᱰᱤ ᱵᱟᱹᱲᱤᱡ ᱦᱚᱲᱮ ᱛᱟᱦᱮᱸ ᱠᱟᱱᱟᱭ᱾ ᱱᱚᱰᱮ ᱞᱟᱹᱭᱫᱟ ᱟᱡ ᱡᱟᱶᱟᱭ ᱵᱮᱴᱢᱮᱱ᱾ ᱟᱹᱰᱤ ᱵᱟᱹᱲᱤᱡ ᱦᱚᱲᱮ ᱛᱟᱦᱮᱸ ᱠᱟᱱᱟᱭ ᱪᱮᱛᱟ᱾ ᱛᱟᱦᱮᱱᱟᱠᱚ ᱫᱩᱱᱤᱭᱟᱹ ᱨᱮ ᱟᱹᱰᱤ ᱜᱚᱴᱟᱝ ᱱᱚᱝᱠᱟ ᱵᱮᱴᱢᱮᱱ ᱫᱚᱠᱚ ᱛᱟᱦᱮᱱᱟᱠᱚ, ᱟᱹᱰᱤ ᱟᱹᱰᱤ ᱠᱚ ᱛᱟᱦᱮᱱᱟᱠᱚ᱾ ᱚᱱᱟ ᱫᱚ ᱢᱚᱱᱮ ᱟᱞᱚᱢ ᱠᱚᱥᱴᱚᱭ ᱛᱟᱢᱟ, ᱦᱟᱢᱟᱨᱟ ᱟᱥᱤᱨᱵᱟᱫᱽ ᱦᱮ᱾ But we are happy now. ᱞᱟᱹᱭᱫᱟᱭ ᱟᱹᱰᱤ ᱠᱩᱥᱤ ᱨᱮ ᱢᱮᱱᱟᱜ ᱞᱮᱭᱟ, ᱩᱱᱤ ᱵᱟᱹᱱᱩᱜ ᱨᱮᱦᱚᱸ, but we are happy now. ᱞᱟᱹᱭᱫᱟᱭ ᱟᱹᱰᱤ ᱠᱩᱥᱤ ᱨᱮ ᱢᱮᱱᱟᱜ ᱞᱮᱭᱟ᱾ ᱱᱚᱢᱚᱥᱛᱮ, thank you. ᱱᱟᱯᱟᱭ ᱛᱮ ᱛᱟᱦᱮᱱ ᱯᱮ, ᱟᱞᱮ ᱠᱚᱣᱟᱜ ᱟᱥᱤᱨᱵᱟᱫᱽ ᱯᱩᱨᱟᱹ ᱟᱢᱮᱨᱤᱠᱟ ᱫᱷᱟᱹᱵᱤᱡ ᱞᱮ ᱠᱳᱞ ᱜᱚᱫ ᱠᱟᱜ ᱠᱟᱱᱟ ᱟᱨ ᱟᱹᱰᱤ ᱠᱩᱥᱤ ᱛᱮᱯᱮ ᱛᱟᱦᱮᱱᱟ᱾ ᱦᱮᱸ, ᱟᱯᱮ ᱯᱮ ᱦᱚᱲ ᱥᱩᱢᱩᱝ ᱨᱮ ᱢᱮᱱᱟᱜ ᱯᱮᱭᱟ, ᱩᱱᱤ ᱵᱟᱹᱱᱩᱜ ᱨᱮᱫᱚ ᱪᱤᱠᱟᱹ ᱠᱟᱱᱟ? ᱱᱚᱝᱠᱟ ᱵᱚ ᱨᱚᱯᱚᱲᱟ, ᱟᱞᱮ ᱠᱚᱣᱟᱜ ᱞᱟᱭᱤᱵᱷ ᱨᱮ ᱦᱤᱡᱩᱜ ᱯᱮ, ᱟᱨ ᱡᱟᱦᱟᱸ ᱵᱟᱯᱮ ᱵᱩᱡᱷᱟᱹᱣ ᱫᱟᱲᱮᱭᱟᱜ ᱠᱟᱱᱟ, ᱟᱨ ᱱᱚᱝᱠᱟ ᱠᱩᱥᱤ ᱨᱟᱹᱥᱠᱟᱹ ᱠᱟᱛᱮ ᱵᱚᱱ ᱛᱟᱦᱮᱱᱟ᱾ ᱦᱮᱯᱤ ᱵᱚᱱ ᱛᱟᱦᱮᱱᱟ ᱡᱷᱚᱛᱚ ᱠᱚ᱾ ᱪᱮᱫ ᱤᱧ ᱞᱟᱹᱭᱟ? ᱪᱮᱫ ᱤᱧ ᱞᱟᱹᱭᱟ? ᱯᱩᱨᱟᱹ ᱦᱮᱯᱤ᱾ ᱫᱩᱱᱤᱭᱟᱹ ᱨᱮᱱ ᱫᱚ ᱪᱮᱫᱠᱟ ᱠᱚ ᱞᱟᱹᱭᱟ ᱠᱚ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱯᱩᱨᱟᱹ ᱦᱮᱯᱤ, ᱢᱟᱱᱮ ᱚᱞ ᱣᱟᱨᱞᱰ ᱥᱮ ᱪᱮᱫ ᱠᱚ ᱞᱟᱹᱭᱟ? ᱟᱹᱰᱤ ᱱᱟᱯᱟᱭ ᱜᱮ ᱢᱮᱱᱟᱧᱟ ᱵᱨᱳ, ᱞᱟᱭᱤᱠ ᱞᱟᱹᱜᱤᱫ ᱜᱤᱧ ᱦᱮᱡ ᱞᱮᱱᱟ ᱵᱨᱳ᱾ ᱤᱧᱟᱹᱜ ᱥᱮᱫ ᱠᱷᱚᱱ ᱱᱮᱦᱚᱨ ᱛᱟᱦᱮᱱ ᱠᱟᱱᱟ, ᱥᱚᱨᱴ ᱵᱷᱤᱰᱤᱭᱳ ᱵᱮᱱᱟᱣ, ᱵᱟᱱᱟᱢ ᱠᱚᱲᱟ ᱥᱮᱨᱮᱧ ᱟᱹᱜᱩᱭ ᱢᱮ᱾ ᱟᱪᱪᱷᱟᱧ ᱧᱮᱞ ᱮᱫᱟ ᱦᱟᱸᱜ, ᱛᱮᱦᱮᱧ ᱜᱮ ᱦᱟᱸᱜ ᱵᱟᱱᱟᱢ ᱠᱚᱲᱟ᱾ We have a nice dog. ᱟᱨ ᱢᱤᱫᱴᱟᱝ ᱤᱭᱟᱹ ᱢᱮᱱᱟᱭ ᱛᱟᱠᱚᱣᱟ᱾ ᱵᱷᱩ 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 ᱥᱮᱛᱟ ᱢᱮᱱᱟᱭ ᱛᱟᱠᱚᱣᱟ᱾ Very good dog, my favourite. ᱪᱤᱞᱤ ᱠᱚ ᱢᱮᱛᱟ ᱠᱚᱣᱟ? ᱮᱱᱤᱢᱮᱞ᱾ ᱮᱱᱤᱢᱮᱞ ᱯᱷᱮᱵᱟᱨᱮᱴ᱾ ᱟᱞᱮ ᱨᱮᱱ ᱦᱚᱸ ᱥᱮᱛᱟ ᱢᱮᱱᱟᱜ ᱠᱚᱣᱟ, ᱯᱮᱭᱟ ᱯᱮᱭᱟ ᱢᱮᱱᱟᱜ ᱠᱚᱣᱟ᱾ Three dog, my house three dog. ᱯᱮᱭᱟ ᱥᱮᱛᱟ ᱢᱮᱱᱟᱜ ᱠᱚᱣᱟ᱾ ᱯᱮᱭᱟ, ᱮᱭ, ᱯᱮᱭᱟ ᱥᱮᱛᱟ, ᱦᱮᱸ, ᱛᱷᱨᱤ ᱰᱚᱜ᱾ Three dogs. ᱟᱞᱮ ᱨᱮᱱ ᱦᱚᱸ ᱢᱮᱱᱟᱜ ᱠᱚᱣᱟ, ᱟᱯᱮ ᱨᱮᱱ ᱥᱩᱢᱩᱝ ᱫᱚ ᱵᱟᱝ᱾ ᱟᱞᱮ ᱨᱮᱱ ᱫᱚ ᱪᱮᱫ, ᱟᱫᱚ ᱟᱛᱳ ᱠᱚᱨᱮ ᱠᱚ ᱟᱹᱪᱩᱨᱚᱜᱼᱟ, ᱟᱯᱮ ᱫᱚᱯᱮ ᱛᱳᱯᱳ ᱠᱚᱣᱟ ᱥᱮᱢᱯᱩ ᱴᱮᱢᱯᱩ ᱟᱛᱮ᱾ ᱟᱞᱮ ᱨᱮᱱ ᱫᱚ ᱮᱠᱫᱚᱢ ᱯᱩᱨᱟᱹ ᱯᱨᱟᱠᱨᱤᱛᱤᱠ ᱛᱮᱠᱚ ᱛᱳᱯᱳᱱᱟ ᱠᱚ᱾ ᱟᱹᱰᱤ ᱪᱮᱦᱨᱟ ᱠᱚ ᱛᱳᱯᱳᱱᱟ᱾ ᱵᱟᱝ, ᱚᱱᱠᱟᱱ ᱠᱟᱛᱷᱟ ᱫᱚ ᱵᱟᱝ ᱠᱟᱱᱟ᱾ ᱢᱚᱴᱟᱢᱩᱴᱤ ᱱᱚᱜᱼᱚᱭ ᱡᱮ ᱵᱚ ᱨᱚᱯᱚᱲ ᱠᱟᱱᱟ, ᱱᱚᱣᱟ ᱜᱮ ᱟᱹᱰᱤ ᱵᱩᱡᱷᱟᱹᱜ ᱠᱟᱱᱟ, ᱠᱩᱥᱤ ᱵᱩᱡᱷᱟᱹᱜ ᱠᱟᱱᱟ᱾ ᱱᱚᱢᱚᱥᱛᱮ᱾ ᱟᱨ ᱪᱮᱫ ᱤᱧ ᱞᱟᱹᱭᱟ, ᱟᱥᱤᱨᱵᱟᱫᱽ ᱟᱞᱮ ᱮᱢᱟ ᱞᱮᱯᱮ, ᱟᱥᱤᱨᱵᱟᱫᱽ᱾ ᱟᱨ ᱪᱮᱫ ᱤᱧ ᱞᱟᱹᱭᱟ, ᱟᱥᱤᱨᱵᱟᱫᱽ ᱮᱢᱟ ᱞᱮᱯᱮ, ᱱᱚᱣᱟ ᱪᱮᱱᱮᱞ ᱞᱟᱦᱟ ᱥᱮᱫ ᱞᱮ ᱞᱟᱦᱟ ᱤᱫᱤ ᱫᱟᱲᱮᱭᱟᱜ ᱢᱟ᱾ US ᱠᱷᱚᱱᱟᱜ ᱜᱮ ᱟᱥᱤᱨᱵᱟᱫᱽ ᱮᱢᱟ ᱞᱮᱯᱮ᱾ ᱦᱮᱸ, ᱠᱟᱹᱠᱤ ᱟᱭᱳ, ᱢᱟᱨᱟ ᱟᱭᱳ, ᱥᱮ ᱪᱮᱫ ᱤᱧ ᱞᱟᱹᱭᱟ, ᱢᱟᱨᱟ ᱟᱭᱳ ᱫᱚ ᱵᱟᱝ, ᱪᱮᱫ ᱤᱧ ᱞᱟᱹᱭᱟ, ᱦᱚᱯᱚᱱ ᱟᱭᱳ ᱦᱚᱸ ᱤᱭᱟᱹᱜ ᱠᱟᱱᱟ᱾ ᱡᱟᱭᱦᱳᱠ, ᱡᱟᱦᱟᱱᱟᱜ ᱟᱭᱳ ᱜᱮ ᱢᱚᱴᱟᱢᱩᱴᱤ ᱡᱮᱦᱮᱛᱩ ᱵᱚᱭᱮᱥ, ᱦᱟᱛᱚᱢ, ᱦᱳᱭ, ᱦᱟᱛᱚᱢ, ᱦᱟᱛᱚᱢ ᱢᱚᱴᱟᱢᱩᱴᱤ ᱟᱥᱤᱨᱵᱟᱫᱽ ᱮᱢᱟ ᱞᱮᱯᱮ ᱚᱸᱰᱮ ᱠᱷᱚᱱᱟᱜ ᱮᱠᱫᱚᱢ ᱯᱷᱩᱞ ᱡᱮᱢᱚᱱ ᱤᱱᱡᱚᱭ ᱟᱨ ᱠᱷᱩᱥᱤ ᱞᱮ ᱛᱟᱦᱮᱸ ᱫᱟᱲᱮᱭᱟᱜ ᱢᱟ᱾ ᱟᱯᱮ ᱦᱚᱸ ᱱᱟᱯᱟᱭ ᱛᱟᱦᱮᱱ ᱯᱮ᱾ ᱟᱨ ᱢᱟᱡᱷᱮ ᱢᱟᱡᱷᱮ ᱟᱞᱮ ᱱᱚᱝᱠᱟ ᱥᱮᱛᱟᱜ 7:30 ᱠᱷᱚᱱᱟᱜ 8 ᱵᱷᱤᱛᱤᱨ ᱨᱮᱞᱮ ᱦᱤᱡᱩᱜᱼᱟ ᱞᱟᱭᱤᱵᱷ ᱨᱮ᱾ ᱟᱨ ᱱᱚᱝᱠᱟ ᱜᱮ ᱡᱤᱭᱟᱱ ᱮᱢ ᱛᱟᱵᱚᱱ ᱯᱮ᱾ ᱟᱨ ᱪᱮᱫ ᱤᱧ ᱢᱮᱱᱟ, ᱟᱨᱦᱚᱸ ᱡᱩᱫᱤ ᱞᱟᱹᱭ ᱛᱮᱱᱟᱜ ᱢᱮᱱᱟᱜ ᱠᱷᱟᱱ ᱟᱯᱮ ᱦᱚᱸ ᱠᱟᱹᱴᱤᱡ ᱞᱟᱹᱭᱟᱜ ᱯᱮ᱾ ᱦᱮᱸ, ᱱᱤᱝᱠᱟᱹ ᱠᱟᱛᱮ ᱜᱮ ᱦᱟᱸᱜ᱾ ᱟᱨ ᱱᱚᱰᱮ ᱛᱮᱛᱟᱝ ᱥᱤᱨᱟᱹᱞᱤ ᱚᱞ ᱞᱮᱫ ᱛᱟᱵᱚᱱᱟᱭ, "ᱵᱟᱱᱟᱢ ᱠᱚᱲᱟ ᱥᱮᱨᱮᱧ ᱟᱹᱜᱩᱭ ᱢᱮ ᱵᱨᱳ, ᱥᱚᱨᱴ ᱵᱷᱤᱰᱤᱭᱳ ᱵᱟᱱᱟᱢ ᱠᱚᱲᱟ ᱥᱮᱨᱮᱧ᱾" ᱟᱪᱪᱷᱟ, ᱦᱟᱸᱜ ᱤᱧ ᱧᱮᱞ ᱮᱫᱟ, ᱵᱟᱱᱟᱢ ᱠᱚᱲᱟ ᱥᱮᱨᱮᱧ ᱦᱟᱸᱜ ᱤᱧ ᱯᱟᱸᱡᱟᱭᱮᱫ ᱛᱟᱵᱚᱱᱟ᱾ ᱢᱤᱫᱴᱟᱝ ᱥᱮᱨᱮᱧ ᱩᱰᱩᱠ ᱠᱟᱱᱟ, ᱱᱟᱣᱟ ᱥᱮᱨᱮᱧ ᱪᱮᱛᱟ᱾ ᱟᱹᱰᱤ ᱱᱟᱯᱟᱭ ᱜᱮ ᱢᱮᱱᱟᱜ ᱞᱮᱭᱟ, ᱟᱞᱮ ᱦᱚᱸ ᱱᱟᱯᱟᱭ ᱜᱮᱭᱟᱞᱮ᱾ ᱦᱚᱸᱜᱼᱚᱭ ᱵᱟᱭᱨᱮ ᱦᱚᱲ ᱥᱟᱶ ᱠᱟᱹᱴᱤᱡ ᱨᱚᱯᱚᱲ ᱵᱟᱲᱟ ᱦᱩᱭᱩᱜ ᱠᱟᱱ ᱛᱮ᱾ ᱡᱚᱦᱟᱨ ᱜᱮ ᱟᱨᱵᱤᱱᱫᱨᱚ, ᱡᱚᱦᱟᱨ ᱜᱮ ᱫᱟᱫᱟ᱾ ᱦᱮᱸ, ᱟᱞᱮ ᱯᱟᱦᱴᱟ ᱠᱷᱚᱱ ᱥᱟᱹᱜᱩᱱ ᱡᱚᱦᱟᱨ ᱞᱮ ᱪᱟᱞ ᱮᱫᱟ᱾ ᱟᱨ ᱟᱨᱵᱤᱱᱫᱚ, ᱪᱮᱫ ᱞᱮᱠᱟ ᱢᱮᱱᱟᱜ ᱢᱮᱭᱟ? ᱟᱞᱮ ᱢᱟ ᱮᱠᱫᱚᱢ ᱯᱩᱨᱟᱹ ᱱᱟᱯᱟᱭ ᱢᱮᱱᱟᱜ ᱞᱮᱭᱟ, ᱟᱹᱰᱤ ᱵᱷᱟᱜᱮ ᱜᱮ ᱢᱮᱱᱟᱜ ᱞᱮᱭᱟ ᱦᱟᱸᱜ᱾ ᱦᱚᱸᱜᱼᱚᱭ ᱟᱯᱮ ᱠᱚ ᱥᱟᱞᱟᱜ ᱜᱮ ᱨᱚᱯᱚᱲ ᱦᱩᱭᱩᱜ ᱠᱟᱱᱟ ᱱᱟᱯᱟᱭ ᱛᱟᱦᱮᱸ ᱠᱷᱟᱹᱛᱤᱨ ᱜᱮ᱾ ᱟᱨ ᱟᱯᱮ ᱠᱚᱣᱟᱜ ᱠᱷᱚᱡ ᱠᱷᱚᱵᱚᱨ ᱞᱟᱹᱭ ᱛᱟᱵᱚᱱ ᱯᱮ, ᱪᱮᱫ ᱞᱮᱠᱟ ᱢᱮᱱᱟᱜ ᱯᱮᱭᱟ? ᱟᱨ ᱟᱹᱰᱤ ᱜᱷᱟᱹᱲᱤᱡ ᱨᱚᱯᱚᱲ ᱦᱩᱭᱩᱜᱼᱟ ᱦᱟᱸᱜ, ᱮᱴᱟᱜ ᱦᱚᱲ ᱥᱟᱶ ᱨᱚᱯᱚᱲ ᱦᱩᱭᱩᱜ ᱠᱟᱱ ᱛᱟᱦᱮᱸᱫ᱾ ᱡᱟᱭᱦᱳᱠ, ᱚᱱᱠᱟ ᱫᱚ ᱨᱚᱯᱚᱲ ᱦᱩᱭᱩᱜ ᱜᱮᱭᱟ, ᱡᱷᱚᱛᱚ ᱠᱚ ᱥᱟᱶ ᱜᱮ ᱨᱚᱯᱚᱲ ᱦᱩᱭᱩᱜᱼᱟ᱾ ᱟᱨ ᱪᱮᱫ ᱤᱧ ᱢᱮᱱ ᱛᱟᱵᱚᱱᱟ, ᱞᱟᱹᱭ ᱛᱟᱵᱚᱱ ᱯᱮ ᱪᱮᱫ ᱞᱮᱠᱟ ᱢᱮᱱᱟᱜ ᱯᱮᱭᱟ? ᱟᱞᱮ ᱫᱚ ᱮᱠᱫᱚᱢ ᱯᱟᱨᱯᱷᱮᱠᱴ, ᱟᱹᱰᱤ ᱱᱟᱯᱟᱭ ᱢᱮᱱᱟᱜ ᱞᱮᱭᱟ᱾ ᱟᱨ ᱱᱚᱝᱠᱟ ᱜᱮ ᱞᱟᱭᱤᱵᱷ ᱨᱮ ᱡᱟᱦᱟᱸᱭ ᱱᱟᱣᱟ ᱠᱚᱯᱮ ᱦᱮᱡ ᱟᱠᱟᱱ ᱛᱟᱵᱚᱱᱟ, ᱞᱟᱭᱤᱠ ᱠᱚ, ᱛᱟᱨᱯᱚᱨ ᱥᱟᱵᱥᱠᱨᱟᱭᱤᱵ ᱠᱚ, ᱥᱟᱱᱟᱢᱟᱜ ᱜᱮ ᱠᱚᱨᱟᱣ ᱛᱟᱵᱚᱱ ᱯᱮ᱾ ᱟᱨ ᱟᱨᱵᱤᱱᱫᱚ, ᱦᱮᱸ, ᱟᱨᱵᱤᱱᱫᱚ ᱯᱟᱞᱮᱱ ᱢᱟ ᱞᱟᱦᱟ ᱛᱮᱦᱚᱸᱭ ᱦᱮᱡ ᱵᱟᱲᱟ ᱟᱠᱟᱱ ᱛᱟᱵᱚᱱᱟ, ᱴᱷᱤᱠ ᱩᱭᱦᱟᱹᱨ ᱵᱟᱝ ᱦᱤᱡᱩᱜ ᱠᱟᱱᱟ, ᱚᱱᱠᱟ ᱜᱤᱧ ᱢᱚᱱᱮᱭᱮᱫᱟ ᱦᱟᱸᱜ᱾ ᱟᱨ ᱪᱮᱫ ᱞᱮᱠᱟ ᱢᱮᱱᱟᱜ ᱢᱮᱭᱟ, ᱠᱟᱹᱴᱤᱡ ᱵᱟᱲᱟᱭ ᱦᱚᱪᱚ ᱵᱚᱱ ᱢᱮ᱾ ᱟᱢ ᱫᱚᱢ ᱱᱟᱣᱟ ᱜᱮᱭᱟ, ᱞᱟᱭᱤᱠ ᱢᱮ᱾ ᱞᱟᱭᱤᱠ ᱠᱟᱛᱮ ᱜᱮ ᱵᱚᱞᱚᱱ ᱢᱮ᱾ ᱟᱹᱰᱤ ᱢᱚᱡᱟ, ᱟᱹᱰᱤ ᱢᱟᱱᱮ ᱵᱷᱟᱜᱮ ᱵᱩᱡᱷᱟᱹᱣ ᱮᱱᱟ᱾ ᱦᱟᱹᱱᱤ ᱡᱮ ᱵᱩᱡᱽ ᱦᱚᱪᱚ ᱠᱮᱫᱮᱭᱟ ᱟᱵᱚ ᱱᱚᱝᱠᱟ ᱟᱵᱚ ᱥᱟᱱᱛᱟᱲ ᱨᱚᱲ ᱛᱮᱜᱮ, ᱱᱚᱣᱟ ᱜᱮᱛᱚ ᱟᱹᱰᱤ ᱡᱩᱛᱤᱧ ᱵᱩᱡᱷᱟᱹᱣ ᱠᱮᱫᱟ, ᱢᱟᱱᱮ ᱟᱹᱰᱤ ᱵᱮᱥᱤᱧ ᱵᱩᱡᱷᱟᱹᱣ ᱠᱮᱫᱟ᱾ ᱱᱚᱣᱟ ᱠᱷᱚᱱ ᱢᱟᱲᱟᱝ ᱛᱮ ᱢᱤᱫᱴᱟᱝ ᱵᱩᱡᱽ ᱦᱚᱪᱚ ᱠᱟᱛᱮᱫ ᱩᱱᱟᱹᱜ ᱠᱤᱪᱷᱩ ᱨᱚᱯᱚᱲ ᱤᱫᱤ ᱦᱩᱭᱱᱟ᱾ ᱦᱮᱸ, ᱵᱟᱝ ᱵᱩᱡᱽ ᱟᱠᱚ ᱦᱚᱲ, ᱢᱤᱫᱴᱟᱝ ᱤᱝᱜᱤᱛ ᱠᱤᱝᱵᱟ ᱢᱤᱫᱴᱟᱝ ᱤᱥᱟᱹᱨᱟ ᱡᱩᱫᱤ ᱛᱟᱦᱮᱱᱟ ᱥᱮ, ᱡᱮ ᱱᱚᱝᱠᱟ ᱢᱤᱫᱴᱟᱝ ᱵᱷᱚᱝᱜᱤ ᱡᱩᱫᱤ ᱧᱮᱞ ᱛᱟᱢᱟᱭ, ᱥᱩᱫᱷᱩ ᱟᱫᱚᱢ ᱟᱸᱡᱚᱢ ᱛᱮᱫᱚ ᱵᱟᱭ ᱦᱩᱭᱩᱜᱼᱟ᱾ ᱡᱩᱫᱤ ᱦᱚᱸᱜᱼᱚᱭ ᱡᱮᱢᱚᱱ ᱵᱷᱚᱝᱜᱤ ᱧᱮᱞ ᱧᱟᱢ ᱫᱟᱭ, ᱱᱚᱝᱠᱟ ᱛᱮᱫᱚᱭ ᱵᱩᱡᱽ ᱧᱟᱢ ᱜᱚᱫ ᱠᱟᱜᱼᱟ ᱡᱮ ᱱᱩᱭ ᱱᱚᱣᱟ ᱠᱟᱛᱷᱟᱭ ᱞᱟᱹᱭ ᱞᱟᱹᱜᱤᱫᱚᱜ ᱠᱟᱱᱟ᱾ ᱛᱟᱨᱯᱚᱨ ᱡᱷᱚᱛᱚ ᱠᱷᱚᱱᱟᱜ ᱩᱱᱤ ᱟᱨᱦᱚᱸ ᱵᱷᱟᱜᱮ ᱵᱩᱡᱷᱟᱹᱣ ᱠᱮᱫᱟᱭ, ᱚᱱᱟ ᱠᱚ ᱠᱟᱹᱴᱤᱡ ᱤᱧ ᱫᱮᱠᱷᱟᱣ ᱟᱫᱮᱭᱟ᱾ ᱟᱹᱰᱤ ᱡᱩᱛ ᱛᱟᱯᱮᱭᱟ᱾ ᱟᱡ ᱢᱟ ᱨᱮ ᱞᱟᱹᱭ ᱛᱟᱭ ᱫᱚ ᱱᱚᱝᱠᱟ᱾ ᱴᱷᱤᱠ ᱜᱮᱭᱟ, ᱟᱫᱚ ᱩᱱᱠᱩ ᱫᱚ ᱥᱚᱵ ᱥᱚᱢᱚᱭ ᱚᱱᱛᱮ ᱫᱚ ᱵᱳᱫᱷᱚᱭ ᱮᱠᱷᱚᱱᱳ ᱟᱹᱭᱩᱵ, ᱱᱤᱛᱚᱜ ᱪᱮᱫ ᱪᱚ ᱟᱹᱭᱩᱵᱚᱜ ᱠᱟᱱᱟ᱾ ᱚᱱᱠᱟ᱾ ᱱᱚᱜᱼᱚᱭ ᱱᱤᱛᱚᱜ ᱟᱹᱭᱩᱵᱚᱜ ᱠᱟᱱᱟ ᱪᱮᱫ ᱪᱚ ᱚᱱᱟ ᱫᱤᱥᱚᱢ ᱫᱚ᱾ ᱱᱚᱜᱼᱚᱭ ᱱᱤᱛᱚᱜ 6ᱴᱟ ᱜᱟᱱ ᱠᱤ 7ᱴᱟ ᱜᱟᱱ ᱥᱟᱰᱮ ᱠᱟᱱᱟ᱾ ᱟᱵᱚ ᱱᱚᱛᱮ ᱥᱤᱧ ᱠᱷᱟᱱ ᱫᱚ ᱚᱸᱰᱮ ᱫᱚ ᱤᱭᱟᱹ ᱠᱟᱱᱟ, ᱩᱞᱴᱟᱹ ᱯᱟᱞᱴᱟ ᱧᱚᱜ ᱜᱮᱭᱟ ᱟᱨᱠᱤ ᱚᱸᱰᱮ ᱥᱟᱶ ᱛᱮᱫᱚ᱾ ᱟᱨᱦᱚᱸ ᱫᱮᱞᱟ ᱞᱟᱭᱤᱵᱷ ᱨᱮ ᱡᱚᱭᱮᱱ ᱛᱟᱵᱚᱱ ᱯᱮ᱾ ᱟᱵᱚ ᱱᱚᱛᱮ ᱟᱹᱭᱩᱵ ᱠᱟᱱ ᱠᱷᱟᱱ ᱩᱱᱠᱩ ᱥᱮᱫ ᱥᱮᱛᱟᱜ ᱟᱹᱭᱩᱵ᱾ ᱥᱮᱛᱟᱜᱚᱜ ᱠᱟᱱᱟ, ᱚᱱᱮ ᱚᱱᱠᱟ ᱩᱞᱴᱟᱹ ᱧᱚᱜ ᱜᱮᱭᱟ ᱟᱨᱠᱤ᱾ ᱴᱟᱭᱤᱢ ᱫᱚ ᱱᱚᱣᱟ ᱴᱟᱭᱤᱢ ᱦᱚᱸ ᱠᱟᱹᱴᱤᱡ ᱪᱩᱞᱩᱝ ᱟᱬᱜᱚ ᱨᱟᱠᱟᱵ ᱧᱚᱜ ᱜᱮᱭᱟ᱾ ᱯᱟᱞᱮᱱ ᱴᱷᱤᱠ ᱚᱱᱟ ᱧᱮᱞ ᱞᱮᱠᱷᱟᱱ ᱵᱟᱲᱟᱭ ᱜᱚᱫᱚᱜᱼᱟ᱾ ᱴᱟᱭᱤᱢ ᱫᱚ ᱱᱤᱭᱟᱹ ᱴᱟᱭᱤᱢ ᱜᱮ, ᱦᱟᱸᱰᱮᱱᱟᱜ ᱫᱚ ᱦᱟᱱᱟ ᱴᱟᱭᱤᱢ, ᱱᱚᱣᱟ ᱴᱟᱭᱤᱢ ᱡᱟᱦᱟᱸ, ᱦᱟᱸᱰᱮᱱᱟᱜ ᱴᱟᱭᱤᱢ ᱛᱮᱫᱚ ᱦᱟᱸᱰᱮ ᱫᱚ ᱟᱹᱭᱩᱵ ᱴᱟᱭᱤᱢ ᱠᱟᱱᱟ᱾ ᱟᱨᱵᱤᱱᱫᱚ, ᱤᱧ ᱦᱚᱸ ᱱᱟᱯᱟᱭ ᱜᱤᱭᱟᱹᱧ ᱫᱟᱫᱟ᱾ ᱤᱧ ᱢᱮᱱᱫᱟ ᱪᱮᱫ ᱟᱯᱮ ᱫᱤᱥᱚᱢ ᱨᱮ ᱠᱩᱲᱤ ᱨᱟᱭᱵᱟᱨ ᱟᱹᱧ ᱢᱮ ᱫᱟᱫᱟ, ᱤᱧ ᱫᱚ ᱢᱟᱨᱟᱱᱰᱤ ᱠᱚᱲᱟ᱾ ᱟᱪᱪᱷᱟ, ᱴᱷᱤᱠ ᱜᱮᱭᱟ᱾ ᱟᱨ ᱪᱮᱫᱠᱟᱱ, ᱢᱟᱱᱮ ᱪᱮᱫᱠᱟᱱ ᱠᱚ ᱫᱚᱨᱠᱟᱨ ᱠᱟᱱᱟ ᱟᱨᱠᱤ? ᱫᱚᱢᱮ ᱦᱟᱭᱯᱷᱟᱭ ᱞᱮᱵᱮᱞ ᱨᱮᱱ ᱥᱮ ᱮᱢᱱᱤ ᱢᱤᱰᱤᱞ ᱯᱷᱮᱢᱮᱞᱤ ᱚᱱᱠᱟ ᱨᱮᱱ ᱥᱮ ᱮᱠᱷᱚᱱ ᱮᱠᱫᱚᱢ ᱱᱚᱨᱢᱮᱞ? ᱪᱮᱫᱠᱟ, ᱟᱢ ᱥᱩᱫᱷᱩ ᱚᱱᱟᱴᱟᱜ ᱴᱩᱠᱩᱱ ᱞᱟᱹᱭ ᱢᱮ, ᱟᱞᱮ ᱪᱮᱥᱴᱟᱭᱟᱞᱮ ᱡᱚᱛᱷᱟᱨᱛᱤ᱾ ᱟᱨ ᱥᱩᱫᱷᱩ ᱵᱟᱲᱟᱭ ᱦᱚᱪᱚ ᱞᱮᱢ ᱚᱠᱟ ᱞᱮᱵᱮᱞ ᱨᱮᱱ, ᱮᱠᱵᱟᱨᱮ ᱪᱮᱛᱟᱱ ᱦᱟᱭᱯᱷᱟᱭ ᱡᱟᱦᱟᱸ ᱠᱚ ᱢᱮᱛᱟᱜ ᱠᱟᱱᱟ, ᱡᱟᱦᱟᱸ ᱫᱚ ᱮᱠᱫᱚᱢ ᱪᱮᱫ ᱠᱚ ᱞᱟᱹᱭᱟ ᱠᱚ, ᱡᱟᱦᱟᱸ ᱫᱚ ᱡᱤᱱᱤᱥ ᱯᱮᱱᱴ ᱦᱚᱨᱚᱜ ᱠᱟᱛᱮ ᱦᱚᱸ ᱤᱥᱤᱱ ᱵᱟᱥᱟᱝ ᱠᱚ ᱠᱟᱹᱢᱤᱭᱟ ᱱᱚᱝᱠᱟᱱ ᱠᱚ, ᱥᱮ ᱮᱠᱷᱚᱱ ᱱᱚᱨᱢᱮᱞ ᱟᱨᱠᱤ? ᱢᱟᱱᱮ ᱢᱮᱱᱟᱜ, ᱱᱤᱛᱚᱜ ᱢᱟ ᱪᱮᱫ ᱠᱚ ᱞᱟᱹᱭᱟ ᱠᱚ, ᱢᱟᱱᱮ ᱵᱤᱵᱷᱤᱱᱱᱚ ᱨᱚᱠᱚᱢ ᱠᱚ ᱢᱮᱱᱟᱜ ᱠᱚᱣᱟ ᱟᱨᱠᱤ᱾ ᱪᱮᱫᱠᱟᱱ ᱠᱚ ᱫᱚᱨᱠᱟᱨ, ᱦᱟᱭᱯᱷᱟᱭ ᱧᱚᱜ ᱠᱚ ᱥᱮ ᱢᱟᱹᱡᱷᱟᱹᱨᱤ ᱥᱮ ᱥᱟᱵᱷᱟᱵᱤᱠ, ᱡᱮᱢᱚᱱ ᱟᱞᱮ ᱠᱚ ᱢᱮᱱᱟᱜ ᱞᱮᱭᱟ, ᱟᱞᱮ ᱫᱚ ᱮᱠᱫᱚᱢ ᱱᱚᱣᱟ ᱫᱚ ᱞᱟᱛᱟᱨ ᱫᱷᱟᱯ ᱩᱛᱟᱹᱨ ᱨᱮᱱ ᱠᱟᱱᱟᱞᱮ, ᱱᱚᱜᱼᱚ ᱱᱚᱝᱠᱟ ᱟᱨᱠᱤ᱾ ᱚᱱᱟᱴᱟᱜ ᱵᱟᱲᱟᱭ ᱦᱚᱪᱚ ᱢᱮ, ᱛᱟᱦᱚᱞᱮ ᱚᱱᱠᱟᱱ ᱠᱚ ᱧᱮᱞ ᱦᱩᱭᱩᱜᱼᱟ᱾ ᱯᱷᱟᱥᱴᱮ ᱚᱱᱟ ᱰᱤᱥᱟᱭᱤᱰ ᱦᱩᱭᱩᱜᱼᱟ, ᱢᱟᱱᱮ ᱪᱮᱫᱠᱟᱱ ᱠᱚ ᱫᱚᱨᱠᱟᱨ ᱠᱟᱱᱟ᱾ ᱟᱨᱦᱚᱸ ᱚᱱᱠᱟ ᱜᱮ ᱞᱟᱹᱭ ᱛᱟᱵᱚᱱ ᱯᱮ, ᱡᱟᱦᱟᱸᱭ ᱠᱚ ᱞᱟᱭᱤᱵᱷ ᱨᱮ ᱢᱮᱱᱟᱜ ᱵᱚᱱᱟ, ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱱᱟᱯᱟᱭ ᱜᱮᱭᱟᱞᱮ ᱦᱟᱸᱜ᱾ ᱟᱨ ᱚᱨᱵᱤᱱᱫᱚ ᱢᱤᱫᱴᱟᱝ ᱮ ᱠᱩᱠᱞᱤ ᱫᱚᱦᱚ ᱟᱠᱟᱫ ᱛᱟᱵᱚᱱᱟ ᱨᱟᱭᱵᱟᱨ ᱨᱮᱭᱟᱜ ᱠᱟᱛᱷᱟ᱾ ᱟᱫᱚ ᱦᱟᱸᱜ ᱦᱟᱯᱮ ᱟᱹᱣᱨᱤ ᱠᱳᱞ ᱛᱟᱵᱚᱱᱟᱭ, ᱪᱮᱫᱠᱟᱱ ᱢᱤᱰᱤᱞ ᱯᱷᱮᱢᱮᱞᱤ ᱵᱷᱤᱛᱤᱨ ᱨᱮ ᱥᱮ ᱦᱟᱭᱯᱷᱟᱭ ᱯᱷᱮᱢᱮᱞᱤ ᱵᱷᱤᱛᱤᱨ ᱨᱮ ᱢᱮᱱᱟᱜ ᱢᱟ, ᱠᱟᱹᱴᱤᱡ ᱯᱟᱱᱛᱮ ᱞᱮᱠᱚ ᱠᱷᱟᱱ ᱫᱚ ᱯᱟᱞᱮ ᱠᱚ ᱧᱟᱢᱚᱜᱼᱟ᱾ ᱟᱫᱚ ᱮᱢᱚᱜ ᱟᱠᱚ ᱥᱮ ᱵᱟᱠᱚ ᱮᱢᱚᱜᱼᱟ, ᱚᱱᱟ ᱫᱚ ᱦᱟᱸᱜ ᱩᱱᱠᱩ ᱥᱟᱶ ᱨᱚᱯᱚᱲ ᱞᱮᱱᱠᱷᱟᱱ ᱜᱮ ᱵᱟᱲᱟᱭ ᱜᱚᱫᱚᱜᱼᱟ᱾ ᱟᱨ ᱢᱮᱱᱟᱜ ᱢᱟ ᱢᱮᱱᱟᱜ ᱠᱚᱜᱮᱭᱟ, ᱟᱞᱮ ᱱᱚᱣᱟ ᱮᱨᱤᱭᱟ ᱠᱚᱨᱮ ᱫᱚ ᱵᱟᱹᱱᱩᱜ ᱠᱚ ᱨᱮᱦᱚᱸ, ᱚᱱᱟ ᱯᱟᱥᱮ ᱟᱛᱳ ᱠᱚᱨᱮ ᱫᱚ ᱦᱟᱸᱜ ᱢᱮᱱᱟᱜ ᱠᱚᱜᱮᱭᱟ᱾ ᱩᱱᱠᱩ ᱥᱟᱶ ᱦᱟᱸᱜ ᱨᱚᱯᱚᱲ ᱦᱩᱭᱩᱜᱼᱟ᱾ ᱟᱫᱚ ᱨᱟᱭᱵᱟᱹᱥᱤᱭᱟᱹ ᱠᱟᱹᱢᱤ ᱠᱚᱫᱚ ᱴᱷᱤᱠ ᱜᱮᱭᱟ, ᱟᱹᱰᱤ ᱱᱟᱯᱟᱭ ᱜᱮ, ᱵᱷᱟᱜᱮ ᱜᱮ ᱵᱩᱡᱷᱟᱹᱜᱼᱟ᱾ ᱟᱫᱚ ᱠᱟᱛᱷᱟ ᱦᱩᱭᱩᱜ ᱠᱟᱱᱟ, ᱨᱚᱯᱚᱲ ᱦᱩᱭᱩᱜᱼᱟ ᱩᱱᱠᱩ ᱥᱟᱶ, ᱵᱟᱢ ᱨᱚᱯᱚᱲ ᱞᱮᱱᱠᱷᱟᱱ ᱢᱟ ᱵᱟᱝ ᱵᱩᱡᱷᱟᱹᱣ ᱜᱚᱫᱚᱜ ᱜᱮᱭᱟ ᱦᱟᱸᱜ᱾ ᱦᱮᱸ? ᱞᱟᱹᱭᱫᱟᱭ᱾ ᱟᱪᱪᱷᱟ, ᱪᱚᱞᱚ, ᱟᱯᱮ ᱚᱱᱟ ᱠᱚ ᱟᱫᱚ ᱟᱞᱚᱢ ᱡᱚᱴᱮᱫᱟ, ᱟᱹᱰᱤ ᱢᱟᱨᱟᱝ᱾ ᱡᱟᱦᱟᱸ ᱞᱮᱠᱟᱱ ᱠᱩᱲᱤ ᱠᱚᱞ ᱪᱚᱞᱚᱜ ᱜᱮᱭᱟ, ᱡᱮᱢᱚᱱ ᱚᱲᱟᱜ ᱨᱮᱱᱟᱜ ᱤᱥᱤᱱ ᱵᱟᱥᱟᱝ ᱮ ᱠᱟᱹᱢᱤ ᱫᱟᱲᱮᱭᱟᱜᱼᱟ᱾ ᱟᱪᱪᱷᱟ, ᱴᱷᱤᱠ ᱜᱮᱭᱟ, ᱛᱟᱦᱚᱞᱮ ᱟᱯᱮ ᱦᱟᱸᱜ ᱨᱚᱯᱚᱲ ᱦᱩᱭᱩᱜᱼᱟ ᱩᱱᱠᱩ ᱥᱟᱶ᱾ ᱯᱷᱟᱥᱴ ᱛᱮ ᱯᱳᱭᱞᱳ ᱨᱚᱯᱚᱲ ᱦᱩᱭᱩᱜᱼᱟ, ᱢᱮᱱᱟᱜ ᱢᱟ ᱢᱮᱱᱟᱜ ᱠᱚᱜᱮᱭᱟ᱾ ᱨᱚᱯᱚᱲ ᱦᱩᱭᱩᱜᱼᱟ, ᱨᱚᱯᱚᱲ ᱠᱟᱛᱮ ᱦᱟᱸᱜ ᱤᱧ ᱵᱟᱲᱟᱭ ᱦᱚᱪᱚ ᱢᱮᱭᱟ᱾ ᱜᱩᱴᱤ ᱢᱚᱪᱟ ᱠᱚᱨᱮ ᱟᱞᱚᱢ ᱤᱭᱟᱹᱭᱟ᱾ ᱟᱪᱪᱷᱟ, ᱴᱷᱤᱠ ᱜᱮᱭᱟ ᱦᱟᱸᱜ, ᱩᱱᱠᱩ ᱥᱟᱶ ᱨᱚᱯᱚᱲ ᱦᱩᱭᱩᱜᱼᱟ᱾ ᱯᱟᱥᱮ ᱟᱛᱳ ᱠᱚᱨᱮ ᱦᱚᱸ ᱢᱮᱱᱟᱜ ᱠᱚᱜᱮᱭᱟ᱾ ᱟᱨ ᱱᱩᱭ ᱫᱚ ᱡᱷᱟᱢᱮᱞᱟ ᱱᱟᱢᱵᱟᱨ 1 ᱮ ᱦᱮᱡ ᱟᱠᱟᱱ ᱛᱟᱵᱚᱱᱟ᱾ ᱟᱪᱪᱷᱟ, ᱨᱚᱯᱚᱲ ᱦᱩᱭᱩᱜᱼᱟ ᱦᱟᱸᱜ, ᱤᱧ ᱵᱟᱲᱟᱭ ᱦᱚᱪᱚ ᱢᱮᱭᱟ ᱦᱟᱸᱜ᱾ ᱟᱫᱚ ᱩᱱᱠᱩ ᱮᱢᱚᱜ ᱟᱠᱚ ᱥᱮ ᱵᱟᱠᱚ ᱮᱢᱚᱜᱼᱟ ᱦᱟᱸᱜ ᱠᱷᱟᱡ, ᱯᱳᱭᱞᱳ ᱛᱮ ᱩᱱᱠᱩ ᱠᱩᱠᱞᱤ ᱦᱩᱭᱩᱜᱼᱟ᱾ ᱪᱮᱫ ᱦᱟᱥᱟᱭ ᱞᱟᱹᱭᱫᱟᱭ? ᱯᱩᱸᱰ ᱦᱟᱥᱟ? ᱵᱟᱝ, ᱟᱨᱟᱜ ᱦᱟᱥᱟ᱾ ᱟᱨᱟᱜ ᱦᱟᱥᱟ? ᱯᱩᱸᱰ ᱦᱟᱥᱟ ᱢᱤᱫ ᱫᱷᱟᱣ ᱞᱟᱹᱭᱟ, ᱟᱨᱟᱜ ᱦᱟᱥᱟ ᱢᱤᱫ ᱫᱷᱟᱣ ᱞᱟᱹᱭᱟᱭ᱾ ᱟᱨ ᱦᱚᱸᱜᱼᱚᱭ ᱦᱮᱡ ᱠᱟᱱᱟ, ᱡᱚᱦᱟᱨ ᱜᱮ ᱞᱟᱹᱭ ᱢᱮ ᱯᱳᱭᱞᱳ ᱛᱮ᱾ ᱡᱚᱦᱟᱨ ᱜᱮ ᱥᱟᱱᱟᱢ ᱠᱚ᱾ ᱦᱮᱸ᱾ ᱯᱚ ᱩᱫᱩᱜ ᱯᱚ᱾ ᱦᱮᱸ᱾ ᱦᱳᱭ ᱵᱤᱴᱤ, ᱫᱟᱠᱟᱢ ᱡᱚᱢ ᱠᱮᱫᱟ? ᱞᱟᱹᱭ ᱢᱮ, ᱫᱟᱠᱟᱢ ᱡᱚᱢ ᱠᱮᱫᱟ ᱥᱮ ᱵᱟᱝ? ᱦᱮᱸ, ᱥᱚᱲᱮ ᱫᱟᱠᱟᱧ ᱡᱚᱢ ᱠᱟᱫᱟ᱾ ᱥᱚᱲᱮ ᱫᱟᱠᱟᱭ ᱡᱚᱢ ᱠᱟᱫᱟ, ᱦᱚᱞᱟ ᱞᱮ ᱥᱚᱲᱮ ᱞᱮᱫᱟ᱾ ᱚᱱᱟ ᱵᱟᱥᱠᱮ ᱥᱚᱲᱮ ᱜᱮ ᱡᱚᱢ ᱠᱟᱫᱟᱭ, ᱦᱮᱸ? ᱵᱟᱥᱠᱮ ᱥᱚᱲᱮ ᱜᱮ? ᱵᱟᱝ ᱥᱚ ᱠᱟᱱᱟ᱾ ᱵᱟᱝ ᱥᱚ ᱠᱟᱱᱟ, ᱵᱟᱥᱠᱮ ᱥᱚᱲᱮ ᱜᱮ ᱡᱚᱢ ᱠᱟᱫᱟ᱾ ᱥᱚᱲᱮ ᱫᱚ ᱱᱮᱛᱟᱨ ᱫᱤᱱ ᱫᱚ ᱵᱟᱝ ᱥᱚᱜᱼᱟ᱾ ᱡᱚᱢ ᱦᱩᱭᱩᱜᱼᱟ, ᱛᱟᱦᱚᱞᱮ ᱵᱟᱭ ᱥᱚᱜᱼᱟ᱾ ᱦᱚᱞᱟ ᱥᱟᱨᱮᱡ ᱢᱟ, ᱦᱮᱸ, ᱢᱤᱫ ᱛᱤᱠᱤᱱ ᱫᱚ ᱛᱟᱦᱮᱱᱟ᱾ ᱚᱱᱟ ᱠᱟᱹᱴᱤᱡ ᱡᱩᱫᱤ ᱤᱭᱟᱹ ᱛᱟᱦᱮᱱ ᱠᱷᱟᱱ ᱵᱟᱭ ᱪᱤᱠᱟᱹ ᱜᱚᱫᱚᱜ ᱜᱮᱭᱟ᱾ ᱟᱫᱚ ᱥᱚᱲᱮ ᱡᱚᱢ ᱫᱚ ᱡᱟᱹᱯᱤᱫ ᱥᱟᱱᱟ ᱟᱱᱤᱡ, ᱵᱟᱥᱠᱮ ᱡᱤᱱᱤᱥ ᱡᱚᱢ ᱢᱟᱱᱮ ᱫᱟᱠᱟ ᱦᱚᱸ ᱵᱚᱞᱚ ᱡᱟᱹᱯᱤᱫ ᱢᱤᱫᱴᱟᱝ ᱥᱟᱱᱟ ᱟᱱᱤᱡ᱾ ᱟᱞᱚᱢ ᱤᱭᱟᱹ ᱡᱚᱱᱚᱜᱼᱟ ᱮᱠᱫᱚᱢ᱾ ᱫᱚ ᱢᱮᱛᱟᱭ ᱢᱮ, ᱛᱤᱨᱮᱵᱚᱱ ᱪᱟᱞᱟᱜᱼᱟ ᱱᱤᱛᱚᱜ? ᱫᱚ ᱢᱮᱛᱟᱭ ᱢᱮ ᱡᱷᱚᱛᱚ ᱨᱮᱰᱤ ᱛᱟᱢ ᱫᱚ᱾ ᱟᱢ ᱜᱮ ᱞᱟᱹᱭ ᱢᱮ᱾ ᱫᱚ, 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 ᱪᱟᱣ ᱠᱟᱛᱮ ᱞᱟᱹᱭᱟᱭ ᱢᱮ, ᱤᱧ ᱱᱤᱛᱚᱜ ᱜᱤᱧ ᱪᱟᱜ ᱠᱟᱱ ᱛᱟᱢᱟ᱾ ᱤᱧ ᱫᱚ ᱵᱟᱹᱧ ᱞᱟᱹᱭᱟ᱾ ᱟᱡ ᱫᱚ ᱵᱟᱭ ᱞᱟᱹᱭᱟᱭᱟ᱾ ᱟᱡ ᱫᱚ ᱵᱟᱭ ᱞᱟᱹᱭᱟᱭᱟ᱾ ᱱᱚᱰᱮ ᱛᱟᱦᱮᱱᱟᱭ᱾ ᱟᱞᱚᱢ ᱢᱚᱪᱟᱨᱮ ᱟᱞᱚᱢ ᱤᱭᱟᱹᱭᱟ, ᱱᱩᱭ ᱜᱩᱴᱤ ᱵᱚᱞᱚᱱ ᱢᱟ ᱮᱠᱫᱚᱢ ᱞᱟᱡ ᱥᱮᱭᱟ ᱩᱛᱟᱹᱨ᱾ ᱟᱞᱚᱢ ᱩᱞᱴᱟᱹ ᱯᱟᱞᱴᱟᱭᱟ᱾ ᱱᱚᱣᱟ ᱦᱟᱞᱟᱢ ᱪᱷᱟᱛᱟ ᱞᱮᱠᱟ᱾ ᱦᱟᱸᱰᱮ ᱫᱤᱥᱟᱹᱜ ᱠᱟᱱᱟ᱾ ᱦᱟᱸᱰᱮᱢ ᱧᱟᱢᱚᱜ ᱠᱟᱱᱟ᱾ ᱮᱠᱫᱚᱢ ᱱᱚᱸᱰᱮ ᱦᱚᱸᱜᱼᱚ ᱱᱚᱣᱟ ᱠᱷᱚᱱ ᱰᱩᱞᱤ ᱦᱟᱹᱱᱤ ᱟᱹᱰᱤ ᱥᱟᱺᱜᱤᱧ ᱞᱮ ᱤᱫᱤ ᱢᱮᱭᱟ᱾ ᱩᱱᱤ ᱰᱩᱞᱤ ᱠᱚᱢᱮᱱᱴ ᱞᱮᱫ ᱛᱟᱵᱚᱱᱟᱭ, ᱛᱤᱱᱟᱹᱜ ᱥᱟᱺᱜᱤᱧ ᱠᱷᱚᱱ ᱵᱟᱲᱟᱭᱟᱢ? ᱩᱱᱤ ᱪᱮᱛᱟᱱ ᱨᱤᱱᱤᱡ ᱠᱚᱢᱮᱱᱴ, ᱩᱱᱤ ᱞᱟᱹᱭᱫᱟᱭ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱟᱢ ᱞᱟᱹᱭ ᱟᱹᱠᱷᱨᱤᱧ ᱦᱚᱴᱚ ᱠᱟᱢᱟᱹᱧ ᱩᱱᱤ ᱴᱷᱮᱱ ᱦᱟᱸᱜ᱾ ᱚᱠᱟᱨᱮ ᱢᱟᱥᱮ ᱞᱟᱹᱭ ᱢᱮ? ᱮᱠᱫᱚᱢ ᱦᱟᱱᱟ ᱪᱮᱛᱟᱱ ᱛᱮ ᱪᱟᱞᱟᱣ ᱦᱩᱭᱩᱜᱼᱟ᱾ ᱡᱟᱦᱟᱸ ᱟᱫᱚ ᱪᱮᱛᱟᱱ᱾ ᱩᱱᱤ ᱱᱚᱣᱟ ᱜᱩᱴᱤ ᱡᱚᱢ ᱞᱮᱫᱟ᱾ ᱦᱮᱸ? ᱟᱵᱟᱨ ᱩᱱᱤ ᱱᱚᱣᱟ ᱜᱩᱴᱤ ᱡᱚᱢ ᱞᱮᱫᱟ᱾ ᱦᱮᱸ᱾ ᱟᱫᱚ ᱤᱫᱤ ᱦᱚᱴᱚ ᱠᱟᱫᱮᱭᱟ ᱠᱚ᱾ ᱪᱮᱞᱮ? ᱤᱧᱟᱹᱜ ᱫᱟᱫᱟ ᱟᱹᱰᱤ ᱫᱤᱱ ᱯᱮᱦᱞᱮ ᱨᱮ ᱢᱳᱵᱟᱭᱤᱞ ᱱᱟᱢᱵᱟᱨ ᱤᱧ ᱮᱢᱟᱜ ᱢᱮ ᱛᱟᱦᱮᱸᱫ, ᱟᱨ ᱪᱮᱫᱟᱜ ᱵᱟᱢ ᱮᱢ ᱯᱷᱳᱱ ᱯᱩᱨᱚᱵ ᱞᱮᱫᱟ? ᱟᱹᱰᱤ ᱫᱩᱠ ᱨᱮᱭᱟᱜ ᱠᱟᱛᱷᱟ, ᱠᱟᱨᱚᱱ ᱟᱢ ᱡᱚᱠᱷᱚᱱ ᱞᱟᱭᱤᱵᱷ ᱨᱮᱢ ᱛᱟᱦᱮᱸ ᱠᱟᱱᱟ, ᱤᱱᱟᱹ ᱪᱚᱞᱟᱠᱟᱞᱤᱱ ᱱᱟᱢᱵᱟᱨ ᱫᱚᱢ ᱮᱢ ᱞᱮᱫᱟ, ᱚᱱᱟ ᱱᱟᱢᱵᱟᱨ ᱤᱧ ᱴᱷᱮᱱ ᱵᱟᱝ ᱥᱳ ᱠᱟᱱᱟ᱾ ᱟᱫᱚ ᱚᱱᱟ ᱯᱚᱨᱮ ᱢᱟ ᱟᱢ ᱦᱚᱸ ᱵᱟᱹᱧ ᱧᱟᱢ ᱞᱮᱫ ᱢᱮᱭᱟ, ᱟᱨ ᱨᱚᱯᱚᱲ ᱢᱟ ᱵᱟᱝ ᱦᱩᱭ ᱞᱮᱱ ᱜᱮᱭᱟ, ᱟᱨ ᱱᱟᱢᱵᱟᱨ ᱫᱚ ᱵᱟᱝ ᱦᱮᱡ ᱞᱮᱱᱟ᱾ ᱥᱟᱹᱨᱤ ᱩᱛᱟᱹᱨ ᱱᱟᱢᱵᱟᱨ ᱛᱤᱱ ᱜᱚᱴᱟᱝ ᱦᱮᱡ ᱟᱠᱟᱱᱟ, ᱤᱧ ᱫᱚ ᱡᱷᱚᱛᱚ ᱦᱚᱲ ᱜᱤᱧ ᱯᱷᱳᱱ ᱟᱠᱟᱫ ᱠᱚᱣᱟ, ᱨᱚᱯᱚᱲ ᱦᱩᱭ ᱟᱠᱟᱱᱟ, ᱟᱹᱰᱤ ᱜᱚᱴᱟᱝ ᱦᱚᱲ ᱱᱟᱢᱵᱟᱨ ᱮᱢ ᱦᱩᱭ ᱟᱠᱟᱱᱟ᱾ ᱟᱨ ᱱᱚᱣᱟ ᱞᱟᱭᱤᱵᱷ ᱡᱷᱚᱛᱚ ᱠᱷᱚᱱᱟᱜ ᱢᱤᱫᱴᱟᱝ ᱥᱚᱢᱚᱥᱥᱟ ᱦᱤᱡᱩᱜᱼᱟ, ᱱᱚᱜᱼᱚᱭ ᱞᱟᱭᱤᱵᱷ ᱪᱟᱹᱞᱩ ᱟᱠᱟᱱᱟ, ᱟᱨ ᱡᱩᱫᱤ ᱞᱟᱭᱤᱵᱷ ᱪᱚᱞᱟᱠᱟᱞᱤᱱ ᱵᱷᱤᱛᱤᱨ ᱨᱮ ᱦᱟᱸᱜ ᱡᱩᱫᱤ ᱡᱟᱦᱟᱱᱟᱜ ᱢᱤᱫᱴᱟᱝ ᱠᱚᱢᱮᱱᱴ ᱥᱮ ᱵᱟᱭ ᱵᱚᱞᱚ ᱞᱟᱹᱜᱤᱫᱚᱜᱼᱟᱭ, ᱚᱱᱟ ᱫᱚ ᱟᱫᱚ ᱜᱷᱩᱨᱮ ᱵᱟᱝ ᱧᱟᱢᱚᱜᱼᱟ᱾ ᱟᱢ ᱴᱷᱮᱱ ᱫᱚᱭ ᱥᱳ ᱠᱮᱫᱟᱭ ᱡᱮ ᱪᱟᱞᱟᱣᱱᱟ ᱢᱮᱱᱛᱮ, ᱤᱧ ᱦᱚᱸ ᱚᱱᱠᱟ ᱟᱹᱰᱤ ᱵᱟᱨ ᱚᱱᱠᱟ ᱵᱟᱲᱟ ᱟᱠᱟᱱᱟ, ᱚᱱᱟ ᱯᱨᱚᱵᱞᱮᱢ ᱦᱩᱭ ᱟᱠᱟᱱᱟ᱾ ᱟᱨ ᱫᱚᱦᱲᱟ ᱠᱟᱛᱮ ᱟᱨ ᱢᱤᱫ ᱫᱷᱟᱣ ᱵᱷᱮᱡᱟᱭ ᱛᱟᱞᱟᱝ ᱢᱮ, ᱱᱚᱣᱟ ᱞᱟᱭᱤᱵᱷ ᱵᱚᱱᱫᱚ ᱠᱟᱛᱮ ᱢᱤᱫᱴᱟᱝ ᱡᱟᱦᱟᱸᱴᱟᱜ ᱵᱷᱤᱰᱤᱭᱳ ᱨᱮᱜᱮ ᱱᱟᱢᱵᱟᱨ ᱥᱳᱭ ᱢᱮ, ᱤᱧ ᱚᱱᱟ ᱱᱟᱢᱵᱟᱨᱤᱧ ᱦᱟᱛᱟᱣ ᱛᱮ ᱚᱱᱟ ᱱᱟᱢᱵᱟᱨ ᱴᱟᱜ ᱫᱚ ᱟᱢᱟᱜ ᱤᱧ ᱰᱤᱞᱤᱴ ᱜᱤᱰᱤ ᱠᱟᱜᱼᱟ᱾ ᱦᱟᱛᱟᱣ ᱛᱮ ᱛᱟᱨᱯᱚᱨᱮᱧ ᱨᱚᱯᱚᱲ ᱩᱛᱟᱹᱨᱚᱜᱼᱟ ᱦᱟᱸᱜ᱾ ᱦᱮᱸ, ᱚᱱᱮ ᱚᱱᱠᱟ ᱵᱮᱥᱤᱨ ᱵᱷᱟᱜᱽ᱾ ᱤᱧ ᱦᱚᱸ ᱟᱹᱰᱤ ᱜᱚᱴᱟᱝ ᱱᱚᱝᱠᱟᱱᱟᱜ ᱨᱮ ᱡᱮ ᱱᱚᱝᱠᱟᱧ ᱠᱳᱞ ᱠᱮᱫᱟ, ᱥᱚᱸᱜᱮᱧ ᱠᱳᱞ ᱠᱮᱫᱟ, ᱱᱚᱣᱟ ᱞᱟᱭᱤᱵᱷ ᱪᱚᱞᱟᱠᱟᱞᱤᱱ ᱢᱤᱫᱴᱟᱝ ᱡᱟᱦᱟᱸᱴᱟᱜ ᱤᱭᱟᱹ ᱨᱮᱜᱮᱧ ᱠᱳᱞ ᱠᱮᱫᱟ, ᱟᱫᱚ ᱵᱟᱭ ᱥᱳᱜᱼᱟᱭ, ᱚᱱᱟ ᱱᱟᱢᱵᱟᱨ ᱫᱚ ᱵᱟᱝ ᱧᱟᱢᱚᱜᱼᱟ, ᱟᱨ ᱠᱚᱢᱮᱱᱴ ᱦᱚᱸ ᱵᱟᱝ ᱧᱟᱢᱚᱜᱼᱟ, ᱱᱟᱢᱵᱟᱨ ᱦᱚᱸ ᱵᱟᱝ ᱧᱟᱢᱚᱜᱼᱟ᱾ ᱯᱷᱟᱥᱴ ᱥᱮ ᱥᱚᱨᱴ ᱵᱷᱤᱰᱤᱭᱳ ᱨᱮ ᱢᱤᱫᱴᱟᱝ ᱟᱹᱰᱤ ᱫᱤᱱ ᱩᱭᱦᱟᱹᱨ ᱫᱚ ᱦᱮᱡ ᱟᱹᱧ ᱠᱟᱱᱟ, ᱯᱟᱞᱮᱱ ᱥᱚᱨᱴ ᱪᱚ ᱞᱚᱝ ᱵᱷᱤᱰᱤᱭᱳ ᱨᱮ ᱪᱚ ᱢᱤᱫᱴᱟᱝ ᱮᱢ ᱠᱳᱞ ᱞᱮᱫ ᱛᱟᱦᱮᱸᱫ, ᱛᱚ ᱱᱟᱢᱵᱟᱨ ᱜᱮ ᱵᱟᱝ ᱧᱟᱢ ᱞᱮᱱᱟ᱾ ᱨᱚᱯᱚᱲ ᱱᱟᱞᱟᱝ ᱚᱱᱠᱟ ᱜᱮ ᱡᱮ ᱥᱚᱨᱴ ᱨᱤᱧ ᱠᱳᱞ ᱫᱟ ᱫᱟᱫᱟ, ᱟᱨ ᱱᱤᱦᱟᱹᱛᱮᱢ ᱯᱷᱳᱱᱟ᱾ ᱟᱫᱚ ᱞᱟᱭᱤᱵᱷ ᱡᱚᱠᱷᱚᱱᱤᱧ ᱵᱚᱱᱫᱚ ᱠᱟᱫᱟ, ᱱᱟᱢᱵᱟᱨ ᱜᱮ ᱵᱟᱹᱧ ᱧᱟᱢ ᱞᱮᱫᱟ, ᱟᱨ ᱠᱚᱢᱮᱱᱴ ᱦᱚᱸ ᱵᱟᱹᱧ ᱧᱟᱢ ᱞᱮᱫᱟ᱾ ᱟᱫᱚ ᱚᱱᱟ ᱠᱟᱨᱚᱱ ᱛᱮ ᱤᱧ ᱦᱚᱸ ᱢᱤᱫ ᱫᱷᱟᱣ ᱚᱱᱠᱟ ᱞᱮᱱᱟᱹᱧ᱾ ᱟᱫᱚ ᱡᱚᱠᱷᱚᱱ ᱱᱚᱣᱟ ᱞᱟᱭᱤᱵᱷ ᱪᱚᱞᱟᱠᱟᱞᱤᱱ ᱫᱚ ᱥᱮ ᱡᱚᱠᱷᱚᱱ ᱜᱮ ᱱᱟᱢᱵᱟᱨᱮᱢ ᱵᱷᱮᱡᱟᱭᱟ ᱠᱤᱝᱵᱟ ᱠᱚᱢᱮᱱᱴ ᱮᱢ ᱠᱳᱞᱟ, ᱵᱟᱭ ᱥᱳ ᱞᱟᱹᱜᱤᱫᱚᱜᱼᱟ᱾ ᱴᱷᱤᱠ ᱜᱮᱭᱟ ᱫᱟᱫᱟ, ᱠᱳᱞᱟᱹᱧ᱾ ᱞᱟᱭᱤᱵᱷ ᱵᱚᱱᱫᱚ ᱠᱟᱛᱮ ᱠᱳᱞ ᱢᱮ᱾ ᱞᱟᱭᱤᱵᱷ ᱤᱧ ᱵᱚᱱᱫᱚ ᱞᱮᱠᱷᱟᱱ ᱟᱫᱚ ᱦᱟᱸᱜ ᱡᱟᱦᱟᱸᱴᱟᱜ ᱵᱷᱤᱰᱤᱭᱳ ᱨᱮᱜᱮ ᱢᱤᱫᱴᱟᱝ ᱠᱚᱢᱮᱱᱴ ᱜᱚᱫ ᱠᱟᱜ ᱢᱮ᱾ ᱞᱟᱭᱤᱵᱷ ᱤᱧ ᱵᱚᱱᱫᱚ ᱞᱮᱠᱷᱟᱱ ᱱᱟᱢᱵᱟᱨ ᱤᱭᱟᱹᱭ ᱢᱮ, ᱠᱚᱞ ᱜᱚᱫ ᱠᱟᱜ ᱢᱮ, ᱤᱧ ᱛᱩᱨᱚᱱ ᱦᱟᱸᱜ ᱤᱧ ᱯᱷᱳᱱᱟ ᱟᱨ ᱚᱱᱟ ᱱᱟᱢᱵᱟᱨ ᱦᱟᱛᱟᱣ ᱠᱟᱛᱮᱫ ᱜᱮ ᱦᱟᱸᱜ ᱚᱱᱟᱴᱟᱜ ᱢᱮᱥᱮᱡᱽ ᱫᱚᱧ ᱰᱤᱞᱤᱴ ᱜᱚᱫ ᱠᱟᱜᱼᱟ᱾ ᱛᱟᱦᱚᱞᱮ ᱟᱢ ᱟᱨ ᱤᱧ ᱵᱷᱤᱛᱤᱨ ᱨᱮᱜᱮ ᱚᱱᱟᱴᱟᱜ ᱱᱟᱢᱵᱟᱨ ᱫᱚ ᱛᱟᱦᱮᱱᱟ, ᱟᱨ ᱮᱴᱟᱜ ᱦᱚᱲ ᱴᱷᱮᱱ ᱫᱚ ᱵᱟᱝ ᱛᱟᱦᱮᱱᱟ᱾ ᱡᱟᱦᱟᱸᱴᱟᱜ ᱵᱷᱤᱰᱤᱭᱳ ᱨᱮᱜᱮ ᱟᱢ ᱤᱧᱟᱹᱜ ᱵᱷᱤᱰᱤᱭᱳ ᱨᱮ ᱦᱟᱸᱜ ᱠᱚᱞ ᱜᱚᱫ ᱠᱟᱜ ᱢᱮ, ᱚᱱᱟ ᱱᱟᱢᱵᱟᱨ ᱦᱟᱛᱟᱣ ᱠᱟᱛᱮ ᱤᱧᱤᱧ ᱰᱤᱞᱤᱴ ᱜᱚᱫ ᱠᱟᱜᱼᱟ᱾ ᱛᱟᱦᱚᱞᱮ ᱟᱢ ᱟᱨ ᱤᱧ ᱵᱷᱤᱛᱤᱨ ᱨᱮᱜᱮ ᱚᱱᱟ ᱱᱟᱢᱵᱟᱨ ᱫᱚ ᱛᱟᱦᱮᱱᱟ ᱦᱟᱸᱜ᱾ ᱱᱚᱜᱼᱚ ᱱᱚᱝᱠᱟ ᱥᱚᱢᱚᱥᱥᱟ ᱦᱩᱭ ᱞᱮᱱᱟ᱾ ᱟᱨ ᱚᱱᱟ ᱯᱚᱨᱮ ᱛᱚ ᱦᱟᱸᱜ ᱧᱟᱯᱟᱢ ᱜᱮ ᱵᱟᱝ ᱦᱩᱭ ᱞᱮᱱᱟ, ᱟᱫᱚ ᱨᱚᱯᱚᱲ ᱦᱚᱸ ᱟᱫᱚ ᱵᱟᱝ ᱦᱩᱭ ᱞᱮᱱᱟ᱾ ᱟᱹᱰᱤ ᱜᱚᱴᱟᱝ ᱤᱧᱟᱹᱜ ᱦᱚᱸ ᱱᱚᱝᱠᱟ ᱠᱟᱱᱟ, ᱟᱢᱟᱜ ᱥᱩᱢᱩᱝ ᱫᱚ ᱵᱟᱝ, ᱱᱚᱜᱼᱚ ᱱᱚᱝᱠᱟ ᱦᱩᱭᱩᱜᱼᱟ ᱥᱚᱢᱚᱥᱥᱟ ᱵᱮᱥᱤ᱾ ᱱᱟᱢᱵᱟᱨ ᱨᱮ ᱠᱳᱞ ᱠᱮᱫᱟᱢ, ᱚᱱᱠᱟ ᱞᱟᱭᱤᱵᱷ ᱪᱚᱞᱟᱠᱟᱞᱤᱱ, ᱛᱚ ᱫᱮᱠᱷᱟ ᱜᱮᱞᱚ ᱤᱧ ᱛᱤᱧ ᱠᱳᱞ ᱠᱮᱫᱟ, ᱟᱢ ᱴᱷᱮᱱ ᱦᱚᱸᱭ ᱥᱳ ᱠᱮᱫᱟ, ᱟᱨ ᱡᱚᱠᱷᱚᱱ ᱤᱧ ᱞᱟᱭᱤᱵᱷ ᱵᱚᱱᱫᱚ ᱠᱟᱛᱮᱧ ᱯᱟᱸᱡᱟᱭᱮᱫᱟ, ᱛᱚᱠᱷᱚᱱ ᱠᱷᱟᱱ ᱜᱮ ᱟᱫᱚ ᱵᱟᱹᱧ ᱧᱟᱢ ᱮᱫᱟ᱾ ᱱᱚᱝᱠᱟ ᱥᱚᱢᱚᱥᱥᱟ ᱦᱩᱭᱩᱜᱼᱟ᱾ ᱴᱷᱤᱠ ᱜᱮᱭᱟ ᱦᱟᱸᱜ, ᱠᱳᱞ ᱢᱮ, ᱤᱧ ᱱᱟᱢᱵᱟᱨᱤᱧ ᱦᱟᱛᱟᱣᱟ, ᱟᱨ ᱦᱟᱛᱟᱣ ᱠᱟᱛᱮᱫ ᱜᱮ ᱦᱟᱸᱜ ᱚᱱᱟ ᱱᱟᱢᱵᱟᱨ ᱫᱚᱧ ᱰᱤᱞᱤᱴ ᱜᱚᱫᱼᱟ᱾ ᱛᱟᱦᱚᱞᱮ ᱟᱨ ᱤᱧ ᱴᱷᱮᱱᱤᱧ ᱥᱮᱵᱷ ᱜᱚᱫ ᱠᱟᱜ ᱛᱮ ᱚᱱᱟ ᱢᱮᱥᱮᱡᱽ ᱵᱚᱠᱥ ᱠᱷᱚᱱᱟᱜ ᱫᱚᱧ ᱰᱤᱞᱤᱴ ᱜᱚᱫ ᱠᱟᱜᱼᱟ᱾ ᱛᱟᱦᱚᱞᱮ ᱟᱢ ᱟᱨ ᱤᱧ ᱵᱷᱤᱛᱤᱨ ᱨᱮᱜᱮ ᱛᱟᱦᱮᱱᱟ᱾ ᱟᱨ ᱛᱤᱱ ᱜᱚᱴᱟᱝ ᱱᱟᱢᱵᱟᱨ ᱠᱚᱠᱚ ᱮᱢ ᱠᱟᱣᱫᱤᱧᱟ, ᱱᱟᱢᱵᱟᱨ ᱠᱚᱧ ᱮᱢ ᱠᱟᱜ ᱠᱚᱣᱟ, ᱩᱱᱠᱩ ᱥᱟᱶ ᱫᱚ ᱫᱤᱱᱟᱹᱢ ᱜᱮ ᱨᱚᱯᱚᱲ ᱵᱟᱲᱟ ᱦᱩᱭᱩᱜ ᱠᱟᱱᱟ, ᱵᱩᱜᱤ ᱵᱟᱹᱲᱤᱡ ᱠᱚ ᱨᱚᱯᱚᱲ ᱵᱟᱲᱟ ᱦᱩᱭᱩᱜ ᱠᱟᱱ ᱜᱮᱭᱟ᱾ ᱟᱹᱰᱤ ᱜᱚᱴᱟᱝ ᱦᱚᱲ ᱦᱚᱸ ᱱᱟᱢᱵᱟᱨᱤᱧ ᱮᱢ ᱠᱟᱜ ᱠᱚᱣᱟ, ᱟᱨ ᱨᱚᱯᱚᱲ ᱠᱚᱦᱚᱸ ᱴᱷᱤᱠ ᱴᱷᱟᱠ ᱜᱮ ᱦᱩᱭ ᱵᱟᱲᱟ ᱤᱫᱤᱜ ᱠᱟᱱ ᱜᱮᱭᱟ ᱱᱤᱛ ᱫᱷᱟᱹᱵᱤᱡ ᱦᱚᱸ ᱱᱚᱝᱠᱟ ᱜᱮ ᱟᱹᱰᱤ ᱱᱟᱯᱟᱭ ᱜᱮ᱾ ᱛᱟᱞᱟ ᱢᱩᱨᱢᱩ, ᱦᱟᱭ ᱦᱮᱞᱳ ᱛᱟᱞᱟ ᱢᱩᱨᱢᱩ, ᱡᱚᱦᱟᱨ ᱜᱮ ᱟᱞᱮ ᱯᱟᱦᱴᱟ ᱠᱷᱚᱱᱟᱜ ᱥᱟᱹᱜᱩᱱ ᱥᱮᱛᱟᱜ ᱡᱚᱦᱟᱨ᱾ ᱟᱯᱮ ᱜᱮ ᱪᱮᱫ ᱞᱮᱠᱟ ᱢᱮᱱᱟᱜ ᱯᱮᱭᱟ? ᱛᱟᱞᱟ ᱢᱩᱨᱢᱩ᱾ ᱟᱨᱦᱚᱸ ᱢᱤᱫᱴᱟᱝ ᱡᱷᱟᱢᱮᱞᱟ ᱱᱟᱢᱵᱟᱨ ᱮ ᱦᱮᱡ ᱟᱠᱟᱱ ᱛᱟᱵᱚᱱᱟᱭ᱾ ᱦᱮᱸ᱾ ᱤᱧ ᱢᱟᱢᱟ ᱜᱷᱚᱨ ᱞᱮ ᱢᱤᱫ ᱫᱷᱟᱣ ᱞᱮ ᱪᱟᱞᱟᱣ ᱞᱮᱱᱟ, ᱤᱧ ᱢᱟᱢᱟ ᱜᱷᱚᱨ᱾ ᱦᱮᱸ᱾ ᱱᱚᱰᱮ ᱦᱮᱡ ᱮᱱᱟ᱾ ᱦᱮᱸ᱾ ᱟᱨ ᱟᱢ ᱢᱟᱢᱟ ᱜᱷᱚᱨ ᱫᱚ ᱚᱠᱟ ᱥᱮᱫ? ᱟᱢ ᱢᱟᱢᱟ ᱜᱷᱚᱨ ᱫᱚ ᱤᱧ ᱫᱚ ᱪᱮᱫᱠᱟᱧ ᱞᱟᱹᱭᱟ ᱛᱟᱦᱚᱞᱮ? ᱱᱟᱹᱭᱦᱟᱨ᱾ ᱱᱟᱹᱭᱦᱟᱨ᱾ ᱟᱡ ᱢᱟᱢᱟ ᱜᱷᱚᱨ ᱫᱚ ᱤᱧ ᱫᱚ ᱱᱟᱹᱭᱦᱟᱨᱤᱧ ᱞᱟᱹᱭᱟ? ᱴᱷᱤᱠ ᱥᱟᱺᱦᱤᱡ ᱞᱟᱹᱭ ᱢᱮ ᱩᱭᱦᱟᱹᱨ ᱠᱟᱛᱮ᱾ ᱦᱮᱸ? ᱟᱨ ᱛᱟᱞᱟ ᱢᱩᱨᱢᱩ, ᱚᱠᱟ ᱠᱷᱚᱱᱟᱜ ᱮᱢ ᱧᱮᱞᱮᱫ ᱛᱟᱵᱚᱱᱟ, ᱠᱟᱹᱴᱤᱡ ᱵᱟᱲᱟᱭ ᱦᱚᱪᱚ ᱵᱚᱱ ᱢᱮ᱾ ᱧᱩᱨᱩᱜ ᱟᱢ᱾ ᱱᱟᱣᱟ ᱜᱮ ᱠᱷᱟᱱᱮᱢ ᱪᱮᱱᱮᱞ ᱠᱚ ᱥᱟᱵᱥᱠᱨᱟᱭᱤᱵ ᱛᱟᱵᱚᱱ ᱢᱮ, ᱞᱟᱭᱤᱠ ᱛᱟᱵᱚᱱ ᱢᱮ᱾ ᱟᱨ ᱧᱩᱨᱩᱜ ᱟᱢ ᱚᱱᱛᱮ ᱟᱹᱰᱤ ᱪᱮᱛᱟᱱ ᱠᱷᱚᱱ᱾ ᱴᱷᱤᱠ ᱜᱮᱭᱟ ᱫᱟᱫᱟ, ᱟᱹᱭᱩᱵ ᱵᱮᱲᱟ ᱥᱚᱢᱚᱭ ᱤᱧ ᱠᱩᱞᱟᱹᱣ ᱟᱢᱟᱜ ᱥᱚᱨᱴ ᱵᱷᱤᱰᱤᱭᱳ ᱨᱮ ᱤᱧᱟᱹᱜ ᱢᱳᱵᱟᱭᱤᱞ ᱱᱟᱢᱵᱟᱨᱤᱧ ᱡᱟᱹᱨᱩᱲᱤᱧ ᱯᱷᱳᱱ ᱢᱮ᱾ ᱦᱮᱸ, ᱡᱟᱹᱨᱩᱲ ᱮᱢ ᱯᱷᱳᱱᱟ᱾ ᱟᱪᱪᱷᱟ, ᱢᱳᱵᱟᱭᱤᱞ ᱱᱟᱢᱵᱟᱨ ᱵᱷᱮᱡᱟᱭ ᱢᱮᱥᱮ ᱥᱚᱨᱴ ᱵᱷᱤᱰᱤᱭᱳ ᱨᱮ, ᱤᱧ ᱯᱷᱳᱱᱟᱹᱧ᱾ ᱱᱟᱢᱵᱟᱨ ᱧᱟᱢ ᱴᱷᱤᱠ ᱠᱷᱟᱱ ᱜᱤᱧ ᱯᱷᱳᱱᱟ, ᱡᱮ ᱱᱚᱰᱮᱧ ᱞᱟᱭᱤᱵᱷ ᱨᱮ ᱦᱮᱡ ᱠᱟᱛᱮ ᱤᱧ ᱨᱚᱲᱟ ᱟᱨ ᱵᱟᱹᱧ ᱯᱷᱳᱱᱟ, ᱱᱚᱝᱠᱟ ᱠᱟᱛᱷᱟ ᱫᱚ ᱵᱟᱝ ᱠᱟᱱᱟ᱾ ᱟᱨ ᱨᱚᱯᱚᱲᱟ ᱵᱚ, ᱪᱮᱫᱟᱜ ᱵᱟᱵᱚ ᱨᱚᱯᱚᱲᱟ? ᱥᱚᱨᱟᱥᱚᱨᱤ ᱜᱮᱵᱚ ᱨᱚᱯᱚᱲᱟ ᱦᱟᱸᱜ, ᱱᱟᱢᱵᱟᱨ ᱠᱚ ᱮᱯᱮᱢ ᱪᱟᱯᱟᱞ ᱠᱟᱛᱮ ᱦᱟᱸᱜ᱾ ᱟᱯᱮ ᱱᱟᱢᱵᱟᱨ ᱵᱷᱮᱡᱟᱭ ᱯᱮᱥᱮ ᱟᱨ ᱤᱧ ᱚᱱᱟ ᱱᱟᱢᱵᱟᱨ ᱛᱩᱨᱟᱹᱱ ᱢᱳᱵᱟᱭᱤᱞ ᱨᱤᱧ ᱥᱮᱵᱷ ᱛᱮ ᱟᱨ ᱚᱱᱟ ᱢᱮᱥᱮᱡᱽ ᱵᱚᱠᱥ ᱠᱷᱚᱱᱟᱜ ᱫᱚᱧ ᱰᱤᱞᱤᱴ ᱜᱤᱰᱤᱭᱟ᱾ ᱠᱟᱨᱚᱱ ᱚᱸᱰᱮ ᱛᱟᱦᱮᱸ ᱞᱮᱱᱠᱷᱟᱱ ᱱᱟᱠᱷᱟᱡ ᱟᱹᱰᱤ, ᱢᱟᱱᱮ, ᱱᱚᱣᱟ ᱢᱟ ᱥᱳᱥᱟᱞ ᱢᱤᱰᱤᱭᱟ ᱨᱮᱜᱮ ᱛᱟᱦᱮᱸ ᱩᱛᱟᱹᱨᱚᱜᱼᱟ᱾ ᱚᱱᱟ ᱠᱟᱨᱚᱱ ᱛᱮ ᱚᱠᱚᱭᱟᱜ ᱱᱟᱢᱵᱟᱨ ᱠᱚᱦᱚᱸ ᱵᱟᱹᱧ ᱫᱚᱦᱚ ᱠᱟᱫᱟ ᱚᱸᱰᱮ ᱫᱚ᱾ ᱡᱚᱛᱚ ᱜᱩᱞᱟᱹ ᱱᱟᱢᱵᱟᱨ ᱤᱧ ᱦᱟᱛᱟᱣ ᱠᱟᱫᱟ, ᱥᱚᱸᱜᱮᱧ ᱰᱤᱞᱤᱴ ᱜᱤᱰᱤ ᱠᱟᱫᱟ᱾ ᱤᱧ ᱴᱷᱮᱱ ᱥᱮᱴᱮᱨ ᱚᱯᱮᱠᱠᱷᱟ ᱜᱮ ᱱᱟᱢᱵᱟᱨ ᱤᱧ ᱴᱷᱮᱱᱤᱧ ᱥᱮᱵᱷ ᱠᱮᱫ ᱛᱮ ᱟᱨ ᱚᱱᱠᱟ ᱜᱤᱧ ᱰᱤᱞᱤᱴ ᱜᱤᱰᱤ ᱠᱟᱫᱟ᱾ ᱟᱫᱚ ᱚᱱᱟ ᱱᱟᱢᱵᱟᱨ ᱫᱚ ᱦᱟᱸᱜ ᱨᱚᱯᱚᱲ ᱵᱟᱲᱟ ᱦᱩᱭ ᱠᱟᱱᱟ᱾ ᱟᱪᱪᱷᱟ, ᱵᱷᱮᱡᱟᱭ ᱛᱟᱵᱚᱱ ᱢᱮ ᱦᱟᱸᱜ, ᱨᱚᱯᱚᱲ ᱦᱩᱭᱩᱜᱼᱟ᱾ ᱧᱩᱨᱩᱜ ᱟᱢ, ᱫᱚᱱ ᱟᱹᱪᱩᱨ ᱫᱚ ᱵᱟᱝ᱾ ᱟᱨ ᱪᱮᱫ ᱮ ᱞᱟᱹᱭᱫᱟ? ᱢᱟ, ᱟᱢ ᱢᱟ ᱪᱮᱫ ᱮ ᱞᱟᱹᱭᱫᱟ? ᱦᱟᱥᱟ ᱟᱹᱜᱩᱭ ᱞᱟᱹᱭᱫᱟ? ᱧᱮᱞ ᱯᱮ ᱠᱚᱲᱟ᱾ ᱪᱩᱯᱪᱟᱯ ᱛᱷᱤᱨᱚᱜ ᱢᱮ, ᱱᱚᱰᱮ ᱪᱮᱛᱟᱱ ᱠᱷᱚᱱᱟᱜ ᱧᱩᱨᱩᱜᱼᱟ᱾ ᱦᱮᱸ? ᱡᱚᱡᱚ ᱧᱩᱨᱩᱜ ᱠᱟᱱᱟ ᱪᱮᱛᱟᱱ ᱠᱷᱚᱱᱟᱜ᱾ ᱱᱚᱰᱮ ᱡᱚᱡᱚ ᱫᱟᱨᱮ ᱥᱩᱨ ᱨᱮ ᱢᱮᱱᱟᱜ ᱵᱚᱱᱟ ᱥᱮ᱾ ᱡᱚᱡᱚ ᱫᱟᱨᱮ ᱵᱚᱞᱛᱮ ᱠᱟᱱᱴᱷᱟᱲ ᱫᱟᱨᱮ᱾ ᱪᱮᱫ? ᱠᱟᱱᱴᱷᱟᱲ᱾ ᱠᱟᱱᱴᱷᱟᱲ, ᱠᱟᱱᱴᱷᱟᱲ ᱫᱚ ᱪᱮᱫ? ᱠᱟᱱᱴᱷᱟᱲ ᱞᱟᱹᱭ ᱢᱮ, ᱠᱟᱱᱴᱷᱟᱲ᱾ ᱠᱟᱱᱴᱷᱟᱲ᱾ ᱦᱳᱭ᱾ ᱠᱟᱱᱟ᱾ ᱚᱱᱟ ᱠᱚ ᱧᱩᱨᱩᱜ ᱠᱟᱱᱟ, ᱠᱟᱱᱴᱷᱟᱲ ᱫᱟᱨᱮ ᱠᱟᱱᱟ᱾ ᱟᱢ ᱦᱚᱸ ᱨᱚᱲ ᱢᱮ ᱵᱤᱴᱤ, ᱞᱟᱭᱤᱵᱷ ᱨᱮ ᱢᱤᱨᱩ᱾ ᱢᱟ ᱱᱚᱰᱮ ᱪᱮᱫ ᱮ ᱞᱟᱹᱭ ᱫᱟᱠᱚ? ᱱᱩᱭ ᱫᱚ ᱠᱷᱮᱞ ᱟᱨ ᱥᱟᱨᱟᱫᱤᱱ ᱠᱷᱮᱞ᱾ ᱯᱮ ᱦᱚᱲ ᱢᱮᱱᱟᱜ ᱠᱚᱣᱟ ᱥᱮ, ᱦᱟᱱᱮ ᱵᱟᱹᱧ ᱢᱮᱛᱟ ᱯᱮᱭᱟ, ᱱᱩᱠᱩ ᱡᱟ ᱢᱮᱱᱟᱜ ᱠᱚ ᱛᱟᱞᱮᱭᱟ, ᱢᱟᱱᱮ ᱮᱛᱚ ᱵᱷᱟᱵᱽᱛᱮ ᱥᱟᱨᱟ ᱜᱷᱟᱹᱲᱤ, ᱪᱮᱫ ᱜᱷᱟᱹᱲᱤ, ᱚᱱᱮ ᱛᱚ ᱥᱮᱛᱟᱜ ᱨᱮ ᱠᱟᱹᱴᱤᱡ ᱪᱩᱞᱩᱝ ᱡᱟᱦᱟᱸ ᱜᱮᱠᱚ ᱡᱚᱢ ᱠᱮᱫᱟ, ᱟᱫᱚ ᱚᱱᱟ ᱛᱟᱭᱱᱚᱢ ᱫᱚ ᱠᱚᱴᱷᱤᱱ ᱱᱟᱦᱟᱜ ᱟᱠᱚ ᱤᱭᱟᱹ ᱨᱮᱜᱮ ᱠᱚ ᱛᱟᱦᱮᱱᱟᱠᱚ᱾ ᱟᱪᱪᱷᱟ, ᱚᱲᱟᱜ ᱮ ᱦᱚᱦᱚ ᱠᱟᱫᱟ ᱵᱟᱝ? ᱪᱮᱫ ᱠᱟᱱ ᱛᱟᱢᱟ ᱜᱩᱴᱤ? ᱟᱪᱪᱷᱟ, ᱵᱚᱱ ᱪᱟᱞᱟᱜᱼᱟ ᱦᱟᱱᱛᱮ ᱦᱟᱸᱜ᱾ ᱪᱮᱫ ᱠᱚ ᱟᱞᱮ ᱚᱸᱰᱮ ᱫᱚ ᱥᱮ ᱞᱟᱭᱤᱵᱷ ᱴᱟᱜ ᱮᱛᱚ ᱜᱚᱱᱰᱚᱜᱳᱞᱚᱜᱼᱟ, ᱢᱟᱱᱮ ᱟᱢ ᱦᱚᱸᱢ ᱪᱟᱞᱟᱜᱼᱟ? ᱫᱮᱠᱷᱤ ᱛᱤᱱᱟᱹᱜ ᱴᱟᱧ ᱫᱟᱲᱮᱭᱟᱜ ᱠᱟᱱᱟ᱾ ᱦᱟᱯᱮ, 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 ᱦᱟᱯᱮ᱾ ᱦᱟᱯᱮ, ᱱᱚᱣᱟ ᱠᱚ ᱥᱮᱴ ᱦᱚᱪᱚᱣᱟᱹᱧ ᱢᱮ᱾ ᱵᱚᱱᱫᱚᱭ ᱛᱤᱧᱟᱹ᱾ ᱪᱚᱞᱚ, ᱟᱨ ᱱᱚᱰᱮ? ᱟᱨ ᱱᱚᱰᱮᱱᱟᱜ ᱦᱟᱥᱟ? ᱦᱳᱭ, ᱱᱚᱰᱮᱱᱟᱜ ᱦᱟᱥᱟ᱾ ᱪᱚᱞᱚ, ᱪᱚᱞᱚ᱾ ᱟᱨ ᱚᱱᱟ ᱫᱚ ᱯᱚᱨᱮ ᱫᱮᱨᱤ ᱠᱟᱛᱮ ᱵᱚᱱ ᱪᱟᱜᱼᱟ᱾ ᱟᱢ ᱦᱚᱸ᱾ ᱦᱮᱸ, ᱪᱚᱞᱚ᱾ ᱫᱚᱢᱮ ᱯᱷᱟᱴᱟᱜ ᱠᱟᱱᱟ ᱱᱚᱣᱟ ᱠᱚ᱾ ᱫᱚᱢᱮ ᱯᱷᱟᱴᱟᱜ ᱠᱟᱱᱟ᱾ चाँद सितारे। ᱱᱚᱜᱼᱚᱭ ᱱᱚᱰᱮ ᱠᱷᱚᱱ ᱦᱟᱥᱟ ᱞᱮ ᱜᱮᱢᱮᱨ ᱤᱫᱤᱭᱟ᱾ ᱟᱨ ᱠᱤᱪᱷᱩ ᱫᱤᱱ ᱞᱟᱦᱟ ᱨᱮᱞᱮ ᱜᱮᱢᱮᱨ ᱞᱮᱫᱟ᱾ ᱱᱚᱣᱟ ᱦᱟᱥᱟ ᱫᱚ ᱦᱟᱸᱜ ᱪᱟᱵᱟ ᱠᱟᱫᱟ ᱠᱚ᱾ ᱟᱨ ᱛᱮᱦᱮᱧ ᱦᱚᱸ ᱦᱟᱸᱜ ᱠᱷᱟᱡ ᱱᱚᱰᱮ ᱠᱷᱚᱱᱟᱜ ᱜᱮᱞᱮ ᱜᱮᱢᱮᱨ ᱤᱫᱤᱭᱟ᱾ ᱱᱩᱠᱩ ᱵᱟᱨ ᱯᱮ ᱴᱷᱮᱠᱟ ᱜᱟᱱ ᱦᱟᱸᱜ ᱠᱷᱟᱡ, ᱪᱮᱫ ᱠᱚ ᱞᱟᱹᱭᱟ ᱠᱚ, ᱯᱮ ᱠᱮᱢᱨᱟ ᱠᱚᱧ ᱯᱷᱤᱴ ᱞᱮᱛᱟ ᱵᱚᱱ ᱠᱷᱟᱱ ᱜᱮ᱾ ᱦᱮᱸᱫᱟ ᱵᱤᱴᱤ ᱠᱩᱭᱰᱤ ᱢᱤᱨᱩ ᱯᱟᱨᱠᱚᱜ ᱠᱟᱱ ᱜᱮᱭᱟᱢ ᱵᱤᱴᱤ, ᱠᱟᱹᱴᱤᱡ ᱢᱳᱵᱟᱭᱤᱞ ᱥᱠᱨᱤᱱ ᱨᱮ ᱨᱚᱲ ᱢᱮ᱾ ᱟᱠᱟ ᱥᱚᱢᱚᱭ ᱢᱩᱰ ᱠᱚ ᱵᱷᱟᱜᱮ ᱛᱟᱦᱮᱱ ᱛᱟᱭᱟ, ᱢᱟᱱᱮ ᱵᱷᱟᱜᱮ ᱵᱩᱡᱷᱟᱹᱜᱼᱟ, ᱠᱷᱩᱵ ᱮ ᱨᱚᱲᱟᱭ, ᱟᱨ ᱵᱟᱝᱠᱷᱟᱱ ᱫᱚ ᱥᱮ ᱥᱟᱨᱟ ᱜᱷᱟᱹᱲᱤ ᱠᱷᱮᱞ᱾ ᱩᱱᱠᱩ ᱯᱮᱭᱟ ᱢᱮᱱᱟᱜ ᱠᱚ ᱛᱟᱞᱮᱭᱟ, ᱢᱟᱱᱮ ᱮᱛᱚ ᱦᱟᱨ ᱛᱮᱠᱚ᱾ ᱯᱮ ᱠᱮᱢᱨᱟ ᱠᱚᱧ ᱯᱷᱤᱴ ᱞᱮᱛᱟᱵᱚᱱ ᱜᱮ ᱦᱟᱯᱮ ᱦᱟᱸᱜ᱾ ᱚᱸᱰᱮ ᱠᱷᱚᱱᱟᱜ ᱦᱟᱥᱟ ᱠᱚ ᱞᱟᱹᱜᱤᱫ ᱤᱫᱤ ᱞᱟᱹᱜᱤᱫ᱾ ᱢᱟᱨᱟᱝ ᱫᱟ, ᱵᱤᱴᱤ ᱜᱤᱫᱽᱨᱟᱹ ᱫᱚ ᱢᱚᱡᱽ ᱛᱮ ᱚᱞ ᱯᱟᱲᱦᱟᱣ ᱦᱚᱪᱚᱭᱮᱢ᱾ ᱦᱮᱸ, ᱢᱚᱡᱽ ᱛᱮᱜᱮ ᱚᱞ ᱯᱟᱲᱦᱟᱣ ᱦᱚᱪᱚ ᱦᱩᱭᱩᱜᱼᱟ ᱦᱟᱸᱜ᱾ ᱟᱨ ᱩᱱᱤ ᱠᱟᱹᱴᱤᱡ 5 ᱵᱚᱨᱥᱚ ᱵᱟᱝ ᱦᱩᱭ ᱫᱷᱟᱹᱵᱤᱡ ᱛᱮ ᱦᱟᱸᱜ ᱛᱮᱢᱚᱱ ᱠᱤᱪᱷᱩ ᱦᱟᱸᱜ ᱯᱮᱥᱟᱨ ᱠᱚᱫᱚ ᱵᱟᱝ ᱮᱢ ᱦᱟᱛᱟᱲ ᱦᱩᱭᱩᱜ ᱠᱟᱱᱟ᱾ 5 ᱵᱚᱪᱷᱚᱨ ᱦᱩᱭ ᱞᱮᱱᱠᱷᱟᱱ ᱜᱮ, 5 ᱵᱚᱪᱷᱚᱨ ᱮᱴᱟᱜ ᱡᱟᱭᱜᱟ ᱨᱮ ᱵᱷᱚᱨᱛᱤ ᱨᱮᱭᱟᱜ ᱢᱤᱫᱴᱟᱝ ᱠᱟᱛᱷᱟ ᱢᱮᱱᱟᱜᱼᱟ᱾ ᱟᱨ ᱚᱸᱰᱮ ᱜᱮ ᱦᱟᱸᱜ ᱤᱭᱟᱹ ᱢᱮᱱᱟᱜᱼᱟ ᱦᱟᱸᱜ ᱠᱷᱟᱡ᱾ ᱟᱫᱚ ᱱᱤᱦᱟᱹᱛ ᱜᱮ ᱦᱩᱰᱤᱧ ᱜᱮᱛᱮ ᱚᱱᱟ ᱠᱟᱨᱚᱱ ᱛᱮ ᱠᱟᱹᱴᱤᱡ ᱫᱚᱦᱚ ᱦᱟᱛᱟᱲ ᱦᱩᱭ ᱠᱟᱱᱟ ᱥᱟᱶ ᱛᱮᱜᱮ ᱱᱤᱭᱟᱹ ᱜᱷᱟᱹᱲᱤ ᱫᱚ᱾ ᱟᱨ ᱱᱚᱣᱟ ᱜᱷᱟᱹᱲᱤ ᱫᱚ ᱚᱲᱟᱜ ᱨᱮᱫᱚ ᱦᱟᱸᱜ ᱴᱩᱠ ᱴᱟᱠ ᱞᱮᱵᱲᱟᱭ ᱦᱩᱭᱩᱜ ᱠᱟᱱᱟ᱾ ᱟᱨ ᱜᱤᱫᱽᱨᱟᱹ ᱢᱟᱱᱮ ᱛᱚ ᱫᱚᱢᱮ ᱯᱮᱥᱟᱨ ᱠᱚᱫᱚ ᱵᱟᱭ ᱮᱢ ᱦᱩᱭᱩᱜ ᱠᱟᱱᱟ᱾ ᱟᱨ 5 ᱵᱚᱪᱷᱚᱨ ᱵᱟᱝ ᱠᱚ ᱦᱩᱭ ᱞᱮᱱᱠᱷᱟᱱ ᱛᱚ ᱜᱤᱫᱽᱨᱟᱹ ᱨᱮᱦᱚᱸ ᱢᱤᱫᱴᱟᱝ ᱢᱟᱱᱚᱥᱤᱠ ᱪᱟᱯ ᱦᱮᱡ ᱟᱠᱚᱣᱟ᱾ ᱚᱛᱤᱨᱤᱠᱛᱚ ᱯᱮᱥᱟᱨ ᱮᱢᱟ ᱠᱚ ᱠᱷᱟᱱ ᱢᱤᱫᱴᱟᱝ ᱟᱞᱟᱫᱟ ᱵᱨᱮᱱ, ᱢᱟᱱᱮ ᱵᱟᱠᱚ ᱞᱟᱹᱭᱟ ᱡᱟᱦᱟᱱ ᱥᱟᱡᱟᱣ ᱡᱤᱱᱤᱥ ᱠᱟᱹᱴᱤᱡ᱾ ᱫᱤᱞᱤᱯ ᱠᱩᱢᱟᱨ, ᱦᱟᱭ ᱦᱮᱞᱳ, ᱡᱚᱦᱟᱨ ᱜᱮ ᱫᱤᱞᱤᱯ ᱠᱩᱢᱟᱨ, ᱪᱮᱫ ᱞᱮᱠᱟ ᱢᱮᱱᱟᱜ ᱢᱮᱭᱟ? ᱟᱨ ᱞᱟᱹᱭ ᱛᱟᱵᱚᱱ ᱢᱮ ᱠᱷᱚᱵᱚᱨ ᱠᱚ᱾ ᱟᱞᱮ ᱢᱟ ᱱᱟᱯᱟᱭ ᱜᱮᱭᱟᱞᱮ ᱱᱤᱭᱟᱹ ᱜᱷᱟᱹᱲᱤ ᱫᱚ᱾ ᱱᱤᱭᱟᱹ ᱜᱷᱟᱹᱲᱤ ᱫᱚ ᱠᱷᱩᱵ ᱵᱷᱟᱜᱮ ᱜᱮ ᱢᱮᱱᱟᱜ ᱞᱮᱭᱟ᱾ ᱟᱨ ᱚᱲᱟᱜ ᱠᱚᱨᱮᱱᱟᱜ ᱠᱟᱹᱢᱤ ᱠᱚᱜᱮ ᱟᱹᱰᱤ ᱵᱟᱹᱲᱛᱤ ᱦᱚᱭ ᱤᱫᱤᱜ ᱠᱟᱱ ᱛᱟᱞᱮᱭᱟ᱾ ᱦᱚᱸᱜᱼᱚᱭ ᱱᱚᱰᱮ ᱞᱟᱴᱟ ᱥᱮᱫ ᱨᱤᱧ ᱦᱮᱡ ᱟᱠᱟᱱ ᱛᱟᱵᱚᱱᱟ, ᱱᱚᱣᱟ ᱠᱟᱨᱚᱱ ᱛᱮᱜᱮ ᱦᱟᱸᱜ ᱱᱚᱰᱮ ᱠᱷᱚᱱ ᱦᱟᱥᱟ ᱤᱫᱤ ᱦᱩᱭᱩᱜᱼᱟ, ᱱᱚᱰᱮ ᱠᱷᱚᱱ ᱢᱟᱜ ᱦᱩᱭᱩᱜᱼᱟ, ᱠᱷᱟᱡ ᱡᱷᱚᱲᱟ ᱠᱚᱠᱤᱱ ᱟᱹᱜᱩᱭᱮᱫᱟ᱾ ᱟᱨ ᱤᱧ ᱫᱚ ᱠᱟᱹᱴᱤᱡ ᱢᱟᱲᱟᱝ ᱠᱟᱱ ᱛᱟᱵᱚᱱᱟ, ᱱᱚᱣᱟ ᱠᱮᱢᱨᱟ ᱠᱚᱧ ᱯᱷᱤᱴᱤᱝ ᱮᱫ ᱛᱟᱵᱚᱱᱟ ᱦᱟᱸᱜ᱾ ᱦᱟᱥᱟ ᱠᱤᱪᱷᱩ ᱫᱤᱱ ᱞᱟᱦᱟ ᱨᱮᱞᱮ ᱤᱫᱤ ᱞᱮᱫᱟ ᱱᱚᱰᱮᱱᱟᱜ, ᱦᱚᱸᱜᱼᱚᱭ ᱱᱚᱰᱮᱱᱟᱜ, ᱚᱱᱟ ᱫᱚ ᱦᱟᱸᱜ ᱡᱮᱨᱮᱲ ᱯᱚᱛᱟᱣ ᱛᱮᱠᱚ ᱪᱟᱵᱟ ᱟᱠᱟᱫᱟ ᱠᱚ᱾ ᱟᱨᱦᱚᱸᱭ ᱞᱟᱹᱭᱫᱟ, "ᱛᱮᱦᱮᱧ ᱠᱟᱹᱴᱤᱡ ᱢᱟᱜ ᱟᱹᱧ ᱢᱮ ᱟᱨ ᱵᱟᱨ ᱯᱮ ᱢᱚᱬᱮ ᱛᱩᱨᱩᱭ ᱡᱷᱚᱲᱟ ᱜᱟᱱᱤᱧ ᱫᱤᱯᱤᱞ ᱤᱫᱤᱭᱟ᱾" ᱟᱨ ᱚᱱᱟ ᱠᱚ ᱦᱟᱸᱜ ᱤᱭᱟᱹ ᱚᱲᱟᱜ ᱫᱩᱣᱟᱹᱨ ᱠᱚ, ᱦᱚᱸᱜᱼᱚᱭ ᱥᱚᱦᱨᱟᱭ ᱵᱚᱸᱜᱟ ᱥᱮᱴᱮᱨᱚᱜ ᱠᱟᱱᱟ ᱛᱚ, ᱚᱱᱟ ᱠᱟᱨᱚᱱ ᱛᱮ ᱚᱲᱟᱜ ᱠᱚᱫᱚ ᱥᱟᱯᱷᱟ ᱥᱩᱛᱨᱚ ᱦᱩᱭᱩᱜᱼᱟ᱾ ᱫᱤᱞᱤᱯ ᱠᱩᱢᱟᱨ, ᱡᱚᱦᱟᱨ ᱜᱮ᱾ ᱴᱷᱤᱠ ᱜᱮᱭᱟ, ᱡᱚᱦᱟᱨ ᱜᱮ᱾ ᱟᱞᱮ ᱦᱚᱸ ᱱᱟᱯᱟᱭ ᱜᱮ ᱢᱮᱱᱟᱜ ᱞᱮᱭᱟ ᱦᱟᱸᱜ, ᱱᱤᱭᱟᱹ ᱜᱷᱟᱹᱲᱤ ᱫᱚ ᱟᱹᱰᱤ ᱵᱷᱟᱜᱮ ᱜᱮ ᱢᱮᱱᱟᱜ ᱞᱮᱭᱟ, ᱢᱚᱡᱽ ᱜᱮ ᱢᱮᱱᱟᱜ ᱞᱮᱭᱟ᱾ ᱟᱨ ᱚᱲᱟᱜ ᱫᱩᱣᱟᱹᱨ ᱠᱚᱨᱮᱱᱟᱜ ᱥᱟᱯᱷᱟ ᱥᱩᱛᱨᱚ ᱠᱟᱹᱢᱤ ᱠᱚᱜᱮ ᱮᱛᱚᱦᱚᱵ ᱦᱟᱛᱟᱲ ᱟᱠᱟᱱᱟ, ᱪᱟᱹᱞᱩ ᱟᱠᱟᱱᱟ᱾ ᱦᱮᱸ, ᱟᱨ ᱠᱤᱪᱷᱩᱴᱟ ᱠᱚᱢᱯᱞᱤᱴ ᱦᱮᱡ ᱜᱚᱫ ᱟᱠᱟᱱᱟ᱾ ᱟᱨ ᱥᱚᱦᱨᱟᱭ ᱢᱟ ᱮᱠᱫᱚᱢ ᱥᱩᱨ ᱩᱛᱟᱹᱨ ᱟᱠᱟᱱᱟ, ᱡᱟᱹᱥᱛᱤ ᱫᱤᱱ ᱫᱚ ᱵᱟᱹᱱᱩᱜᱼᱟ, 10-15 ᱫᱤᱱ ᱵᱷᱤᱛᱤᱨ ᱨᱮ ᱤᱱᱠᱟᱹ ᱜᱮ ᱦᱩᱭᱩᱜᱼᱟ᱾ ᱥᱩᱫᱷᱩ ᱚᱲᱟᱜ ᱫᱚ ᱯᱮᱲᱟ ᱯᱟᱹᱲᱦᱟᱹ ᱠᱚ ᱦᱤᱡᱩᱜᱼᱟ, ᱟᱨ ᱚᱱᱟ ᱵᱷᱤᱛᱤᱨ ᱠᱷᱚᱱᱟᱜ ᱜᱮ ᱦᱟᱸᱜ ᱠᱷᱟᱡ ᱟᱞᱮ ᱫᱚ ᱟᱨᱦᱚᱸ ᱮᱴᱟᱜ ᱡᱟᱭᱜᱟ ᱤᱱᱟᱹᱜ ᱫᱤᱱ ᱠᱚᱨᱮ ᱠᱚ ᱱᱮᱣᱛᱟ ᱟᱠᱟᱫ ᱞᱮᱭᱟ ᱠᱷᱩᱵ ᱢᱟᱨᱟᱝ ᱧᱚᱜ ᱛᱮᱜᱮ᱾ ᱡᱚᱢᱟ ᱛᱚ? ᱟᱨ ᱱᱚᱰᱮ ᱦᱟᱥᱟᱧ ᱢᱟᱜ ᱟᱭ ᱛᱟᱵᱚᱱᱟ ᱦᱟᱸᱜ, ᱟᱨ ᱫᱤᱯᱤᱞᱟᱭ, ᱟᱨ ᱵᱤᱴᱤ ᱦᱚᱸᱭ ᱦᱮᱡ ᱟᱠᱟᱱᱟ ᱱᱚᱣᱟ ᱫᱷᱟᱨᱮ᱾ ᱠᱟᱹᱢᱤ ᱫᱟᱞᱮ ᱯᱩᱨᱟᱹ ᱮᱠᱫᱚᱢ ᱯᱮ ᱦᱚᱲ ᱛᱮᱜᱮ᱾ ᱟᱨ ᱡᱷᱚᱲᱟ ᱠᱚᱫᱚ ᱦᱟᱸᱜ ᱵᱟᱹᱱᱩᱜ ᱛᱟᱞᱮᱭᱟ, ᱜᱟᱢᱞᱟ᱾ ᱟᱨ ᱵᱤᱴᱤ ᱫᱚ ᱪᱮᱫ ᱛᱮᱢ ᱤᱭᱟᱹᱭᱟ? ᱦᱟᱯᱮ, ᱪᱷᱤᱞᱟᱹᱣ ᱦᱩᱭᱩᱜᱼᱟ᱾ ᱪᱷᱤᱞᱟᱹᱣ ᱦᱩᱭᱩᱜᱼᱟ ᱟᱨ ᱠᱟᱹᱴᱤᱡ? ᱦᱮᱸ ᱛᱚ, ᱚᱱᱟ ᱞᱟᱛᱟᱨ ᱨᱮᱱᱟᱜ ᱫᱚᱢᱮ ᱯᱷᱟᱴᱟᱜ ᱠᱟᱱᱟ᱾ ᱞᱟᱛᱟᱨ ᱨᱮᱱᱟᱜ ᱯᱷᱟᱴᱟᱜ ᱠᱟᱱᱟ᱾ ᱯᱤᱭᱳᱨ ᱟᱨᱟᱜ ᱦᱟᱥᱟ ᱠᱟᱱᱟ ᱥᱮ ᱱᱚᱣᱟ ᱫᱚ ᱮᱠᱫᱚᱢ? ᱦᱮᱸ, ᱪᱮᱛᱟᱱ ᱚᱱᱟ ᱠᱟᱨᱚᱱ ᱛᱮᱜᱮ ᱜᱚᱱᱰᱚᱜᱳᱞᱚᱜ ᱠᱟᱱᱟ᱾ ᱰᱚᱞᱤ ᱠᱚᱨᱚᱞᱟ, ᱱᱚᱢᱚᱥᱛᱮ ᱰᱚᱞᱤ ᱢᱮᱢ᱾ ᱟᱨ ᱪᱮᱫ ᱤᱧ ᱢᱮᱛᱟᱭ ᱛᱟᱵᱚᱱᱟ, ᱱᱩᱭ ᱢᱟ ᱟᱹᱰᱤ, ᱟᱨ ᱟᱹᱰᱤ ᱥᱟᱺᱜᱤᱧ ᱫᱤᱥᱚᱢ ᱯᱮᱲᱟ ᱠᱟᱱ ᱛᱟᱵᱚᱱᱟᱭ, ᱟᱵᱚ ᱥᱟᱱᱛᱟᱲᱟᱜ ᱞᱟᱭᱤᱵᱷ ᱨᱮ ᱡᱚᱲᱟᱣ ᱠᱟᱱ ᱛᱟᱵᱚᱱᱟᱭ᱾ US ᱠᱷᱚᱱᱟᱜ ᱮ ᱡᱚᱲᱟᱣ ᱠᱟᱱ ᱛᱟᱵᱚᱱᱟ᱾ ᱛᱚᱵᱩ ᱮᱱᱛᱮ ᱨᱮᱦᱚᱸ ᱟᱹᱰᱤ ᱜᱷᱟᱹᱲᱤᱡ ᱵᱚ ᱨᱚᱯᱚᱲ ᱛᱟᱦᱮᱸ ᱠᱟᱱᱟ ᱱᱩᱭ ᱥᱟᱞᱟᱜ ᱤᱥᱨᱟᱛ ᱢᱤᱥᱨᱟᱛ ᱠᱚᱛᱮ ᱜᱮ᱾ ᱟᱨ ᱪᱤᱠᱟᱹᱛᱮᱢ ᱵᱩᱡᱷᱟᱹᱣ ᱦᱚᱪᱚᱭᱟ, ᱢᱟ ᱵᱩᱡᱷᱟᱹᱣ ᱦᱚᱪᱚᱭᱟ᱾ ᱟᱢ ᱫᱚ ᱢᱤᱫᱴᱟᱝ ᱵᱟᱢ ᱟᱹᱜᱩᱣᱟᱱ ᱫᱚ? ᱟᱨᱚ ᱱᱚᱝᱠᱟ ᱜᱮ ᱠᱚᱢᱮᱱᱴ ᱛᱟᱵᱚᱱ ᱯᱮ᱾ ᱟᱨ ᱞᱟᱭᱤᱵᱷ ᱨᱮ ᱡᱟᱦᱟᱸᱭ ᱯᱮ ᱱᱟᱣᱟ ᱜᱮᱭᱟ, ᱥᱟᱵᱥᱠᱨᱟᱭᱤᱵ ᱛᱟᱵᱚᱱ ᱯᱮ ᱟᱞᱮᱭᱟᱜ ᱪᱮᱱᱮᱞ, ᱟᱨ ᱞᱟᱭᱤᱠ ᱥᱮᱭᱟᱨ ᱠᱚ᱾ ᱱᱚᱝᱠᱟ ᱴᱤᱯᱤ ᱠᱟᱜ ᱤᱧ, ᱱᱚᱝᱠᱟ᱾ ᱮᱭ, ᱯᱮᱱ ᱠᱚ ᱦᱚᱨᱚᱜ ᱟᱹᱜᱩᱭ ᱢᱮ᱾ ᱫᱮ, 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 ᱱᱩᱭ ᱠᱟᱹᱴᱤᱡ ᱤᱧ ᱫᱤᱯᱤᱞ ᱟᱭ ᱜᱮ ᱫᱮ᱾ ᱦᱟᱞᱟᱝ ᱟᱭ ᱛᱚ ᱵᱟᱨᱮ᱾ ᱦᱮᱸ, ᱦᱟᱞᱟᱝ ᱫᱚ ᱵᱟᱝ, ᱱᱩᱭ ᱢᱟᱜ ᱧᱟᱢ ᱠᱟᱱᱟᱭ᱾ ᱦᱟᱱᱮ᱾ ᱠᱩᱰᱤ ᱫᱚ ᱵᱟᱹᱱᱩᱜ ᱛᱟᱢᱟ᱾ ᱱᱤᱛᱚᱜ ᱫᱚᱧ ᱫᱤᱯᱤᱞ ᱟᱭ ᱠᱟᱱ ᱛᱟᱵᱚᱱᱟ ᱵᱤᱴᱤ᱾ ᱚᱠᱟᱨᱮᱢ ᱜᱤᱰᱤᱭᱟ ᱢᱟᱥᱮ ᱞᱟᱹᱭ ᱢᱮ? ᱦᱟᱸᱰᱮ ᱜᱮ᱾ ᱦᱮᱸ? ᱟᱵᱚ ᱚᱱᱛᱮ ᱫᱚ ᱱᱚᱝᱠᱟ ᱛᱮ ᱪᱟᱜ ᱢᱮ ᱫᱚ᱾ ᱦᱮᱸ? ᱵᱟᱝ ᱵᱩᱡᱩᱨᱚᱜᱼᱟ, ᱪᱮᱫᱟᱜ ᱵᱩᱡᱩᱨᱚᱜᱼᱟ? ᱥᱟᱵ ᱠᱟᱜ ᱢᱮ ᱠᱮᱴᱮᱡ᱾ ᱟᱪᱪᱷᱟᱧ ᱠᱚᱢ ᱮᱫᱟ, ᱠᱚᱢ ᱮᱫᱟ᱾ ᱦᱮᱸ, ᱢᱟ᱾ ᱱᱚᱛᱮ, ᱚᱠᱟ ᱥᱮᱫ ᱮᱢ ᱪᱟᱜ ᱠᱟᱱᱟ? ᱱᱚᱛᱮ ᱪᱟᱜ ᱢᱮ᱾ ᱱᱚᱛᱮ᱾ ᱱᱚᱛᱮ ᱢᱳᱵᱟᱭᱤᱞ ᱠᱚᱢ ᱫᱷᱟᱠᱟ ᱮᱢᱟᱱ ᱠᱟᱛᱤᱧᱟ᱾ ᱢᱟ᱾ ᱦᱚᱸᱜᱼᱚ ᱱᱚᱣᱟ ᱦᱟᱥᱟ ᱛᱮᱜᱮ ᱦᱟᱸᱜ ᱚᱲᱟᱜ ᱫᱩᱣᱟᱹᱨ ᱠᱚᱫᱚᱞᱮ ᱥᱟᱯᱷᱟᱭᱮᱫᱟ᱾ ᱛᱟᱦᱞᱮ ᱤᱧ ᱫᱚ ᱪᱮᱫ ᱤᱧ ᱤᱭᱟᱹᱭᱟ ᱫᱚ? ᱠᱟᱹᱢᱤᱢ ᱢᱮᱱᱮᱫ ᱠᱷᱟᱱ ᱠᱮᱭᱟ ᱠᱟᱨᱴᱩᱱ ᱞᱟᱭᱤᱵᱷ ᱨᱮ ᱦᱤᱡᱩᱜ ᱦᱩᱭᱩᱜ ᱛᱟᱢᱟ, ᱛᱚᱵᱮ ᱜᱮ ᱩᱥᱟᱹᱨᱟ ᱢᱟᱡᱷᱟᱨᱛᱮ ᱪᱮᱱᱮᱞ ᱢᱚᱱᱤᱴᱟᱭᱤᱡᱚᱜᱼᱟ᱾ ᱢᱟᱨᱟᱝ ᱫᱟ, ᱟᱢ ᱟᱜᱟᱨ ᱤᱭᱩᱴᱩᱵᱽ ᱨᱮ ᱠᱷᱚᱱ ᱯᱚᱭᱥᱟ ᱠᱟᱢᱟᱣ ᱢᱮᱱᱮᱫ ᱠᱷᱟᱱ ᱠᱚᱱᱴᱤᱱᱤᱭᱩ ᱞᱟᱭᱤᱵᱷ ᱨᱮ ᱦᱤᱡᱩᱜ ᱦᱩᱭᱩᱜ ᱛᱟᱢᱟ᱾ ᱢᱚᱱᱤᱴᱟᱭᱡᱮᱥᱚᱱ ᱪᱮᱱᱮᱞ ᱤᱭᱟᱹ᱾ ᱞᱟᱭᱤᱵᱷ ᱢᱟ ᱫᱤᱱ ᱜᱮ, ᱥᱮᱛᱟᱜ ᱟᱹᱭᱩᱵ ᱵᱟᱨ ᱵᱮᱲᱟ ᱠᱟᱛᱮ ᱜᱮ ᱞᱟᱭᱤᱵᱷ ᱨᱮ ᱦᱮᱡ ᱦᱩᱭᱩᱜ ᱠᱟᱱᱟ᱾ ᱟᱨ ᱚᱱᱟ ᱠᱷᱟᱹᱛᱤᱨ ᱜᱮ ᱦᱟᱸᱜ ᱢᱚᱱᱤᱴᱟᱭᱡᱮᱥᱚᱱ ᱡᱟᱦᱟᱸ ᱞᱮᱠᱟᱛᱮ ᱚᱱ ᱦᱚᱪᱚ ᱦᱩᱭᱩᱜᱼᱟ ᱟᱨ 1K ᱠᱚ ᱥᱮᱴᱮᱨᱚᱜ ᱛᱟᱵᱚᱱ ᱢᱟ᱾ ᱵᱟᱨ ᱵᱮᱲᱟ ᱠᱟᱛᱮ ᱜᱮ ᱞᱟᱭᱤᱵᱷ ᱠᱚᱨᱟᱣ ᱤᱫᱤ ᱦᱩᱭᱩᱜ ᱠᱟᱱᱟ, ᱥᱮᱛᱟᱜ ᱦᱚᱸᱜᱼᱚᱭ ᱱᱤᱛᱚᱜ ᱟᱨ ᱠᱟᱹᱴᱤᱡ ᱤᱧ ᱠᱚᱢ ᱛᱟᱢᱟ᱾ ᱟᱹᱞᱩ ᱵᱟᱝ ᱫᱚ ᱵᱟᱝ, ᱪᱮᱫ ᱠᱚ ᱠᱟᱱᱟ? ᱦᱮᱸ, ᱴᱷᱤᱠ ᱜᱮᱭᱟ᱾ ᱪᱚᱞᱚ᱾ ᱞᱟᱭᱤᱵᱷ ᱢᱟ ᱫᱤᱱ ᱜᱮ ᱠᱚᱨᱟᱣ ᱦᱩᱭᱩᱜ ᱠᱟᱱᱟ, ᱥᱮᱛᱟᱜ ᱵᱟᱨ ᱵᱮᱲᱟ ᱠᱟᱛᱮ ᱜᱮ ᱞᱟᱭᱤᱵᱷ ᱨᱮ, ᱟᱨ ᱵᱷᱤᱰᱤᱭᱳ ᱠᱚᱦᱚᱸ ᱟᱲᱟᱜ ᱦᱩᱭᱩᱜ ᱠᱟᱱᱟ, ᱟᱨ ᱥᱚᱨᱴ ᱵᱷᱤᱰᱤᱭᱳ ᱦᱚᱸ ᱡᱷᱚᱛᱚᱢᱟᱜ ᱜᱮ ᱠᱚᱨᱟᱣ ᱤᱫᱤ ᱦᱩᱭᱩᱜ ᱠᱟᱱᱟ, ᱟᱹᱰᱤ ᱞᱚᱜᱚᱱ ᱫᱷᱟᱨᱟ ᱜᱮ᱾ दिलीप कुमार, खाना खा रहा हूँ। ठीक है, खा ले पहले, फिर मैं बात करेंगे। पहले खाना खा ले, बाद में हम लोगों के साथ बात हो जाएगा। कोई बात नहीं है, ठीक है, आराम से खा ले। ᱦᱩᱭᱱᱟ? ᱟᱪᱪᱷᱟ, ᱦᱟᱥᱟ ᱠᱚ ᱠᱟᱹᱴᱤᱡ ᱤᱧ ᱢᱟᱜ ᱞᱮ ᱛᱟᱵᱚᱱ ᱜᱮ᱾ ᱪᱮᱛᱟᱱ, ᱪᱮᱛᱟᱱ᱾ ᱪᱮᱛᱟᱱ, ᱪᱮᱛᱟᱱ, ᱪᱮᱛᱟᱱ᱾ ᱯᱩᱨᱟᱹ ᱞᱟᱭᱤᱵᱷ ᱨᱮ ᱧᱮᱞ ᱯᱮ᱾ ᱦᱟᱥᱟ ᱢᱟᱜ ᱫᱤᱯᱤᱞ᱾ ᱱᱚᱝᱠᱟ ᱟᱹᱛᱩ ᱫᱤᱥᱚᱢ ᱨᱮᱱᱟᱜ ᱠᱟᱹᱢᱤ ᱠᱟᱡᱽ ᱠᱚᱫᱚ ᱦᱩᱭᱩᱜᱼᱟ᱾ ᱥᱚᱵᱽᱡᱤ ᱢᱮ ᱯᱷᱳᱴᱳ᱾ ᱚᱠᱟᱨᱮᱢ ᱯᱷᱳᱴᱳ? ᱢᱟ ᱫᱤᱯᱤᱞ ᱩᱱᱤ ᱦᱚᱸ᱾ ᱮᱭ, ᱱᱚᱰᱮ ᱦᱤᱡᱩᱜ ᱢᱮ ᱢᱟᱥᱮ, ᱢᱟᱥᱮ ᱠᱟᱹᱴᱤᱡ ᱦᱮᱢ ᱠᱟᱛᱮ ᱞᱮ ᱩᱫᱩᱜ ᱞᱮᱢ᱾ ᱱᱚᱜᱼᱚᱭ ᱱᱚᱰᱮ ᱦᱤᱡᱩᱜ ᱟᱢ ᱥᱮ, ᱱᱚᱰᱮ ᱠᱟᱹᱴᱤᱡ ᱫᱮᱠᱷᱟᱣ ᱞᱮᱢᱮ ᱢᱟᱥᱮ᱾ ᱱᱚᱰᱮ ᱞᱟᱹᱭ ᱢᱮ, ᱦᱮᱞᱳ᱾ ᱦᱮᱞᱳ᱾ ᱡᱚᱦᱟᱨ᱾ ᱡᱚᱦᱟᱨ᱾ ᱦᱮᱸ᱾ ᱮᱭ, ᱟᱢ ᱫᱚ ᱱᱚᱛᱮ ᱟᱞᱚᱢ ᱦᱤᱡᱩᱜᱼᱟ᱾ ᱦᱟᱱᱛᱮ ᱪᱟᱜ ᱢᱮ᱾ ᱡᱟᱢᱟ ᱵᱟᱢ ᱦᱚᱨᱚᱜ ᱠᱟᱫᱟ᱾ ᱦᱟᱱᱛᱮ ᱪᱟᱜ ᱢᱮ, ᱦᱟᱱᱛᱮ, ᱡᱟᱢᱟ ᱦᱚᱨᱚᱜ ᱟᱹᱜᱩ ᱢᱮ ᱫᱚ᱾ ᱡᱟᱢᱟ ᱦᱚᱨᱚᱜ ᱟᱹᱜᱩ ᱢᱮ ᱫᱚ᱾ ᱫᱚ, ᱫᱚ, ᱫᱚ᱾ ᱡᱟᱢᱟ ᱦᱚᱨᱚᱜ ᱟᱹᱜᱩᱭᱟᱢ ᱛᱚ? ᱫᱚ᱾ ᱛᱟᱦᱞᱮ ᱟᱢ ᱫᱚ ᱫᱟᱹᱲ ᱢᱮ᱾ ᱟᱨ ᱦᱟᱱᱛᱮ ᱪᱟᱜ ᱢᱮ, ᱱᱚᱛᱮ ᱟᱞᱚᱢ ᱦᱤᱡᱩᱜᱼᱟ᱾ ᱟᱨ ᱱᱩᱭ ᱡᱮᱢᱚᱱ ᱱᱩᱜᱼᱩᱭ ᱦᱮᱞᱳ ᱡᱚᱦᱟᱨᱮᱫ ᱛᱟᱵᱚᱱᱟᱭ, ᱱᱩᱜᱼᱩᱭ ᱦᱟᱥᱟᱭ ᱫᱤᱯᱤᱞᱟᱭ, ᱚᱲᱟᱜ ᱥᱟᱯᱷᱟ ᱠᱟᱹᱢᱤ ᱨᱮ ᱵᱮᱥᱛᱚ ᱪᱟᱵᱟ ᱢᱮᱱᱟᱭᱟ ᱱᱩᱜᱼᱩᱭ᱾ ᱱᱚᱛᱮ ᱠᱚᱭᱚᱜ ᱢᱮ, ᱱᱚᱛᱮ ᱠᱚᱭᱚᱜ ᱢᱮ, ᱱᱚᱛᱮ᱾ ᱦᱮᱸ᱾ ᱟᱞᱮ ᱵᱟᱵᱟ ᱴᱷᱮᱡ ᱛᱮ᱾ ᱦᱮᱸ᱾ ᱟᱵᱟᱨ ᱱᱚᱛᱮ ᱦᱤᱡᱩᱜ᱾ ᱮᱭ, ᱡᱟᱢᱟ ᱦᱚᱨᱚᱜ ᱟᱹᱜᱩᱭ ᱢᱮᱥᱮ᱾ ᱩᱫᱽᱜᱟᱹᱨ ᱛᱮ ᱟᱵᱟᱨ ᱠᱚ ᱛᱟᱦᱮᱱᱟ᱾ ᱦᱮᱸ, ᱥᱤᱠᱲᱤᱡ ᱠᱚ ᱜᱮᱨ ᱢᱮᱭᱟ, ᱪᱟᱜ ᱢᱮ᱾ ᱞᱟᱦᱟᱜ ᱢᱮ᱾ ᱫᱚ, ᱫᱚ, ᱫᱚ᱾ ᱵᱟᱠᱚ ᱜᱮᱨᱤᱧ ᱫᱚ᱾ ᱪᱟᱜ ᱢᱮᱥᱮ᱾ ᱵᱟᱠᱚ ᱜᱮᱨ ᱢᱮᱭᱟ ᱟᱵᱟᱨ᱾ ᱞᱟᱛᱟᱨ ᱨᱮᱵᱚᱱ ᱦᱮᱡ ᱟᱠᱟᱱᱟ ᱥᱤᱠᱲᱤᱡ᱾ ᱜᱟᱹᱰᱤᱧ ᱛᱤᱸᱜᱩ ᱠᱚᱜᱼᱟ᱾ ᱦᱳᱭ, ᱚᱱᱛᱮ ᱨᱮᱜᱮ ᱛᱤᱸᱜᱩ ᱠᱚᱜ ᱢᱮ ᱵᱚᱪᱷᱚᱢ, ᱟᱞᱚᱢ ᱦᱤᱡᱩᱜᱼᱟ᱾ ᱚᱸᱰᱮ᱾ ᱟᱫᱚ ᱱᱩᱭ ᱦᱚᱸ ᱩᱱᱟᱹᱜ ᱜᱟᱱ ᱦᱚᱲ ᱛᱮᱞᱮ ᱜᱮᱢᱮᱨ ᱤᱫᱤᱭᱮᱫᱟ ᱦᱟᱥᱟ ᱦᱟᱸᱜ᱾ ᱜᱤᱰᱤᱭᱟᱢ ᱜᱟᱢᱞᱟ᱾ ᱪᱮᱫ ᱛᱮ ᱤᱫᱤᱭᱟᱭ ᱩᱱᱤ ᱫᱚ? ᱟᱪᱪᱷᱟ, ᱟᱹᱜᱩ, ᱟᱹᱜᱩ ᱤᱫᱤ ᱢᱮ᱾ ᱢᱤᱫᱴᱟᱝ ᱵᱟᱹᱴᱤ ᱟᱹᱜᱩ ᱡᱚᱱᱚᱜ ᱢᱮ᱾ ᱵᱟᱠᱷᱟᱱ ᱴᱩᱯᱞᱟᱹᱜ᱾ ᱪᱮᱫ ᱛᱮ ᱤᱫᱤᱭᱟ? ᱥᱟᱹᱫᱷᱩᱢ ᱫᱚ ᱵᱮᱱᱟᱣ ᱟᱠᱟᱫ ᱛᱟᱦᱮᱸᱫ᱾ ᱦᱟᱱᱟ, ᱦᱟᱱᱟ᱾ ᱟᱫᱚ ᱵᱟᱠᱚ ᱠᱚ ᱢᱮᱱ ᱟᱠᱟᱫᱟ᱾ ᱟᱨᱦᱚᱸ ᱠᱚᱢᱮᱱᱴ ᱛᱟᱵᱚᱱ ᱯᱮ ᱫᱮᱞᱟ᱾ ᱟᱨ ᱱᱚᱜᱼᱚ ᱱᱚᱝᱠᱟ ᱠᱟᱹᱢᱤ ᱮᱛᱚᱦᱚᱵ ᱟᱠᱟᱱᱟ, ᱠᱟᱹᱢᱤ ᱪᱚᱞᱟᱠᱟᱞᱤᱱ ᱜᱮ ᱦᱟᱸᱜ ᱞᱟᱭᱤᱵᱷ ᱠᱚᱫᱚ ᱵᱚᱱ ᱪᱟᱹᱞᱩ ᱤᱫᱤ ᱠᱟᱫᱟ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱥᱟᱵᱥᱠᱨᱟᱭᱤᱵᱽ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱛᱤᱱᱟᱹᱜ ᱜᱟᱢᱞᱟᱢ ᱜᱮᱢᱮᱨᱟ? ᱟᱨ ᱵᱟᱨ ᱫᱷᱟᱣ᱾ ᱟᱨ ᱵᱟᱨ ᱫᱷᱟᱣ? ᱠᱚᱢ ᱠᱚᱢ ᱜᱮ, ᱦᱟᱥᱟ ᱦᱟᱥᱟ ᱪᱟᱵᱟ ᱪᱟᱵᱟ᱾ ᱮᱢᱟᱭ ᱢᱮ, ᱚᱱᱟ ᱜᱟᱢᱞᱟ ᱮᱢᱟᱭ ᱢᱮ᱾ ᱦᱮᱸ, ᱚᱱᱟ ᱜᱮ ᱮᱢᱟᱭ ᱢᱮ᱾ ᱚᱠᱟᱴᱟᱜ ᱦᱟᱛᱟᱣᱟ? ᱚᱱᱟ ᱫᱚ ᱚᱠᱟᱨᱮ ᱢᱮᱱᱟᱜᱼᱟ? ᱟᱨ ᱩᱱᱤ ᱡᱚᱸᱫᱽᱨᱟ ᱡᱟᱢᱟ ᱦᱚᱸ ᱵᱟᱭ ᱦᱚᱨᱚᱜ ᱟᱹᱜᱩᱭ ᱛᱮ ᱪᱮᱫ ᱦᱚᱸ, ᱥᱩᱫᱷᱩ ᱫᱮᱠᱷᱟᱜ ᱟᱭ ᱦᱟᱸᱜ᱾ ᱱᱮ ᱫᱮ, ᱟᱢ ᱵᱟᱨᱭᱟ ᱤᱧ ᱛᱩᱞᱟᱢ ᱜᱮ ᱫᱮ᱾ ᱦᱟᱱᱮ, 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 ᱦᱳᱭ ᱠᱟᱱ ᱛᱟᱢᱟ, ᱦᱟᱱᱮ᱾ ᱦᱮᱭ, ᱱᱚᱣᱟ ᱦᱟᱢᱟᱞ ᱢᱮᱭᱟ᱾ ᱦᱮᱸ, ᱱᱚᱰᱮ ᱠᱷᱟᱱ ᱫᱚ᱾ ᱦᱮᱸ, ᱵᱟᱝ, ᱵᱟᱝ᱾ ᱱᱚᱜᱼᱚᱭ ᱛᱚ ᱟᱨᱦᱚᱸᱧ ᱢᱮᱥᱟ ᱟᱠᱟᱫ ᱛᱟᱢᱟ᱾ ᱛᱚᱵᱮᱢ ᱵᱩᱡᱽ ᱫᱟᱲᱮᱭᱟᱜᱼᱟ᱾ ᱱᱚᱜᱼᱚᱭ ᱛᱚ᱾ ᱟᱨᱦᱚᱸ ᱵᱟᱝᱠᱷᱟᱱ ᱫᱚ᱾ ᱦᱮᱸ᱾ खा लिया बोलो आपका गाना। ᱵᱳᱞᱳ ᱨᱟᱦᱟ ᱦᱮ, ᱵᱳᱞ ᱨᱟᱦᱟ ᱦᱮ᱾ ᱢᱚᱛᱞᱚᱵ ᱵᱟᱹᱧ ᱵᱩᱡᱷᱟᱹᱣ ᱫᱟᱲᱮᱭᱟᱫᱟ᱾ ᱟᱨ ᱱᱚᱛᱮᱱᱟᱜ ᱮᱨᱤᱭᱟ ᱫᱚ ᱦᱚᱸᱜᱼᱚ ᱱᱚᱝᱠᱟᱱ ᱛᱟᱞᱮᱭᱟ ᱯᱩᱨᱟᱹ᱾ ᱱᱚᱣᱟ ᱫᱷᱟᱨᱮ ᱯᱩᱨᱟᱹ ᱜᱚᱴᱟ ᱱᱚᱝᱠᱟ ᱜᱮ ᱞᱟᱴᱟ ᱜᱟᱡᱟᱲ, ᱜᱚᱴᱟ ᱥᱮᱫ ᱜᱮ ᱦᱚᱸᱜᱼᱚ ᱱᱚᱝᱠᱟ᱾ ᱦᱚᱞᱟ ᱨᱮᱦᱚᱸᱧ ᱩᱫᱩᱜ ᱟᱠᱟᱫ ᱵᱚᱱᱟ, ᱮᱱᱛᱮ ᱨᱮᱦᱚᱸ ᱠᱟᱹᱴᱤᱡ ᱠᱚᱭᱚᱜᱟᱜ ᱯᱮ᱾ ᱟᱨ ᱢᱤᱫ ᱫᱷᱟᱣ᱾ ᱚᱠᱟᱴᱟᱜ ᱦᱟᱛᱟᱣᱟ, ᱚᱠᱟᱴᱟᱜ? ᱚᱠᱟᱴᱟᱜ ᱦᱚᱸ ᱵᱟᱭ ᱦᱟᱛᱟᱣᱟ᱾ ᱟᱨ ᱪᱮᱫ ᱮ ᱨᱟᱜ ᱫᱟ ᱩᱱᱤ? ᱥᱮ ᱪᱮᱫ ᱵᱟᱭ ᱨᱟᱜ ᱫᱟ? ᱚᱠᱟᱴᱟᱜ ᱦᱟᱛᱟᱣᱟ? ᱦᱟᱱᱟ, ᱦᱟᱱᱟ, ᱱᱚᱣᱟ ᱟᱢ ᱜᱮ ᱫᱤᱯᱤᱞ ᱢᱮ ᱵᱟ᱾ ᱫᱤᱯᱤᱞᱟᱭ ᱢᱮ᱾ ᱵᱟᱭ ᱫᱤᱯᱤᱞ ᱫᱟᱲᱮᱭᱟᱜ ᱠᱟᱱᱟ ᱱᱚᱣᱟ ᱦᱚᱸ᱾ ᱵᱟᱢ ᱠᱟᱹᱢᱤ ᱫᱟᱲᱮᱭᱟᱜ ᱠᱷᱟᱱ ᱚᱱᱟ ᱫᱚ ᱚᱠᱚᱭᱟᱜ ᱫᱳᱥ? मैंने करते थोड़ा सा जगदा, जोगदा हो गया दोष है, दोष है ना, इसलिए मैंने नहीं कर पाए तेरा चैनल। ᱵᱟᱹᱧ ᱵᱩᱡᱷᱟᱹᱣ ᱫᱟᱲᱮᱭᱟᱜ ᱛᱟᱵᱚᱱᱟ ᱛᱚ ᱪᱮᱫ ᱮ ᱞᱟᱹᱭᱮᱫ ᱛᱟᱦᱮᱸᱫ᱾ मैंने करते थोड़ा सा जगदा हो, जोगदा हो गया, जोगदा हो गया, दोष है, दोष है ना, इसलिए नहीं कर पाए तेरा चैनल। ᱢᱚᱛᱞᱚᱵ ᱦᱩᱭ ᱠᱟᱱᱟ᱾ ᱦᱟᱢᱟᱞ ᱢᱮ, ᱦᱟᱢᱟᱞ ᱢᱮ, ᱦᱟᱢᱟᱞ ᱢᱮ, ᱦᱟᱢᱟᱞ ᱢᱮ᱾ ᱦᱮᱸ, ᱱᱤᱭᱟᱹ ᱠᱟᱱ ᱜᱮᱭᱟ᱾ ᱦᱮᱸ᱾ ᱦᱮᱸ, ᱦᱮᱸ, ᱦᱮᱸ᱾ ᱦᱚᱸᱜᱼᱚᱭ ᱠᱚᱢ ᱠᱟᱹᱫᱟᱹᱧ, ᱟᱹᱰᱤ ᱜᱟᱱᱤᱧ ᱠᱚᱢ ᱠᱟᱫᱟ᱾ ᱪᱚᱞᱚ, ᱪᱚᱞᱚ, ᱠᱟᱹᱴᱤᱡ ᱵᱮᱥᱛᱚ ᱜᱮᱭᱟᱞᱮ ᱠᱟᱹᱢᱤ ᱨᱮ ᱦᱟᱸᱜ᱾ ᱟᱨ ᱢᱤᱫ ᱜᱷᱟᱹᱲᱤ ᱟᱨ ᱢᱤᱫ ᱡᱷᱚᱲᱟᱭ ᱫᱤᱯᱤᱞ ᱞᱮ ᱛᱟᱵᱚᱱ ᱠᱷᱟᱱ ᱜᱮ ᱦᱟᱸᱜ ᱟᱫᱚ ᱵᱟᱭ ᱫᱤᱯᱤᱞ ᱛᱟᱵᱚᱱᱟ ᱵᱤᱴᱤ ᱫᱚ ᱦᱟᱸᱜ᱾ ᱟᱨ ᱱᱚᱜᱼᱚ ᱱᱚᱝᱠᱟ ᱠᱟᱹᱢᱤ ᱛᱟᱞᱟ ᱠᱷᱚᱱᱟᱜ ᱜᱮ ᱞᱟᱭᱤᱵᱷ ᱠᱚᱫᱚ ᱵᱚ ᱪᱟᱹᱞᱩ ᱤᱫᱤ ᱠᱟᱫᱟ᱾ ᱟᱞᱚᱯᱮ ᱟᱹᱲᱤᱥ ᱠᱟᱹᱦᱤᱥᱚᱜ ᱛᱟᱵᱚᱱᱟ ᱠᱷᱟᱹᱞᱤᱭᱟ᱾ ᱟᱨ ᱪᱮᱫ ᱤᱧ ᱢᱮᱱ ᱛᱟᱵᱚᱱᱟ, ᱠᱟᱹᱢᱤ ᱢᱟ ᱧᱮᱞ ᱦᱩᱭᱩᱜᱼᱟ, ᱟᱨ ᱠᱟᱹᱢᱤ ᱛᱚ ᱠᱚᱨᱟᱣ ᱛᱮᱜᱮ ᱦᱩᱭᱩᱜ ᱜᱮᱭᱟ᱾ ᱡᱷᱚᱛᱚ ᱥᱮᱫ ᱜᱮ ᱧᱮᱞ ᱠᱟᱛᱮ ᱦᱚᱸ ᱢᱟᱱᱮ ᱛᱟᱦᱮᱸ ᱦᱩᱭᱩᱜᱼᱟ᱾ ᱟᱹᱛᱩ ᱫᱤᱥᱚᱢ ᱨᱮᱱᱟᱜ ᱢᱟᱱᱮ ᱯᱮ ᱵᱩᱡᱽ ᱫᱟᱲᱮᱭᱟᱜ ᱠᱟᱱᱟ ᱛᱤᱱᱟᱹᱜ ᱯᱚᱨᱤᱥᱛᱷᱤᱛᱤ ᱪᱮᱫᱠᱟ ᱛᱟᱦᱮᱱᱟ᱾ ᱱᱤᱭᱟᱹ ᱠᱷᱟᱱ ᱜᱮ ᱦᱟᱸᱜ ᱪᱟᱵᱟᱜᱼᱟ᱾ ᱡᱷᱚᱛᱚ ᱥᱮᱫ ᱜᱮ ᱵᱷᱟᱹᱭ ᱠᱚᱨᱟᱣ ᱤᱫᱤ ᱦᱩᱭᱩᱜ ᱠᱟᱱᱟ, ᱚᱲᱟᱜ ᱫᱩᱣᱟᱹᱨ ᱧᱮᱞ ᱤᱫᱤ ᱦᱩᱭᱩᱜ ᱠᱟᱱᱟ, ᱥᱟᱶᱛᱮ ᱥᱟᱱᱟᱢ ᱞᱮᱠᱟᱱᱟᱜ ᱠᱟᱹᱢᱤ ᱠᱟᱡᱽ ᱠᱚ ᱠᱚᱨᱟᱣ ᱤᱫᱤ ᱦᱩᱭᱩᱜ ᱠᱟᱱᱟ᱾ ᱟᱨ ᱚᱱᱟ ᱛᱟᱞᱟ ᱠᱷᱚᱱᱟᱜ ᱜᱮ ᱥᱚᱢᱚᱭ ᱠᱟᱛᱮ ᱟᱯᱮ ᱥᱟᱶ ᱨᱚᱯᱚᱲ, ᱟᱨ ᱪᱮᱫ ᱤᱧ ᱢᱮᱱ ᱛᱟᱵᱚᱱᱟ, ᱱᱚᱜᱼᱚ ᱱᱚᱝᱠᱟ ᱟᱹᱛᱩ ᱫᱤᱥᱚᱢ ᱨᱮᱱᱟᱜ ᱡᱤᱭᱚᱱ ᱡᱟᱯᱚᱱ ᱠᱚᱫᱚ ᱵᱷᱟᱜᱮ ᱜᱮᱭᱟ, ᱠᱷᱩᱵ ᱫᱚ ᱵᱟᱝ᱾ ᱟᱫᱚ ᱱᱚᱣᱟ ᱠᱚᱫᱚ ᱮᱠᱥᱮᱯᱴ ᱦᱩᱭᱩᱜᱼᱟ ᱟᱨᱠᱤ᱾ ᱱᱚᱜᱼᱚᱭ ᱞᱟᱭᱤᱵᱷ ᱪᱚᱞᱟᱠᱟᱞᱤᱱ ᱦᱚᱸ ᱡᱮᱢᱚᱱ ᱱᱚᱣᱟᱴᱟᱜ ᱤᱧ ᱠᱚᱨᱟᱣᱟᱭ ᱢᱟ, ᱛᱚᱵᱮ ᱟᱱᱟᱜ ᱱᱩᱭᱮ ᱤᱫᱤ ᱫᱟᱲᱮᱭᱟᱜᱼᱟᱭ᱾ ᱠᱩᱰᱤ ᱤᱫᱤ ᱠᱚᱨᱟᱣ᱾ ᱮᱠᱫᱚᱢ ᱛᱮᱦᱮᱧ ᱞᱮᱠᱟ ᱦᱟᱥᱟ ᱜᱮᱢᱮᱨ ᱫᱚ ᱯᱩᱨᱟᱹ ᱠᱚᱢᱯᱞᱤᱴ ᱩᱛᱟᱹᱨ ᱟᱠᱟᱱ ᱛᱟᱵᱚᱱᱟ᱾ ᱱᱚᱜᱼᱚᱭ ᱱᱤᱭᱟᱹ ᱠᱷᱟᱱ ᱜᱮ ᱢᱩᱪᱟᱹᱫ ᱮᱱ ᱛᱟᱭᱟ᱾ ᱟᱨ ᱟᱵᱚ ᱫᱚᱵᱚ ᱨᱚᱯᱚᱲᱟ ᱦᱟᱸᱜ᱾ ᱟᱨ ᱦᱚᱸᱜᱼᱚ ᱱᱚᱣᱟ ᱵᱟᱨ ᱯᱮ ᱡᱷᱚᱲᱟ ᱠᱷᱟᱹᱛᱤᱨ ᱜᱮ ᱦᱟᱸᱜ ᱵᱟᱵᱚᱱ ᱦᱮᱡ ᱠᱚᱜ ᱢᱟ, ᱥᱚᱢᱚᱥᱥᱟ ᱠᱚᱜᱼᱟ ᱥᱮ᱾ ᱟᱨ ᱟᱵᱚ ᱢᱟ ᱱᱚᱰᱮ ᱵᱚ ᱛᱟᱦᱮᱱ ᱠᱟᱱᱟ ᱞᱟᱭᱤᱵᱷ ᱨᱮ, ᱟᱨ ᱟᱡ ᱢᱟ ᱛᱟᱦᱚᱞᱮ ᱦᱟᱱᱛᱮ ᱠᱟᱹᱢᱤ ᱦᱚᱸ ᱵᱟᱭ ᱠᱚᱨᱟᱣ ᱫᱟᱲᱮ ᱠᱮᱭᱟᱭ᱾ ᱢᱟᱱᱮ ᱡᱷᱚᱛᱚ ᱥᱮᱫ ᱜᱮ ᱮᱴᱮᱱ ᱦᱩᱭᱩᱜ ᱠᱟᱱᱟ, ᱱᱚᱜᱼᱚ ᱱᱚᱝᱠᱟᱱ ᱯᱚᱨᱤᱥᱛᱷᱤᱛᱤ ᱛᱟᱵᱚᱱ᱾ ᱟᱨ ᱪᱮᱫ ᱤᱧ ᱢᱮᱱ ᱛᱟᱵᱚᱱᱟ, ᱦᱟᱯᱮ ᱠᱟᱹᱴᱤᱡ ᱠᱮᱢᱮᱨᱟ ᱠᱚᱧ ᱥᱮᱴᱤᱝ ᱞᱮ ᱛᱟᱵᱚᱱ ᱜᱮ᱾ ᱫᱮᱞᱟ ᱟᱨᱦᱚᱸ ᱠᱚᱢᱮᱱᱴ ᱛᱟᱵᱚᱱ ᱯᱮ᱾ ᱱᱤᱛᱚᱜ ᱫᱚ ᱯᱩᱨᱟᱹ ᱠᱷᱟᱹᱞᱤ ᱩᱛᱟᱹᱨ ᱦᱩᱭ ᱠᱟᱱᱟ, ᱯᱷᱤᱨᱤ ᱩᱛᱟᱹᱨ ᱦᱩᱭ ᱠᱟᱱᱟ ᱦᱟᱸᱜ᱾ ᱢᱟᱭᱤᱠ ᱴᱟᱜ ᱵᱚᱱᱫᱚᱭᱮᱱ ᱞᱮᱠᱟᱧ ᱵᱩᱡᱷᱟᱹᱣ ᱠᱮᱫᱟ᱾ ᱢᱟᱭᱤᱠ ᱫᱚ ᱵᱟᱭ ᱵᱚᱱᱫᱚ ᱟᱠᱟᱱᱟ᱾ ᱟᱨᱦᱚᱸ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱛᱟ ᱵᱚᱱᱟ, ᱚᱱᱠᱟᱜᱮ ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ, ᱟᱨ ᱵᱩᱜᱤ ᱵᱟᱹᱲᱤᱡ ᱞᱟᱹᱭ ᱛᱟᱵᱚᱱ ᱯᱮ᱾ ᱟᱨ ᱱᱚᱰᱮ ᱫᱚ ᱪᱮᱫ ᱠᱚ ᱯᱟᱸᱡᱟᱭᱮᱫᱟ, ᱠᱟᱹᱴᱤᱡ ᱵᱚᱱ ᱧᱮᱞ ᱟᱠᱚ ᱜᱮ ᱦᱟᱸᱜ᱾ কতগুলো হলো? না, ও দেখে বলা, এটা ছাতু আছে। ধুর, কত কাটা, আমি ওকে ছাতু তুলি নিয়ে যাবো। কালকে কতগুলো হয়েছিল? ও পাঁচটা। এই পাঁচটা? হ্যাঁ, তারপর কেউ তুলে নিয়ে চলে গেল। এরা না। কাটা ফাটা কেটে যে তুলেছে। আর আমাদেরগুলা তুলেছে সে পাঁচটা, আমাদের পাঁচটা। ও। কালকে কিন্তু বিকালে আমি এসেছিলাম, তখন দেখতে পাইনি। যখন বেরায় না তখন বোঝা যায় না। হ্যাঁ। কালো কালো মাথা তো। হ্যাঁ। তখন বোঝা যায় না। ᱳᱫ ᱚᱢᱚᱱ ᱟᱠᱟᱱᱟ, ᱳᱫ ᱜᱮᱠᱚ ᱯᱟᱸᱡᱟᱭᱮᱫᱟ ᱦᱟᱸᱜ᱾ ᱟᱨ ᱦᱚᱞᱟ ᱚᱸᱰᱮ ᱠᱷᱚᱱᱟᱜ ᱜᱮᱞᱮ ᱥᱤᱫ ᱞᱮᱫᱟ, ᱚᱱᱟ ᱜᱮᱞᱮ ᱥᱳᱲᱮ ᱞᱮᱫᱟ ᱦᱟᱸᱜ ᱯᱟᱨᱚᱢᱮᱱ ᱟᱹᱭᱩᱵ ᱫᱚ᱾ ᱤᱱᱟᱹᱜ ᱜᱟᱱ ᱦᱟᱥᱟ ᱠᱚᱞᱮ ᱜᱮᱢᱮᱨ ᱟᱹᱜᱩ ᱠᱟᱫᱟ ᱱᱚᱜᱼᱚᱭ᱾ ᱱᱚᱰᱮ ᱟᱨᱦᱚᱸ ᱦᱟᱸᱜ ᱠᱷᱟᱡ ᱥᱤᱯᱤ ᱦᱩᱭᱩᱜᱼᱟ ᱱᱚᱣᱟ ᱠᱚ ᱤᱭᱟᱹ ᱠᱟᱛᱮᱫ᱾ ᱪᱮᱫ? दिलीप कुमार भैया, भैया हैं, इधर ही बैठा हूँ। अभी थोड़ा सा काम था, थोड़ा काम तो भैया, इसलिए, हाँ, इसलिए मेरा काम हो गया अभी। और इधर बैठा हूँ। घर का काम इतना ज़्यादा हो गया ना, अभी दिवाली आ रहा है, इसलिए। दिवाली नहीं, हमारा सोहराय बोलता है दिवाली को, हमारी भाषा में सोहराय बोलता है। और बताइए। ᱟᱨ ᱢᱮᱱᱟᱭ ᱛᱟᱵᱚᱱᱟ ᱱᱚᱰᱮ ᱢᱮᱞᱟ ᱱᱟᱢᱵᱟᱨ 1 ᱢᱮᱱᱟᱭ ᱛᱟᱵᱚᱱᱟ, ᱠᱚᱞᱚᱢ ᱠᱚ ᱠᱚᱛᱚ ᱜᱩᱞᱳᱭ ᱟᱹᱜᱩ ᱠᱟᱣᱱᱟᱭ ᱟᱹᱰᱤ ᱜᱟᱱ᱾ ᱪᱮᱫ ᱮᱢ ᱚᱞ ᱫᱟ? ᱵᱟᱹᱞᱤ ᱵᱤᱞ᱾ ᱢᱟ ᱵᱟᱹᱞᱤ ᱵᱤᱞ ᱚᱞ ᱢᱮ᱾ ᱵᱟᱹᱞᱤ ᱵᱤᱞᱮ ᱚᱞ ᱫᱟᱭ᱾ ᱪᱮᱫ ᱧᱮᱞ ᱯᱮ ᱪᱟᱞᱟᱣ ᱞᱮᱱᱟ? ᱵᱟᱹᱞᱤ ᱵᱤᱞ᱾ ᱵᱟᱹᱞᱤ ᱵᱤᱞ᱾ ᱟᱹᱰᱤ ᱫᱤᱱ ᱵᱚᱱ ᱪᱟᱞᱟᱣ ᱞᱮᱱ ᱫᱚ᱾ ᱦᱮᱸ᱾ ᱟᱨ ᱢᱟᱱᱮ ᱧᱮᱞ, ᱯᱩᱛᱩᱞ ᱧᱮᱞ᱾ ᱯᱩᱛᱩᱞ ᱜᱟᱹᱰᱤ ᱪᱤᱠᱟᱹ ᱠᱚ ᱜᱚᱪᱷᱞᱟ, ᱪᱤᱠᱟᱹ ᱜᱚᱪᱷᱞᱟ ᱱᱚᱣᱟ ᱫᱚ ᱟᱞᱟᱝ ᱥᱩᱨ᱾ ᱜᱚᱪᱷᱞᱟ ᱞᱮᱱᱟ ᱪᱮ? ᱱᱚᱣᱟ ᱞᱟᱦᱟ ᱫᱷᱟᱨᱮ ᱫᱩᱲᱩᱵ ᱠᱟᱛᱮ ᱨᱚᱲ ᱢᱮ ᱢᱟᱥᱮ᱾ ᱢᱟᱱᱮ ᱫᱩᱨᱜᱟᱹ ᱯᱩᱡᱟᱹ ᱨᱮᱵᱚᱱ ᱪᱟᱣ ᱞᱮᱱ ᱫᱚ ᱪᱮᱫ ᱪᱮᱫ ᱠᱚᱢ ᱧᱮᱞ ᱞᱮᱫ ᱛᱟᱦᱮᱸᱫ, ᱚᱱᱟ ᱠᱚ ᱠᱟᱹᱴᱤᱡ ᱞᱟᱹᱭ ᱟᱠᱚ ᱢᱮ᱾ ᱱᱚᱣᱟ ᱠᱚ᱾ ᱵᱩᱨᱩ ᱠᱚ᱾ ᱵᱩᱨᱩ᱾ ᱟᱨ ᱨᱟᱸᱜᱟᱢᱟᱹᱴᱤ᱾ ᱨᱟᱸᱜᱟᱢᱟᱹᱴᱤ ᱠᱚ ᱟᱨ ᱨᱟᱸᱜᱟᱢᱟᱹᱴᱤ ᱫᱚ ᱵᱟᱵᱚᱱ ᱧᱮᱞ ᱟᱠᱟᱫ ᱫᱚ᱾ ᱵᱚᱱ ᱧᱮᱞ ᱟᱠᱟᱫ ᱫᱚ ᱨᱟᱸᱜᱟᱢᱟᱹᱴᱤ᱾ ᱟᱪᱪᱷᱟ, ᱟᱨ ᱢᱤᱫ ᱫᱷᱟᱣ ᱨᱮ ᱡᱚᱠᱷᱚᱱ ᱵᱚᱱ ᱪᱟᱞᱟᱜᱼᱟ ᱥᱮ, ᱛᱚᱠᱷᱚᱱ ᱨᱟᱸᱜᱟᱢᱟᱹᱴᱤ ᱵᱚᱱ ᱧᱮᱞᱟ᱾ ᱦᱮᱸ, ᱦᱮᱸ᱾ ᱟᱨ ᱢᱤᱫ ᱫᱷᱟᱣ ᱨᱮ ᱡᱚᱠᱷᱚᱱ ᱞᱮ ᱪᱟᱞᱟᱜᱼᱟ, ᱨᱟᱸᱜᱟᱢᱟᱹᱴᱤ ᱞᱮ ᱧᱮᱞᱟ᱾ ᱨᱟᱸᱜᱟᱢᱟᱹᱴᱤ᱾ ᱨᱟᱸᱜᱟᱢᱟᱹᱴᱤ ᱫᱚ ᱦᱩᱭᱩᱜ ᱠᱟᱱᱟ ᱡᱟᱭᱜᱟ ᱨᱮᱱᱟᱜ ᱧᱩᱛᱩᱢ᱾ ᱦᱟᱯᱮ ᱵᱟᱵᱟ, ᱟᱞᱚᱢ ᱞᱟᱞᱟᱜᱼᱟ ᱥᱮ᱾ ᱵᱟᱹᱧ ᱞᱟᱲᱟᱜ ᱠᱟᱱᱟ᱾ ᱵᱮᱪᱷᱮ ᱵᱮᱪᱷᱮ ᱥᱮᱸᱫᱽᱨᱟ᱾ ᱢᱟ᱾ ᱵᱟᱹᱭ ᱵᱟᱹᱭ ᱛᱮ ᱵᱷᱩᱜᱟᱹᱜᱚᱜ ᱛᱟᱢᱟ ᱛᱤ᱾ ᱟᱨᱮᱢ ᱨᱟᱜᱟ ᱦᱟᱸᱜ ᱠᱷᱟᱡ ᱟᱹᱭᱩᱵ ᱵᱮᱲᱟ, ᱱᱚᱸᱰᱮ ᱦᱟᱹᱥᱩᱧ ᱠᱟᱱᱟ, ᱦᱟᱸᱰᱮ ᱦᱟᱹᱥᱩᱧ ᱠᱟᱱᱟ᱾ ᱦᱚᱞᱟ ᱚᱱᱠᱟ ᱜᱮ ᱫᱚᱢᱮᱢ ᱨᱟᱜ ᱟᱠᱟᱫᱟ, ᱱᱚᱸᱰᱮ ᱵᱟᱵᱟᱫ ᱤᱧ ᱠᱟᱱᱟ, ᱦᱟᱸᱰᱮ ᱦᱟᱹᱥᱩᱧ ᱠᱟᱱᱟ᱾ ᱦᱮᱸ᱾ ᱨᱟᱸᱜᱟᱢᱟᱹᱴᱤ ᱯᱷᱟᱹᱱᱤᱢᱟᱹᱴᱤ ᱵᱟᱝ ᱦᱩᱭ ᱠᱟᱱᱟ᱾ ᱳᱭ ᱢᱟᱹᱭ᱾ ᱫᱮ, ᱦᱚᱸᱜᱼᱚ ᱱᱚᱝᱠᱟ ᱠᱚ ᱚᱞᱟ, ᱧᱮᱞ ᱩᱫᱩᱜ ᱟᱢ᱾ ᱵᱟᱦᱟ᱾ ᱵᱟᱦᱟ᱾ ᱟᱨ ᱱᱚᱰᱮ ᱢᱤᱫᱴᱟᱝ ᱵᱟᱦᱟ᱾ ᱦᱮᱸ? ᱪᱟᱹᱞᱩᱜ ᱠᱟᱱᱟ ᱥᱮ ᱵᱟᱝ? ᱪᱟᱹᱞᱩ ᱜᱮᱭᱟ᱾ ᱪᱟᱹᱞᱩ ᱠᱟᱱ ᱛᱟᱹᱞᱤᱧᱟ᱾ ᱵᱟᱦᱟ᱾ ᱚᱞ ᱠᱟᱱᱟ, ᱯᱟᱲᱦᱟᱜ ᱠᱟᱱᱟ᱾ ᱦᱮᱸ? ᱚᱞ ᱠᱟᱱᱟ᱾ ᱚᱞ ᱠᱟᱱ ᱫᱚ᱾ ᱵᱟᱦᱟ ᱫᱚ ᱵᱟᱝ ᱠᱟᱱ ᱛᱮ? ᱩᱦᱩᱸ᱾ ᱵᱟᱦᱟ ᱫᱚ ᱪᱮᱫ ᱠᱟ ᱱᱚᱝᱠᱟ? ᱦᱳᱭ, ᱚᱱᱠᱟ ᱵᱟᱦᱟ ᱠᱚ ᱞᱟᱹᱭᱟ᱾ ᱟᱫᱚ ᱵᱟᱦᱟ᱾ ᱟᱨ ᱢᱤᱫᱴᱟᱝ᱾ ᱟᱨ ᱢᱤᱫᱴᱟᱝ? ᱱᱚᱰᱮ᱾ ᱱᱚᱰᱮ᱾ ᱵᱟᱦᱟ᱾ ᱟᱨ ᱱᱚᱣᱟ᱾ ᱮ, ᱟᱞᱚᱢ ᱩᱫᱩᱲ ᱜᱮᱭᱟ, ᱱᱚᱛᱮ ᱟᱞᱚᱢ ᱦᱤᱡᱩᱜᱼᱟ᱾ ᱡᱟᱢᱟ ᱠᱚ ᱵᱟᱢ᱾ ᱜᱩᱰ ᱢᱚᱨᱱᱤᱝ ᱫᱟᱫᱟ ᱯᱤᱱᱴᱩ ᱢᱟᱨᱰᱤ᱾ ᱦᱮᱸ, ᱜᱩᱰ ᱢᱚᱨᱱᱤᱝ, ᱡᱚᱦᱟᱨ ᱜᱮ᱾ ᱟᱨ ᱠᱷᱚᱵᱚᱨ ᱠᱚ ᱞᱟᱹᱭ ᱛᱟᱵᱚᱱ ᱢᱮ, ᱪᱮᱫ ᱞᱮᱠᱟ? ᱱᱚᱰᱮ ᱢᱤᱫᱴᱟᱝ᱾ ᱦᱮᱸ, ᱚᱠᱟ ᱴᱷᱮᱱ? ᱱᱚᱰᱮ᱾ ᱦᱤᱡᱩᱜ ᱤᱧ ᱧᱮᱞᱟᱢ᱾ ᱦᱮᱸ, ᱚᱠᱚᱭ? ᱫᱟᱹᱲ ᱜᱮ ᱫᱚᱢᱮᱭᱟ᱾ ᱵᱷᱟᱜᱮ ᱜᱮ᱾ ᱪᱮᱫᱟᱜ ᱮᱢ ᱦᱤᱡᱩᱜᱼᱟ? ᱠᱷᱮᱯᱟ ᱠᱟᱱ ᱛᱟᱢ᱾ ᱡᱟᱢᱟ ᱠᱚ ᱵᱟᱭ ᱦᱚᱨᱚᱜ ᱠᱟᱫᱟᱭ, ᱫᱟᱹᱲ ᱜᱮᱭᱟ, ᱠᱷᱮᱯᱟ ᱜᱮᱭᱟᱭ᱾ ᱛᱤᱨᱮ ᱪᱮᱠᱟ ᱦᱟᱹᱜᱩᱨᱤ ᱞᱮᱠᱟ ᱛᱚᱞ ᱠᱟᱱᱟᱭ᱾ ᱵᱟᱨ ᱛᱤ ᱨᱮᱜᱮ᱾ ᱠᱟᱹᱢᱤ ᱵᱟᱲᱟ ᱦᱩᱭᱱᱟ? ᱦᱮᱸ, ᱠᱟᱹᱢᱤ ᱠᱚᱫᱚ ᱦᱩᱭᱱᱟ᱾ ᱚᱸᱰᱮ ᱠᱟᱹᱴᱤᱡ ᱠᱟᱹᱢᱤ ᱛᱟᱦᱮᱸ ᱠᱟᱱᱟ, ᱦᱟᱥᱟ ᱜᱮᱢᱮᱨ ᱨᱮᱭᱟᱜ, ᱚᱱᱟ ᱠᱚ ᱠᱚᱢᱯᱞᱤᱴ ᱦᱩᱭᱱᱟ᱾ ᱟᱨ ᱚᱲᱟᱜ ᱫᱩᱣᱟᱹᱨ ᱠᱚ ᱥᱟᱯᱷᱟ ᱪᱟᱞᱟᱜ ᱠᱟᱱᱟ᱾ ᱱᱚᱜᱼᱚᱭ ᱛᱚ ᱥᱚᱦᱨᱟᱭ ᱵᱚᱸᱜᱟ ᱥᱮᱴᱮᱨ ᱟᱠᱟᱱᱟ ᱥᱮ, ᱟᱨ ᱠᱷᱩᱵ ᱡᱳᱨ᱾ ᱚᱸᱰᱮ ᱠᱤ ᱱᱚᱣᱟ, ᱱᱚᱣᱟ? ᱱᱚᱰᱮ᱾ ᱵᱟᱝ᱾ ᱡᱷᱚᱛᱚ ᱠᱚᱛᱮ ᱞᱮ ᱠᱟᱹᱢᱤ ᱠᱮᱫᱟ᱾ ᱵᱤᱴᱤ ᱦᱚᱸᱭ ᱫᱤᱯᱤᱞ ᱠᱮᱫᱟᱭ᱾ ᱱᱚᱰᱮ᱾ ᱦᱟᱥᱟ᱾ ᱪᱮᱫ ᱦᱟᱥᱟᱢ ᱫᱤᱯᱤᱞ ᱠᱮᱫᱟ ᱱᱚᱰᱮ, ᱞᱟᱹᱭ ᱛᱟᱢ? ᱦᱟᱥᱟ, ᱦᱟᱥᱟ᱾ ᱦᱟᱥᱟ, ᱦᱟᱥᱟ᱾ ᱱᱚᱰᱮ ᱠᱟᱹᱴᱤᱡ, ᱱᱚᱰᱮ ᱠᱟᱹᱴᱤᱡ᱾ ᱟᱪᱪᱷᱟ, ᱱᱩᱭ ᱱᱚᱠᱥᱟ ᱠᱟᱹᱴᱤᱡ ᱮ ᱠᱚᱠᱚᱭ ᱠᱟᱱᱟ, ᱱᱚᱠᱥᱟᱧ ᱵᱮᱱᱟᱣᱟᱭ ᱠᱟᱱ ᱛᱟᱵᱚᱱᱟ᱾ ᱟᱨ ᱱᱤᱭᱟᱹ ᱥᱚᱢᱚᱭ ᱫᱚ ᱚᱱᱟ ᱚᱲᱟᱜ ᱥᱟᱯᱷᱟ ᱥᱩᱛᱨᱩ ᱠᱚ ᱨᱮᱱᱟᱜ ᱠᱟᱹᱢᱤ, ᱦᱟᱥᱟ ᱠᱚ, ᱟᱨᱦᱚᱸ ᱦᱟᱸᱜ ᱠᱷᱟᱡ ᱢᱤᱫ ᱜᱷᱟᱹᱲᱤ ᱛᱟᱭᱱᱚᱢ ᱠᱷᱟᱱ ᱜᱮ ᱦᱟᱸᱜ ᱠᱷᱟᱡ ᱦᱟᱱᱟ ᱵᱟᱹᱭᱦᱟᱹᱲ ᱥᱮᱫ ᱞᱮ ᱪᱟᱜᱼᱟ, ᱯᱩᱸᱰ ᱦᱟᱥᱟ ᱞᱮ ᱟᱹᱜᱩᱭᱟ᱾ ᱱᱚᱣᱟ ᱢᱟ ᱟᱨᱟᱜ ᱦᱟᱥᱟ ᱞᱮ ᱟᱹᱜᱩ ᱠᱮᱫᱟ᱾ ᱟᱨ ᱠᱤᱪᱷᱩ ᱫᱤᱱ ᱞᱟᱦᱟᱨᱮ ᱚᱱᱟ ᱦᱚᱸᱞᱮ ᱟᱹᱜᱩ ᱠᱟᱫᱟ, ᱚᱱᱟ ᱪᱟᱵᱟ ᱠᱟᱫᱟ ᱠᱚ᱾ ᱟᱨᱦᱚᱸ ᱯᱩᱸᱰ ᱦᱟᱥᱟ ᱞᱮ ᱟᱹᱜᱩᱭᱟ ᱦᱟᱸᱜ᱾ ᱚᱱᱟ ᱜᱚᱲᱟ ᱠᱚ, ᱛᱟᱨᱯᱚᱨ ᱦᱩᱭᱩᱜ ᱠᱟᱱᱟ ᱵᱷᱤᱛᱤᱨ ᱚᱲᱟᱜ ᱵᱟᱦᱮᱨ ᱠᱚ, ᱚᱠᱟ ᱠᱚᱨᱮ ᱠᱚ ᱞᱟᱜᱟᱣ ᱟᱠᱚ ᱦᱟᱸᱜ, ᱚᱱᱟ ᱠᱚᱜᱮ ᱦᱟᱸᱜ ᱫᱚᱢᱮ ᱵᱮᱥᱛᱚ᱾ ᱱᱚᱜᱼᱚᱭ ᱩᱫᱩᱜ ᱛᱟᱵᱚᱱ ᱢᱮ᱾ ᱱᱚᱜᱼᱚ ᱱᱚᱝᱠᱟ ᱵᱟᱦᱟ ᱠᱚᱞᱮ ᱵᱮᱱᱟᱣ ᱠᱟᱣᱫᱮᱭᱟ ᱦᱚᱸᱜᱼᱚᱭ ᱠᱷᱮᱲᱮ ᱵᱮᱫ ᱨᱮ᱾ ᱦᱤᱡᱤ ᱵᱤᱡᱤ᱾ ᱢᱤᱦᱫᱤ ᱠᱟᱱ ᱛᱟᱭᱟ᱾ ᱤᱭᱟᱹ ᱦᱚ ᱵᱤᱵᱤᱯ ᱨᱮ ᱦᱩᱭ ᱛᱟᱦᱮᱱᱟ ᱵᱤᱡᱤ ᱨᱮ᱾ ᱤᱧ ᱦᱚᱸ ᱵᱤᱡᱤ ᱨᱤᱧ ᱛᱟᱦᱮᱸ ᱮᱱᱟ᱾ ᱟᱪᱪᱷᱟ, ᱟᱪᱪᱷᱟ, ᱢᱟᱱᱮ ᱠᱟᱹᱢᱤ ᱠᱚ ᱥᱮ ᱥᱮᱛᱟᱜ ᱯᱟᱹᱞᱤ ᱠᱚᱨᱮ, ᱚᱱᱟ ᱠᱟᱨᱚᱱ ᱛᱮ ᱮᱴᱟᱜ ᱮᱴᱟᱜ ᱫᱤᱱ ᱠᱚᱫᱚ ᱥᱮᱛᱟᱜ ᱫᱚ ᱞᱟᱭᱤᱵᱷ ᱵᱟᱹᱧ ᱪᱟᱹᱞᱩ ᱵᱟᱲᱟᱭᱟ, ᱟᱹᱰᱤ ᱜᱟᱱ ᱠᱟᱹᱢᱤ ᱵᱟᱹᱲᱛᱤ ᱜᱮ ᱛᱟᱦᱮᱱᱟ᱾ ᱛᱟᱣ ᱛᱮᱦᱮᱧ ᱦᱚᱸ ᱛᱟᱦᱮᱸ ᱠᱟᱱ ᱜᱮᱭᱟ, ᱚᱱᱟ ᱛᱟᱞᱟ ᱠᱷᱚᱱᱟᱜ ᱜᱮ ᱮᱱᱛᱮ ᱨᱮᱦᱚᱸ ᱞᱟᱭᱤᱵᱷ ᱠᱚᱨᱟᱣ ᱤᱫᱤ ᱦᱩᱭᱩᱜ ᱠᱟᱱᱟ᱾ ᱠᱟᱹᱢᱤ ᱢᱟ ᱛᱟᱦᱮᱱ ᱜᱮᱭᱟ, ᱚᱱᱟ ᱵᱷᱤᱛᱤᱨ ᱠᱷᱚᱱᱟᱜ ᱜᱮ ᱱᱚᱛᱮ ᱦᱚᱸ ᱧᱮᱞ ᱦᱩᱭᱩᱜᱼᱟ, ᱟᱨ ᱡᱚᱛᱚᱢ ᱥᱮᱫ ᱜᱮ ᱠᱟᱹᱢᱤ ᱦᱩᱭᱩᱜᱼᱟ ᱟᱨᱠᱤ᱾ ᱟᱨ ᱱᱩᱭ ᱦᱚᱸ ᱢᱤᱫᱴᱟᱝ ᱡᱷᱟᱢᱮᱞᱟ ᱠᱟᱱ ᱛᱟᱵᱚᱱᱟ, ᱱᱩᱭ ᱠᱟᱹᱢᱤ ᱦᱚᱸ ᱢᱤᱫᱴᱟᱝ ᱟᱹᱰᱤ ᱢᱟᱨᱟᱝ, ᱱᱩᱭ ᱟᱴᱠᱟᱣ ᱫᱚᱦᱚ ᱦᱚᱸ ᱟᱹᱰᱤ ᱡᱷᱟᱢᱮᱞᱟ᱾ ᱱᱚᱰᱮ ᱠᱟᱹᱴᱤᱡ, ᱱᱚᱰᱮ ᱠᱟᱹᱴᱤᱡ᱾ ᱱᱩᱭ ᱟᱴᱠᱟᱣ ᱫᱚᱦᱚ ᱚᱲᱟᱜ ᱨᱮ ᱠᱟᱹᱢᱤ ᱮᱦᱚᱵ ᱢᱟᱭ ᱥᱮ, ᱱᱩᱭ ᱞᱟᱛᱟ ᱠᱷᱚᱱᱟᱜ ᱮᱦᱚᱵ ᱠᱟᱛᱮ ᱦᱟᱱᱟ ᱱᱟᱣᱟ ᱟᱡ ᱦᱚᱸ ᱚᱲᱟᱜ ᱮ ᱥᱟᱯᱷᱟᱭᱟ, ᱮᱢᱚᱱᱮ ᱥᱟᱯᱷᱟᱭᱟ ᱥᱮ ᱵᱟᱝ, ᱛᱩᱨ ᱫᱤᱥᱚᱢ ᱦᱚᱲ ᱠᱩᱥᱤ ᱵᱟᱠᱚ ᱠᱩᱥᱤᱭᱟᱜᱼᱟ, ᱚᱱᱠᱟᱭ ᱥᱟᱯᱷᱟᱭᱟ᱾ ᱦᱟᱸᱰᱮ ᱱᱟᱰᱮ ᱞᱟᱛᱟ ᱡᱟᱦᱟᱸ ᱴᱷᱮᱱ ᱜᱮ ᱢᱚᱱᱮᱭᱟ ᱚᱸᱰᱮ ᱜᱮ ᱞᱚᱥᱚᱫ ᱢᱚᱥᱚᱫ ᱠᱚ ᱮᱛᱚ ᱦᱟᱸᱜ ᱮ ᱡᱷᱟᱢᱮᱞᱟ ᱜᱚᱫ ᱠᱟᱜᱼᱟᱭ᱾ ᱟᱨᱮ ᱚᱠᱟ ᱴᱷᱮᱱ? ᱱᱚᱰᱮ? ᱵᱟᱝ, ᱱᱚᱰᱮ ᱟᱨ ᱱᱚᱰᱮ᱾ ᱦᱮᱸ? ᱱᱚᱰᱮ ᱟᱨ ᱱᱚᱰᱮ᱾ ᱱᱚᱰᱮ ᱟᱨ ᱱᱚᱰᱮ᱾ ᱱᱚᱜᱼᱚᱭ ᱛᱚ ᱦᱳᱭ᱾ ᱟᱨ ᱱᱚᱰᱮ᱾ ᱦᱮᱸ? ᱟᱨ ᱚᱠᱟᱨᱮ? ᱚᱠᱟ ᱴᱷᱮᱱ? ᱱᱚᱰᱮ᱾ ᱱᱚᱰᱮ᱾ ᱫᱚ ᱦᱟᱱᱮ ᱴᱟᱭᱤᱢ ᱠᱟᱛᱮᱫ ᱧᱟᱢ ᱫᱟᱹᱧ᱾ ᱟᱨ ᱢᱤᱫᱴᱟᱝ᱾ ᱟᱪᱪᱷᱟ᱾ ᱟᱨ ᱢᱤᱫᱴᱟᱝ᱾ ᱳ, ᱴᱟᱭᱤᱢ ᱪᱤᱠᱟᱹᱛᱮ ᱧᱟᱢ ᱫᱟ? ᱱᱚᱣᱟ ᱵᱷᱤᱛᱤᱨ ᱠᱷᱚᱱᱟᱜ ᱜᱮ ᱴᱟᱭᱤᱢ ᱦᱩᱭᱩᱜ ᱠᱟᱱᱟ ᱟᱨᱠᱤ᱾ ᱵᱟᱝᱠᱷᱟᱱ ᱫᱚ ᱟᱹᱰᱤ ᱵᱟᱹᱲᱛᱤ ᱠᱟᱹᱢᱤ, ᱵᱟᱹᱧ ᱢᱮᱛᱟᱢ ᱠᱟᱱᱟ, ᱟᱞᱮ ᱱᱤᱭᱟᱹ ᱥᱚᱢᱚᱭ ᱮᱛᱚ ᱠᱟᱹᱢᱤ ᱨᱮᱱᱟᱜ ᱪᱟᱯ ᱡᱷᱚᱛᱚ ᱠᱷᱚᱱᱟᱜ ᱱᱚᱜᱼᱚᱭ ᱫᱤᱱᱟ ᱫᱚᱥᱮᱠ ᱞᱮᱠᱟ ᱫᱚ ᱠᱚᱴᱷᱤᱱ ᱪᱟᱯ ᱢᱮᱱᱟᱜᱼᱟ᱾ ᱚᱲᱟᱜ ᱨᱮᱱᱟᱜ ᱠᱟᱹᱢᱤ ᱡᱩᱫᱤ ᱛᱟᱦᱮᱱ ᱠᱷᱟᱱ ᱱᱚᱣᱟ ᱵᱷᱤᱛᱤᱨ ᱠᱷᱚᱱᱟᱜ ᱜᱮ ᱞᱟᱭᱤᱵᱷ ᱪᱟᱹᱞᱩ ᱠᱷᱚᱱᱟᱜ ᱮᱦᱚᱵ ᱠᱟᱛᱮ ᱟᱹᱰᱤ ᱜᱟᱱ᱾ ᱟᱨ ᱡᱷᱚᱛᱚ ᱠᱷᱚᱱᱟᱜ ᱱᱩᱭ ᱢᱤᱫᱴᱟᱝ ᱢᱟᱨᱟᱝ ᱠᱟᱹᱢᱤ ᱦᱩᱭᱩᱜ ᱠᱟᱱ ᱛᱟᱵᱚᱱᱟ, ᱱᱩᱭ ᱟᱴᱠᱟᱣ ᱫᱚᱦᱚ᱾ ᱡᱚᱠᱷᱚᱱ ᱚᱲᱟᱜ ᱨᱮ ᱠᱟᱹᱢᱤ ᱠᱚ ᱞᱟᱜᱟᱜᱼᱟ ᱥᱮ, ᱚᱱᱟ ᱡᱮᱢᱚᱱ ᱱᱤᱭᱟᱹ ᱥᱚᱢᱚᱭ ᱦᱟᱥᱟ ᱠᱚᱨᱮ ᱚᱲᱟᱜ ᱞᱟᱛᱟ ᱠᱚ, ᱱᱩᱠᱩ ᱦᱚᱸᱠᱚ ᱞᱟᱛᱟᱭᱟᱠᱚ᱾ ᱟᱨ ᱢᱤᱫᱴᱟᱝ ᱢᱟ ᱦᱟᱹᱱᱤ ᱢᱟᱸᱫᱟ ᱡᱚᱴᱟᱣ ᱠᱟᱫᱮᱭᱟ ᱦᱚᱞᱟ, ᱠᱚᱴᱷᱤᱱ ᱟᱡ ᱦᱚᱸ ᱠᱟᱹᱢᱤ ᱠᱟᱫᱟᱭ, ᱮᱛᱚ ᱢᱟᱸᱫᱟ ᱡᱚᱴᱟᱣ ᱠᱟᱫᱮᱭᱟ ᱥᱮ ᱵᱟᱝ, ᱠᱷᱩᱜ ᱢᱟᱸᱫᱟ᱾ ᱮᱱᱛᱮ ᱨᱮᱦᱚᱸ ᱛᱮᱦᱮᱧ ᱦᱚᱸ ᱦᱟᱥᱟ ᱜᱮᱢᱮᱨᱮ ᱪᱟᱣ ᱞᱮᱱ ᱛᱟᱦᱮᱸᱫ, ᱱᱩᱭ ᱦᱚᱸᱭ ᱜᱮᱢᱮᱨ ᱠᱮᱫᱟᱭ᱾ ᱱᱩᱠᱩ ᱫᱚ ᱠᱚᱴᱷᱤᱱ, ᱱᱩᱠᱩ ᱜᱮ ᱡᱷᱚᱛᱚ ᱠᱷᱚᱱᱟᱜ ᱟᱴᱠᱟᱣ ᱡᱤᱱᱤᱥ ᱦᱩᱭᱩᱜ ᱠᱟᱱᱟ ᱠᱚᱴᱷᱤᱱ ᱢᱟᱨᱟᱝ ᱟᱹᱰᱤ᱾ ᱱᱩᱭ ᱱᱤᱛ ᱢᱮᱱᱟᱭᱟ ᱥᱟᱱᱛᱚ ᱠᱷᱟᱡ ᱟᱨᱚ ᱪᱮᱫ ᱠᱚᱪᱚ ᱮ ᱠᱟᱹᱢᱤᱭᱟᱭ᱾ ᱫᱮ, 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 ᱢᱤᱫᱴᱟᱝ ᱡᱤᱱᱤᱥᱤᱧ ᱵᱮᱱᱟᱣ ᱟᱢᱟ᱾ ᱟᱨ ᱱᱚᱝᱠᱟ ᱢᱟ, ᱫᱚ ᱢᱟ, ᱟᱡ ᱮ ᱵᱮᱱᱟᱣᱟ᱾ ᱢᱤᱫᱴᱟᱝ ᱡᱤᱱᱤᱥ ᱦᱩᱭᱩᱜ ᱠᱟᱱᱟ᱾ ᱢᱟ᱾ ᱱᱚᱝᱠᱟ ᱡᱤᱱᱤᱥ ᱢᱤᱫᱴᱟᱝ ᱟᱨ ᱦᱮᱸ, ᱱᱚᱣᱟ ᱢᱟ ᱥᱟᱹᱨᱤ ᱠᱟᱛᱷᱟ ᱠᱟᱱ ᱜᱮᱭᱟ᱾ ᱟᱹᱰᱤ, ᱢᱟᱱᱮ, ᱦᱩᱰᱤᱧ ᱦᱩᱰᱤᱧ ᱜᱤᱫᱽᱨᱟᱹ ᱥᱮ ᱟᱞᱮ ᱱᱩᱠᱩ ᱯᱮᱭᱟ ᱡᱟᱦᱟᱸ ᱢᱮᱱᱟᱜ ᱠᱚᱣᱟ ᱥᱮ, ᱡᱚᱠᱷᱚᱱ ᱜᱮ ᱚᱱᱟ ᱤᱭᱟᱹ ᱠᱟᱹᱢᱤ ᱠᱚ ᱦᱩᱭᱩᱜᱼᱟ, ᱡᱮᱢᱚᱱ ᱱᱚᱜᱼᱚᱭ ᱞᱟᱛᱟ ᱠᱚᱨᱮᱱᱟᱜ, ᱦᱚᱞᱟ ᱢᱟ ᱱᱩᱠᱩ ᱡᱷᱚᱛᱚ ᱠᱚ ᱮᱛᱚ ᱠᱚ ᱵᱷᱚᱝᱜᱤ ᱥᱚᱝᱜᱤ ᱠᱟᱱᱟ ᱥᱮ ᱵᱟᱝ, ᱜᱚᱴᱟ ᱵᱚᱦᱚᱜ ᱨᱮ ᱡᱚᱫ, ᱦᱚᱲᱢᱚ ᱨᱮ ᱡᱚᱫ, ᱢᱟᱱᱮ, ᱚᱱᱟ ᱞᱚᱥᱚᱫ ᱛᱮ ᱠᱚ ᱟᱠᱚ ᱜᱮᱠᱚ ᱦᱟᱱᱟ ᱦᱩᱞᱤ ᱮᱱᱮᱡ ᱞᱮᱠᱟ ᱠᱚ, ᱢᱟᱱᱮ, ᱠᱚ ᱜᱟᱨᱚᱭ ᱰᱟᱵᱚᱭ ᱪᱟᱵᱟ ᱟᱠᱟᱱᱟ ᱠᱚ᱾ ᱱᱩᱠᱩ ᱡᱩᱫᱤ ᱥᱟᱶ ᱨᱮ ᱵᱟᱢ ᱫᱚᱦᱚ ᱠᱚᱣᱟ, ᱫᱤᱱᱟᱹᱢ ᱡᱩᱫᱤ ᱠᱚ ᱦᱤᱡᱩᱜᱼᱟ, ᱮᱢᱱᱤ ᱢᱟ ᱴᱷᱟᱱᱰᱟ ᱫᱤᱱ ᱦᱤᱡᱩᱜ ᱠᱟᱱᱟ, ᱟᱨᱦᱚᱸ ᱟᱹᱰᱤ ᱡᱳᱨ ᱦᱟᱸᱜ ᱤᱭᱟᱹ ᱜᱚᱫᱚᱜ ᱟᱠᱚ, ᱴᱷᱟᱱᱰᱟ ᱞᱟᱜᱟᱣ ᱠᱚᱣᱟ᱾ ᱚᱱᱟ ᱠᱚ ᱫᱷᱮᱭᱟᱱ ᱫᱚᱦᱚ ᱦᱩᱭᱩᱜᱼᱟ᱾ ᱱᱩᱠᱩ ᱠᱚᱫᱚ ᱠᱚᱴᱷᱤᱱ ᱡᱷᱟᱢᱮᱞᱟ, ᱢᱟᱨᱟᱛᱛᱚᱠ ᱡᱷᱟᱢᱮᱞᱟ ᱱᱩᱠᱩ᱾ ᱛᱟᱨᱯᱚᱨ ᱛᱤᱱᱟᱹᱜ ᱜᱟᱱ ᱰᱚᱞᱟᱨ ᱠᱚ ᱯᱮᱨᱮᱡᱚᱜ ᱠᱟᱱᱟ? 10 ᱰᱚᱞᱟᱨ ᱦᱩᱭᱱᱟ ᱥᱮ ᱟᱹᱣᱨᱤᱭᱟᱜᱼᱟ? ᱟᱨ ᱞᱟᱹᱰᱩ ᱛᱤᱥᱮᱢ ᱡᱚᱢ ᱦᱚᱪᱚ ᱵᱚᱱᱟ? ᱱᱚᱣᱟ ᱜᱮ ᱠᱟᱛᱷᱟ ᱠᱟᱱᱟ ᱦᱟᱸᱜ᱾ ᱚᱠᱟ ᱞᱟᱹᱭᱟᱭ ᱠᱟᱱᱟᱢ? ᱱᱚᱸᱰᱮ ᱯᱮᱲᱟ᱾ ᱯᱮᱲᱟ ᱪᱮᱫᱟᱜ? ᱞᱟᱹᱰᱩ ᱡᱚᱢ ᱦᱚᱪᱚ ᱵᱚᱱᱟᱭ ᱯᱮᱲᱟ᱾ ᱟᱫᱚ ᱵᱟᱝ ᱡᱚᱢ ᱦᱚᱪᱚᱭᱮᱫ ᱵᱚᱱ ᱫᱚᱭ᱾ ᱡᱚᱢ ᱦᱚᱪᱚ ᱵᱚᱱᱟᱭ, ᱞᱟᱹᱭ ᱠᱟᱣᱫᱮᱭᱟᱹᱧ᱾ ᱟᱢ ᱞᱟᱹᱭᱟᱭ ᱢᱮ᱾ ᱞᱟᱹᱰᱩ ᱡᱚᱢ ᱦᱚᱪᱚ ᱞᱮ᱾ ᱡᱳᱨ ᱛᱮ, ᱵᱟᱭ ᱟᱸᱡᱚᱢᱟ᱾ ᱞᱟᱹᱰᱩ ᱡᱚᱢ ᱦᱚᱪᱚ ᱞᱮᱢᱮ᱾ ᱡᱳᱨ ᱛᱮ, ᱵᱟᱭ ᱟᱸᱡᱚᱢ ᱠᱟᱫᱟ᱾ ᱞᱟᱹᱰᱩ ᱡᱚᱢ ᱦᱚᱪᱚ ᱞᱮᱢᱮ᱾ ᱞᱟᱹᱰᱩ ᱡᱚᱢ ᱦᱚᱪᱚ ᱞᱮᱢᱮ᱾ ᱟᱹᱰᱤ ᱥᱟᱺᱜᱤᱧ ᱨᱤᱱᱤᱡ ᱠᱟᱱ ᱫᱚ, ᱪᱤᱠᱟᱹᱛᱮ ᱟᱹᱜᱩ ᱟᱵᱚᱱᱟᱭ ᱞᱟᱹᱰᱩ? ᱟᱵᱚ ᱜᱮᱵᱚᱱ ᱪᱟᱞᱟᱜᱼᱟ᱾ ᱛᱟᱦᱞᱮ ᱢᱮᱛᱟᱭ ᱢᱮ, ᱪᱟᱞᱟᱜ ᱟᱞᱮ᱾ ᱪᱟᱞᱟᱜ ᱟᱞᱮ᱾ ᱛᱤᱥ? ᱛᱤᱥ? ᱛᱤᱥ ᱵᱚᱱ ᱪᱟᱞᱟᱜᱼᱟ, ᱞᱟᱹᱭᱟᱭ ᱢᱮ᱾ ᱛᱤᱥ ᱞᱮ ᱪᱟᱞᱟᱜᱼᱟ? ᱦᱮᱸ? ᱛᱤᱥ ᱞᱮ ᱪᱟᱞᱟᱜᱼᱟ? ᱵᱟᱝ ᱦᱩᱭ ᱟᱠᱟᱱᱟ, $1 ᱦᱚᱸ ᱵᱟᱝ ᱦᱩᱭ ᱟᱠᱟᱱᱟ᱾ ᱵᱟᱝ, $10 ᱛᱚ ᱟᱹᱣᱨᱤ ᱠᱚᱢᱯᱞᱤᱴᱚᱜᱼᱟ᱾ ᱦᱚᱲ ᱯᱟᱹᱪᱩᱭᱟ ᱦᱟᱱᱟ ᱠᱟᱱᱟ᱾ ᱰᱚᱞᱟᱨ ᱠᱤ ᱵᱟᱝ ᱵᱮᱱᱟᱜ ᱠᱟᱱᱟ ᱥᱮ ᱪᱮᱫᱠᱟ? ᱰᱚᱞᱟᱨ ᱛᱚ ᱵᱮᱱᱟᱣ ᱨᱮᱭᱟᱜ ᱠᱟᱛᱷᱟ ᱠᱟᱱᱟ᱾ ᱡᱚᱛᱚ ᱠᱤᱪᱷᱩ ᱠᱚᱢᱯᱞᱤᱴ ᱟᱠᱟᱱᱟ᱾ ᱵᱟᱵᱟ, ᱩᱱᱠᱤᱱ, ᱩᱱᱠᱤᱱ ᱵᱟᱵᱟ᱾ ᱦᱮᱸ, ᱛᱚᱵᱮ᱾ ᱩᱱᱠᱤᱱ ᱵᱟᱵᱟ᱾ ᱦᱳᱭ, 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 ᱦᱳᱭ᱾ ᱩᱱᱠᱤᱱ ᱫᱚ ᱟᱞᱟᱝ ᱠᱟᱱ ᱛᱟᱞᱟᱝ᱾ ᱩᱱᱠᱤᱱ ᱛᱚ ᱟᱞᱟᱝ ᱜᱮᱛᱚ ᱠᱟᱱᱟ ᱞᱟᱝ᱾ ᱚᱠᱚᱭ ᱠᱟᱱ ᱛᱮᱞᱟᱝ? ᱟᱞᱟᱝ ᱜᱮ᱾ ᱵᱮᱲᱟ᱾ ᱟᱫᱚ ᱢᱤᱫᱴᱟᱝ ᱠᱟᱛᱷᱟ ᱞᱟᱝ ᱩᱫᱩᱜ᱾ ᱢᱟ᱾ ᱯᱩᱭᱥᱟᱹᱧ ᱵᱮᱱᱟᱣᱟ᱾ ᱦᱟᱹᱥᱩᱧ ᱠᱟᱱᱟ, ᱦᱟᱹᱥᱩᱧ ᱠᱟᱱᱟ᱾ ᱟᱞᱚᱢ᱾ ᱟᱹᱣᱨᱤ᱾ ᱵᱟ, ᱟᱹᱰᱤ ᱞᱚᱜᱚᱱ ᱫᱷᱟᱨᱟ ᱜᱮ ᱱᱚᱝᱠᱟ ᱜᱮ ᱡᱮᱢᱚᱱ ᱞᱟᱦᱟ ᱵᱷᱤᱰᱤᱭᱳ ᱠᱚᱢ ᱟᱯᱞᱳᱰᱮᱫ ᱛᱟᱦᱮᱸᱫ, ᱚᱱᱠᱟ ᱜᱮ ᱟᱯᱞᱳᱰ ᱤᱫᱤ ᱛᱟᱵᱚᱱ ᱢᱮ᱾ ᱟᱨ ᱵᱟᱭ ᱫᱮᱨᱤᱜᱼᱟ ᱚᱱᱟ ᱦᱚᱸ ᱦᱟᱸᱜ ᱠᱷᱟᱡ᱾ ᱟᱫᱚ ᱥᱚᱨᱴ ᱨᱮᱭᱟᱜ ᱫᱚ ᱚᱱᱮ ᱚᱱᱟ ᱢᱤᱫᱴᱟᱝ ᱥᱚᱢᱚᱥᱥᱟ ᱟᱨᱠᱤ, ᱡᱷᱚᱛᱚ ᱠᱤᱪᱷᱩ ᱠᱚᱢᱯᱞᱤᱴ ᱜᱚᱫᱚᱜᱼᱟ᱾ ᱰᱚᱞᱟᱨ ᱵᱮᱱᱟᱣ ᱠᱤ ᱤᱭᱟᱹᱛᱮ ᱠᱟᱹᱴᱤᱡ ᱥᱚᱢᱚᱭᱮ ᱦᱟᱛᱟᱣᱟᱭ ᱦᱟᱸᱜ᱾ ᱟᱫᱚ ᱥᱚᱨᱴ ᱛᱚ, ᱟᱨ ᱞᱚᱝ ᱠᱚᱨᱮᱱᱟᱜ ᱫᱚ ᱚᱱᱟ ᱠᱚᱫᱚ ᱦᱟᱸᱜ ᱚᱱᱟ ᱥᱚᱢᱚᱥᱥᱟ ᱫᱚ ᱵᱟᱭ ᱦᱩᱭᱩᱜᱼᱟ᱾ ᱞᱚᱝ ᱡᱮᱢᱚᱱ ᱫᱮᱨᱤ ᱵᱷᱟᱵᱽᱛᱮ ᱪᱮᱱᱮᱞ ᱠᱚᱦᱚᱸ ᱜᱨᱳ ᱜᱚᱫᱚᱜᱼᱟ ᱞᱚᱝ ᱨᱮᱫᱚ, ᱛᱚ ᱦᱟᱱᱟ ᱥᱚᱢᱚᱥᱥᱟ ᱵᱟᱝ ᱦᱤᱡᱩᱜᱼᱟ᱾ ᱢᱟᱱᱮ ᱡᱟᱦᱟᱱᱟᱜ ᱵᱟᱝ ᱡᱟᱦᱟᱱᱟᱜ ᱥᱚᱢᱚᱥᱥᱟ ᱛᱟᱦᱮᱱ ᱜᱮᱭᱟ᱾ ᱥᱚᱨᱴ ᱯᱷᱤᱰ ᱨᱮ ᱡᱮᱢᱚᱱ ᱟᱹᱰᱤ ᱠᱚᱢ ᱥᱚᱢᱚᱭ ᱢᱚᱫᱽᱫᱷᱮ ᱨᱮ ᱡᱷᱚᱛᱚ ᱠᱤᱪᱷᱩ ᱴᱷᱤᱠ ᱴᱷᱟᱠ ᱜᱚᱫᱚᱜᱼᱟ, ᱢᱚᱱᱤᱴᱟᱭᱡᱮᱥᱚᱱ ᱚᱱ ᱜᱚᱫᱚᱜᱼᱟ, ᱡᱷᱚᱛᱚ ᱠᱤᱪᱷᱩ ᱤᱭᱟᱹ ᱜᱚᱫᱚᱜᱼᱟ᱾ ᱛᱚ ᱟᱫᱚ ᱦᱟᱱᱟ ᱰᱚᱞᱟᱨ ᱛᱮ ᱠᱟᱹᱴᱤᱡ ᱥᱚᱢᱚᱭᱮ ᱦᱟᱛᱟᱣᱟ᱾ ᱟᱹᱰᱤ ᱜᱚᱴᱟᱝ ᱱᱚᱝᱠᱟ ᱞᱟᱹᱭ ᱵᱟᱲᱟᱣᱟᱹᱧ ᱠᱟᱱᱟ ᱠᱚ, ᱱᱚᱣᱟ ᱛᱮ ᱵᱟᱝ ᱦᱤᱡᱩᱜ ᱠᱟᱱᱟ, ᱵᱟᱭ ᱫᱮᱨᱤᱜ ᱠᱟᱱᱟ, ᱟᱹᱰᱤ ᱜᱮ ᱫᱮᱨᱤᱜ ᱠᱟᱱᱟ, ᱱᱚᱝᱠᱟ ᱠᱚ ᱞᱟᱹᱭ ᱵᱟᱲᱟᱭᱟᱠᱚ᱾ ᱟᱫᱚ ᱞᱚᱝ ᱨᱮᱱᱟᱜ ᱫᱚ ᱢᱤᱫᱴᱟᱝ ᱱᱚᱣᱟ ᱜᱮ ᱤᱭᱟᱹ ᱛᱟᱦᱮᱱᱟ, ᱱᱚᱛᱮ ᱜᱨᱳ ᱛᱮ ᱡᱮᱢᱚᱱ ᱥᱚᱢᱚᱭᱮ ᱦᱟᱛᱟᱣᱟᱭ, ᱦᱟᱱᱟ ᱠᱚᱫᱚ ᱦᱟᱸᱜ ᱤᱭᱟᱹᱜᱼᱟᱭ, ᱟᱹᱰᱤ ᱞᱚᱜᱚᱱᱮ ᱯᱮᱨᱮᱡᱚᱜᱼᱟᱭ ᱞᱚᱝ ᱨᱮᱱᱟᱜ ᱫᱚ᱾ ᱟᱫᱚ ᱥᱚᱨᱴ ᱨᱮᱱᱟᱜ ᱫᱚ ᱚᱱᱟ ᱠᱚᱜᱮ ᱠᱟᱹᱴᱤᱡ ᱥᱚᱢᱚᱥᱥᱟ᱾ ᱵᱟᱝ, ᱵᱟᱱᱟᱨ ᱜᱮ ᱴᱷᱤᱠ ᱜᱮᱭᱟ᱾ ᱟᱨ ᱱᱚᱣᱟ ᱡᱮᱢᱚᱱ ᱥᱚᱢᱚᱭ ᱫᱚ ᱤᱱᱟᱹᱜᱮ ᱵᱟᱱᱟᱨ ᱜᱮ ᱦᱟᱛᱟᱣᱟᱭ, ᱱᱚᱝᱠᱟ ᱜᱮ ᱦᱟᱛᱟᱣᱟᱭ ᱟᱨᱠᱤ᱾ ᱢᱟᱱᱮ ᱱᱚᱣᱟ ᱞᱚᱝ ᱨᱮ ᱡᱟ ᱥᱚᱢᱚᱭᱮ ᱦᱟᱛᱟᱣᱟ, ᱥᱚᱨᱴ ᱨᱮᱦᱚᱸ ᱤᱱᱟᱹᱜᱮ ᱥᱚᱢᱚᱭᱮ ᱦᱟᱛᱟᱣᱟᱭ᱾ ᱟᱨ ᱚᱱᱟ ᱜᱨᱳ ᱛᱮᱫ ᱟᱹᱰᱤ ᱞᱚᱜᱚᱱ ᱫᱷᱟᱨᱟ ᱥᱟᱵᱥᱠᱨᱟᱭᱤᱵ ᱠᱚ ᱜᱮᱱᱚᱜᱼᱟ ᱠᱚ, ᱟᱹᱰᱤ ᱞᱚᱜᱚᱱ ᱫᱷᱟᱨᱟ ᱥᱚᱨᱴ ᱯᱷᱤᱰ ᱠᱷᱚᱱᱟᱜ ᱫᱚ᱾ ᱟᱨ ᱞᱚᱝ ᱯᱷᱤᱰ ᱠᱷᱚᱱᱟᱜ ᱫᱚ ᱠᱟᱹᱴᱤᱡ ᱠᱚ ᱥᱚᱢᱚᱭ, ᱡᱮᱢᱚᱱ 1000 ᱧᱟᱢ ᱛᱮᱜᱮ ᱢᱤᱫ ᱵᱚᱪᱷᱚᱨ ᱞᱮᱠᱟ, ᱱᱚᱣᱟ ᱡᱮᱢᱚᱱ ᱦᱩᱭᱩᱜ ᱠᱟᱱᱟ, ᱢᱤᱫ ᱵᱚᱪᱷᱚᱨ ᱞᱮᱠᱟ ᱜᱮ ᱞᱟᱜᱟᱣᱮᱱ ᱛᱟᱵᱚᱱᱟ᱾ 1K ᱮᱠᱷᱚᱱᱳ ᱟᱹᱣᱨᱤ ᱠᱚ ᱥᱮᱴᱮᱨᱚᱜ ᱛᱟᱵᱚᱱᱟ᱾ ᱟᱨ ᱣᱟᱪ ᱴᱟᱭᱤᱢ ᱠᱚ ᱡᱮᱢᱚᱱ ᱞᱟᱦᱟ ᱤᱫᱤᱜ ᱠᱟᱱᱟ, ᱵᱷᱤᱭᱩᱡᱽ ᱠᱚᱦᱚᱸ ᱟᱹᱰᱤ ᱜᱮ ᱞᱟᱦᱟ ᱟᱠᱟᱱ ᱛᱟᱵᱚᱱᱟ᱾ ᱵᱷᱤᱭᱩᱡᱽ ᱨᱮᱱᱟᱜ ᱡᱟᱦᱟᱸ ᱤᱭᱟᱹ ᱢᱮᱱᱟᱜᱼᱟ, ᱚᱱᱟ ᱠᱚᱦᱚᱸ ᱟᱹᱰᱤ ᱜᱮ ᱞᱟᱦᱟ ᱟᱠᱟᱱ ᱛᱟᱵᱚᱱᱟ᱾ ᱟᱥᱟ ᱠᱚᱨᱟ ᱡᱟᱭ, ᱱᱤᱭᱟᱹ ᱦᱤᱡᱩᱜ ᱠᱟᱱ ᱥᱮᱨᱢᱟ ᱵᱷᱤᱛᱤᱨ ᱨᱮᱜᱮ ᱵᱚᱱ ᱤᱭᱟᱹ ᱫᱟᱲᱮᱭᱟᱜ ᱞᱮᱠᱟ ᱵᱩᱡᱷᱟᱹᱜ ᱠᱟᱱᱟ᱾ ᱟᱫᱚ ᱪᱮᱫ ᱪᱤᱠᱟᱹᱜᱼᱟ ᱦᱟᱸᱜ, ᱚᱱᱟ ᱟᱥᱟ ᱨᱮᱜᱮ ᱛᱚ ᱢᱮᱱᱟᱜ ᱵᱚᱱᱟ᱾ 1 ᱵᱚᱪᱷᱚᱨ, 1.5 ᱵᱚᱪᱷᱚᱨ ᱵᱷᱤᱛᱤᱨ ᱨᱮᱜᱮ ᱥᱟᱱᱟᱢᱟᱜ ᱠᱟᱹᱢᱤ ᱵᱚᱱ ᱠᱚᱢᱯᱞᱤᱴᱟ᱾ ᱮᱱᱛᱮ ᱨᱮᱦᱚᱸ ᱟᱨ ᱠᱚᱱᱴᱤᱱᱤᱭᱩ ᱡᱟᱛᱮ ᱛᱟᱦᱮᱸ ᱦᱩᱭᱩᱜᱼᱟ, ᱵᱷᱤᱰᱤᱭᱳ ᱠᱷᱚᱱᱟᱜ, ᱞᱟᱭᱤᱵᱷ ᱠᱷᱚᱱᱟᱜ ᱡᱷᱚᱛᱚ ᱠᱤᱪᱷᱩ ᱠᱚᱱᱴᱤᱱᱤᱭᱩ ᱛᱟᱦᱮᱸ ᱦᱩᱭᱩᱜᱼᱟ, ᱚᱱᱟᱜᱮ ᱢᱚᱱᱮ ᱦᱩᱭ ᱠᱟᱱᱟ᱾ ᱯᱷᱳᱱ ᱠᱟᱛᱮ ᱜᱟᱞᱢᱟᱨᱟᱣ᱾ ᱟᱪᱪᱷᱟ, ᱴᱷᱤᱠ ᱜᱮᱭᱟ ᱦᱟᱸᱜ, ᱛᱮᱦᱮᱧ ᱤᱧ ᱯᱷᱳᱱᱟ ᱦᱟᱸᱜ᱾ ᱴᱷᱤᱠ ᱜᱮᱭᱟ᱾ ᱟᱨ ᱦᱚᱸᱜᱼᱚ ᱱᱚᱝᱠᱟ ᱚᱭᱮᱫᱟᱨ ᱢᱟ ᱦᱚᱸᱜᱼᱚ ᱱᱚᱝᱠᱟᱭ ᱫᱚᱦᱚ ᱠᱟᱫᱟᱭ, ᱱᱤᱢᱱᱚ ᱪᱟᱯ ᱞᱮᱠᱟ᱾ ᱟᱨᱦᱚᱸ ᱯᱟᱞᱮ ᱫᱟᱜ ᱦᱤᱡᱩᱜ ᱞᱟᱹᱜᱤᱫᱚᱜ ᱠᱚ ᱢᱮᱱ ᱮᱫᱟ, ᱠᱷᱚᱵᱚᱨ ᱢᱟ ᱚᱱᱠᱟ ᱠᱚ ᱞᱟᱹᱭ ᱮᱫᱟ ᱠᱚ ᱦᱟᱸᱜ, ᱠᱤᱪᱷᱩ ᱫᱤᱱ ᱛᱟᱭᱱᱚᱢ ᱠᱷᱟᱱ ᱜᱮ ᱫᱟᱜ ᱠᱚ ᱦᱤᱡᱩᱜᱼᱟ᱾ ᱚᱲᱟᱜ ᱪᱟᱞᱟᱣ ᱥᱟᱱᱟᱭᱮᱫ ᱢᱮᱭᱟ? ᱫᱚ ᱪᱟᱞᱟᱜ ᱢᱮ᱾ ᱤᱧ ᱦᱚᱧ ᱪᱟᱞᱟᱜᱼᱟ᱾ ᱤᱧ ᱫᱚ ᱪᱮᱫᱟᱜ ᱤᱧ ᱪᱟᱞᱟᱜᱼᱟ? ᱟᱢ ᱥᱟᱶ ᱥᱟᱱᱟ ᱠᱟᱜ ᱢᱮᱭᱟ, ᱟᱢ ᱚᱲᱟᱜ ᱪᱟᱜ ᱢᱮ, ᱟᱨᱚ ᱦᱤᱡᱩᱜ ᱢᱮ᱾ ᱤᱧ ᱫᱚ ᱱᱚᱰᱮ ᱜᱤᱧ ᱛᱟᱦᱮᱸ ᱦᱟᱛᱟᱲᱚᱜᱼᱟ᱾ ᱦᱮᱸ? ᱪᱮᱫ? ᱚᱲᱟᱜ? ᱚᱲᱟᱜ ᱪᱟᱞᱟᱣ ᱠᱟᱛᱮ ᱞᱟᱹᱰᱩᱢ ᱡᱚᱢᱟ? ᱫᱚ ᱛᱟᱦᱚᱞᱮ᱾ ᱟᱪᱪᱷᱟᱧ ᱟᱬᱜᱚ ᱞᱮᱱ ᱜᱮ᱾ ᱚᱲᱟᱜ ᱮ ᱪᱟᱜ ᱛᱟᱵᱚᱱᱟ᱾ ᱫᱚ᱾ ᱦᱳᱭ ᱛᱚᱵᱮ, ᱢᱮᱱ ᱠᱟᱛᱷᱟ, ᱦᱮᱸ, ᱨᱚᱯᱚᱲᱟᱞᱟᱝ ᱦᱟᱸᱜ, ᱤᱧ ᱯᱷᱳᱱᱟ ᱦᱟᱸᱜ ᱠᱷᱟᱡ, ᱱᱟᱢᱵᱟᱨ ᱠᱚᱦᱚᱸ ᱢᱮᱱᱟᱜᱼᱟ ᱦᱟᱸᱜ᱾ ᱟᱨ ᱵᱷᱟᱹᱭ, ᱪᱮᱫ ᱤᱧ ᱞᱟᱹᱭᱟ, ᱫᱚᱢᱮ ᱠᱟᱹᱢᱤ ᱵᱮᱥᱛᱚ, ᱚᱱᱟ ᱛᱟᱞᱟ ᱠᱷᱚᱱᱟᱜ ᱜᱮ ᱱᱚᱣᱟ ᱦᱚᱸᱧ ᱧᱮᱞ ᱤᱫᱤᱭᱮᱫ ᱛᱟᱵᱚᱱᱟ᱾ ᱦᱤᱥᱟᱹᱵ ᱨᱮᱫᱚ ᱱᱩᱱᱟᱹᱜ ᱤᱧᱟᱹᱜ ᱫᱚ ᱪᱟᱯ ᱛᱟᱦᱮᱱᱟ ᱥᱮ, ᱱᱩᱱᱟᱹᱜ ᱦᱟᱨᱛᱮ ᱪᱟᱯ ᱛᱟᱦᱮᱱᱟ, ᱛᱚ ᱮᱴᱟᱜ ᱦᱚᱲ ᱡᱩᱫᱤ ᱦᱩᱭ ᱠᱚᱜᱼᱟᱭ ᱱᱚᱣᱟ ᱛᱟᱞᱟᱨᱮ, ᱢᱟᱱᱮ ᱵᱟᱝ ᱠᱚ ᱥᱚᱢᱚᱭ ᱫᱟᱲᱮ ᱠᱚᱜᱼᱟ᱾ ᱡᱚᱛᱚ ᱴᱩᱠᱩᱱ ᱥᱚᱢᱚᱭ ᱤᱧ ᱧᱟᱢ ᱟᱠᱟᱫᱟ, ᱩᱱᱟᱹᱜ ᱴᱩᱠᱩᱱ ᱥᱚᱢᱚᱭ ᱜᱮ ᱠᱟᱹᱢᱤ ᱨᱤᱧ ᱞᱟᱜᱟᱣ ᱤᱧ ᱪᱮᱥᱴᱟᱭᱟ᱾ ᱵᱟᱹᱲᱛᱤ ᱥᱚᱢᱚᱭ ᱜᱮ, ᱠᱚᱢ ᱥᱚᱢᱚᱭ ᱠᱟᱱ ᱠᱚᱢ ᱥᱚᱢᱚᱭ ᱜᱮ, ᱡᱚᱛᱚ ᱴᱩᱠᱩᱱ ᱤᱧ ᱦᱟᱛ ᱨᱮ ᱥᱚᱢᱚᱭ ᱛᱟᱦᱮᱱᱟ, ᱚᱲᱟᱜ ᱥᱚᱝᱥᱟᱨ ᱨᱮᱱᱟᱜ ᱥᱟᱱᱟᱢᱟᱜ ᱠᱟᱹᱢᱤ ᱠᱟᱛᱮᱫ, ᱚᱲᱟᱜ ᱥᱚᱝᱥᱟᱨ ᱨᱮᱱᱟᱜ ᱥᱟᱱᱟᱢᱟᱜ ᱞᱮᱠᱟᱱᱟᱜ ᱠᱟᱹᱢᱤ ᱯᱩᱨᱟᱹᱣ ᱠᱟᱛᱮᱫ ᱨᱮᱦᱚᱸ ᱱᱚᱣᱟ ᱨᱮ ᱥᱚᱢᱚᱭ ᱮᱢ᱾ ᱟᱨ ᱢᱟᱱᱮ ᱟᱹᱰᱤ ᱵᱮᱥᱛᱚ ᱜᱮ, ᱟᱹᱰᱤ ᱵᱮᱥᱛᱚ ᱛᱟᱞᱟ ᱠᱷᱚᱱᱟᱜ ᱜᱮ ᱛᱟᱣ ᱡᱩᱫᱤ ᱟᱵᱚᱭᱤᱡ ᱦᱤᱞᱤ ᱜᱚᱲᱚ ᱮᱢ ᱠᱮᱵᱚᱱᱟᱭ, ᱟᱹᱰᱤ ᱜᱮ ᱤᱭᱟᱹ ᱠᱚᱜᱼᱟ᱾ ᱟᱨ ᱩᱱᱤ ᱦᱚᱸ ᱜᱚᱲᱚ ᱮᱢ ᱞᱮᱠᱟᱱᱟᱜ ᱥᱚᱢᱵᱷᱚᱵ ᱵᱟᱝ ᱦᱩᱭᱩᱜ ᱛᱟᱭᱟ, ᱢᱟᱱᱮ ᱱᱩᱱᱟᱹᱜ ᱠᱟᱹᱢᱤ ᱛᱟᱦᱮᱱᱟ ᱥᱮ ᱚᱲᱟᱜ ᱠᱚᱨᱮᱱᱟᱜ, ᱟᱹᱰᱤ ᱛᱮᱫ ᱜᱮ᱾ ᱫᱮᱠᱷᱤ ᱥᱮᱫ ᱵᱚᱱ ᱧᱮᱞ ᱤᱫᱤ ᱞᱮᱜᱮ᱾ 1 ᱜᱷᱚᱱᱴᱟ 25 ᱢᱤᱱᱤᱴ ᱦᱩᱭᱮᱱ ᱛᱟᱵᱚᱱᱟ᱾ ᱟᱹᱰᱤ ᱜᱷᱟᱹᱲᱤᱡ ᱜᱮ ᱛᱮᱦᱮᱧ ᱫᱚᱵᱚ ᱛᱟᱦᱮᱸ ᱠᱟᱱᱟ ᱦᱟᱸᱜ, ᱟᱨᱦᱚᱸ ᱛᱟᱨᱟᱥᱤᱧ ᱵᱚ ᱛᱟᱦᱮᱱᱟ ᱦᱟᱸᱜ᱾ ᱟᱨᱦᱚᱸ ᱚᱱᱟ ᱛᱟᱞᱟᱨᱮ ᱵᱞᱚᱜ ᱥᱩᱴ ᱨᱮᱭᱟᱜ ᱤᱧ ᱪᱤᱱᱛᱟᱹ ᱵᱷᱟᱵᱽᱱᱟ ᱠᱟᱫᱟ, ᱟᱨᱦᱚᱸ ᱨᱤᱞ ᱥᱩᱴ ᱨᱮᱭᱟᱜ᱾ ᱱᱤᱭᱟᱹ ᱠᱚᱴᱟ ᱫᱤᱱ ᱫᱚ ᱵᱞᱚᱜ ᱠᱚᱨᱮ ᱦᱚᱸ ᱵᱷᱤᱭᱩᱥ ᱟᱹᱰᱤ ᱰᱟᱣᱩᱱ ᱟᱠᱟᱱᱟ᱾ ᱟᱨ ᱫᱤᱞᱤᱯ ᱠᱩᱢᱟᱨ ᱵᱷᱟᱭ ᱵᱚᱞᱚ ᱵᱞᱚᱜ ᱨᱮᱦᱚᱸ ᱟᱹᱰᱤ ᱵᱷᱤᱭᱩᱥ ᱪᱤᱠᱟ ᱪᱚ ᱡᱷᱚᱛᱚ ᱦᱚᱲᱟᱜ ᱜᱮ ᱧᱮᱞ ᱮᱫᱟ, ᱟᱹᱰᱤ ᱛᱮᱫ ᱜᱮ ᱰᱟᱣᱩᱱ ᱟᱠᱟᱱᱟ᱾ ᱟᱨ ᱥᱚᱨᱴ ᱨᱮᱦᱚᱸ ᱡᱟᱦᱟᱸ ᱛᱤᱱᱟᱹᱜ ᱢᱮᱠᱥᱤᱢᱟᱢ ᱦᱮᱡ ᱫᱚᱨᱠᱟᱨ ᱠᱟᱱᱟ, ᱚᱱᱟ ᱦᱚᱸ ᱟᱹᱰᱤ ᱛᱮᱫ ᱜᱮ ᱠᱷᱟ ᱨᱮ ᱛᱷᱟ᱾ ᱢᱮᱠᱥᱤᱢᱟᱢ ᱜᱮ ᱛᱤᱱᱟᱹᱜ ᱦᱮᱡ ᱫᱚᱨᱠᱟᱨ ᱛᱟᱦᱮᱸ ᱠᱟᱱᱟ ᱟᱲᱟᱜ ᱥᱟᱶᱛᱮ 24 ᱜᱷᱚᱱᱴᱟ ᱵᱷᱤᱛᱤᱨ ᱨᱮ, ᱩᱱᱟᱹᱜ ᱦᱚᱸ ᱵᱟᱭ ᱵᱚᱞᱚᱱ ᱠᱟᱱᱟᱭ᱾ ᱱᱚᱜᱼᱚ ᱱᱚᱝᱠᱟ ᱢᱟᱱᱮ ᱟᱹᱰᱤ ᱱᱤᱭᱟᱹ ᱠᱚᱴᱟ ᱫᱤᱱ ᱫᱚ ᱵᱟᱝ ᱪᱚ ᱠᱚᱯᱟᱞ ᱜᱮ ᱠᱷᱟᱨᱟᱯᱚᱜ ᱠᱟᱱ ᱥᱮ ᱪᱤᱠᱟᱹᱜ ᱠᱟᱱᱟ, ᱥᱮ ᱮᱞᱜᱳᱨᱤᱫᱟᱢ ᱜᱮ ᱰᱟᱣᱩᱱ ᱟᱠᱟᱱᱟ, ᱚᱠᱟ ᱦᱚᱸ ᱵᱟᱹᱧ ᱵᱩᱡᱽ ᱫᱟᱲᱮᱭᱟᱜ ᱠᱟᱱᱟ ᱦᱟᱸᱜ᱾ ᱯᱨᱟᱭ ᱱᱚᱝᱠᱟᱜ ᱠᱟᱱ ᱛᱟᱠᱚᱣᱟ ᱵᱟᱹᱲᱛᱤ ᱦᱚᱲᱟᱜ ᱜᱮ, ᱟᱵᱚᱱᱟᱜ ᱥᱚᱢᱚᱭ ᱫᱚ ᱵᱟᱝ᱾ ᱡᱟᱦᱟᱸᱭ 50,000, 30,000, 20,000 ᱨᱮ ᱥᱟᱵᱥᱠᱨᱟᱭᱵᱟᱨ ᱢᱮᱱᱟᱜ ᱠᱚ ᱛᱟᱠᱚᱣᱟ, ᱩᱱᱠᱩ ᱠᱚᱣᱟᱜ ᱡᱟᱦᱟᱸ ᱵᱷᱤᱭᱩᱥ ᱦᱮᱡ ᱫᱚᱨᱠᱟᱨ ᱠᱟᱱᱟ 24 ᱜᱷᱚᱱᱴᱟ ᱨᱮ, ᱚᱱᱟ ᱵᱟᱝ ᱵᱚᱞᱚᱱ ᱠᱟᱱ ᱛᱟᱠᱚᱣᱟ, ᱟᱵᱚᱣᱟᱜ ᱥᱩᱢᱩᱝ ᱢᱟ ᱵᱟᱝ᱾ ᱟᱨ ᱟᱵᱚᱱᱟᱜ ᱢᱟ ᱛᱚ ᱮᱢᱱᱤ ᱛᱮᱜᱮ ᱦᱩᱰᱤᱧ ᱪᱮᱱᱮᱞ ᱠᱟᱱᱟ, ᱦᱚᱲ ᱵᱟᱹᱱᱩᱜ ᱠᱚᱣᱟ᱾ ᱚᱱᱟ ᱛᱚ ᱵᱟᱝ 24 ᱜᱷᱚᱱᱴᱟ ᱨᱮᱦᱚᱸ 5-6 ᱠᱟᱛᱮ ᱦᱚᱸ ᱛᱤᱸᱜᱩ ᱛᱟᱦᱮᱱ ᱜᱮᱭᱟ᱾ ᱟᱨ ᱢᱟᱨᱟᱝ ᱢᱟᱨᱟᱝ ᱪᱮᱱᱮᱞ ᱠᱚᱣᱟᱜ ᱦᱚᱸ ᱵᱞᱚᱜ ᱧᱮᱞᱮᱫ ᱛᱟᱠᱚᱣᱟᱹᱧ, ᱩᱱᱠᱩ ᱠᱚᱣᱟᱜ ᱦᱚᱸ ᱰᱟᱣᱩᱱ ᱤᱭᱟᱹ ᱨᱮᱜᱮ ᱛᱟᱦᱮᱱ ᱠᱟᱱ ᱛᱟᱠᱚᱣᱟ᱾ ᱢᱟᱱᱮ ᱠᱤᱪᱷᱩ ᱠᱤᱪᱷᱩ ᱦᱚᱲᱟᱜ, ᱡᱷᱚᱛᱚᱢ ᱦᱚᱲᱟᱜ ᱫᱚ ᱵᱟᱝ, ᱠᱤᱪᱷᱩ ᱠᱤᱪᱷᱩ ᱦᱚᱲᱟᱜ᱾ ᱟᱵᱚᱱᱟᱜ ᱡᱟᱦᱟᱸ ᱫᱤᱱᱟᱹᱢ 24 ᱜᱷᱚᱱᱴᱟ ᱵᱷᱤᱛᱤᱨ ᱨᱮ ᱡᱟᱦᱟᱸ ᱵᱷᱤᱭᱩᱥ ᱦᱮᱡ ᱫᱚᱨᱠᱟᱨ ᱠᱚᱜᱼᱟ, ᱚᱱᱟ ᱢᱟ ᱵᱟᱭ ᱦᱤᱡᱩᱜ ᱠᱟᱱᱟ᱾ ᱱᱚᱜᱼᱚᱭ ᱱᱤᱭᱟᱹ ᱥᱚᱯᱛᱟ ᱫᱚ ᱵᱟᱹᱲᱛᱤ ᱵᱷᱤᱰᱤᱭᱳ ᱜᱮ ᱚᱱᱮ ᱚᱱᱠᱟ ᱟᱠᱟᱱᱟ᱾ ᱟᱫᱚ ᱢᱚᱱᱮ ᱠᱷᱟᱨᱟᱯ ᱨᱮᱭᱟᱜ ᱫᱚ ᱪᱮᱫ ᱦᱚᱸ ᱵᱟᱝ ᱠᱟᱱᱟ, ᱟᱵᱚ ᱵᱷᱤᱰᱤᱭᱳ ᱵᱮᱱᱟᱣ ᱟᱠᱟ ᱜᱮ ᱛᱟᱦᱮᱸ ᱦᱩᱭᱩᱜ ᱜᱮᱭᱟ ᱟᱨ ᱵᱮᱱᱟᱣ ᱤᱫᱤ ᱜᱮᱭᱟ ᱵᱚ᱾ ᱛᱟᱛᱮ ᱰᱟᱣᱩᱱᱚᱜ ᱟᱨ ᱟᱯᱚᱜ, ᱚᱱᱟ ᱫᱚ ᱢᱮᱴᱟᱨ ᱵᱟᱭ ᱫᱚᱦᱚᱭᱟ ᱦᱟᱸᱜ ᱤᱧ ᱢᱚᱱᱮᱭᱟ᱾ ᱡᱟᱦᱟᱸ ᱠᱟᱹᱢᱤ ᱠᱟᱱᱟ, ᱠᱟᱹᱢᱤ ᱫᱚ ᱠᱟᱹᱢᱤ ᱞᱮᱠᱟ ᱜᱮ ᱠᱚᱨᱟᱣ ᱤᱫᱤ ᱦᱩᱭᱩᱜᱼᱟ᱾ ᱮᱱᱛᱮ ᱨᱮᱦᱚᱸ ᱡᱟᱜᱮ ᱦᱩᱭᱩᱜᱼᱟ, ᱯᱚᱨᱮ ᱧᱮᱞ ᱜᱟᱱᱚᱜᱼᱟ, ᱥᱮ ᱪᱮᱫ? ᱟᱬᱜᱚ ᱨᱟᱠᱟᱵ ᱢᱟ ᱛᱟᱦᱮᱱ ᱜᱮᱭᱟ᱾ ᱵᱟᱝ, ᱮᱴᱟᱜ ᱮᱴᱟᱜ ᱫᱤᱱ ᱠᱷᱚᱱᱟᱜ ᱫᱚ ᱪᱤᱠᱟᱹ ᱠᱟᱱᱟ, ᱢᱟᱱᱮ ᱢᱟᱲᱟᱝ ᱡᱮᱢᱚᱱ ᱟᱲᱟᱜ ᱥᱟᱶᱛᱮ 24 ᱜᱷᱚᱱᱴᱟ ᱵᱷᱤᱛᱤᱨ ᱨᱮ ᱡᱟᱦᱟᱸ ᱵᱷᱤᱭᱩᱥ ᱫᱚᱨᱠᱟᱨ ᱠᱟᱱᱟ, ᱚᱱᱟ ᱦᱮᱡ ᱠᱚᱜᱼᱟ᱾ ᱱᱤᱭᱟᱹ ᱧᱮᱞ ᱫᱟ, ᱱᱤᱭᱟᱹ ᱥᱚᱯᱛᱟ ᱨᱮᱭᱟᱜ ᱫᱚ ᱡᱚᱛᱚ ᱜᱩᱞᱟᱹ ᱵᱷᱤᱰᱤᱭᱳᱧ ᱟᱲᱟᱜ ᱟᱠᱟᱫᱟ, ᱵᱟᱹᱲᱛᱤ ᱜᱮ ᱟᱹᱰᱤ ᱟᱫᱚ ᱱᱚᱣᱟ ᱡᱟᱭᱜᱟ ᱠᱚᱨᱮ ᱜᱮ ᱦᱟᱸᱜ ᱮᱴᱟᱜ ᱦᱚᱲ ᱠᱚᱫᱚ ᱠᱚ ᱞᱟᱹᱭᱟ ᱠᱚ, "ᱫᱩᱨ, ᱟᱫᱚ ᱵᱷᱤᱰᱤᱭᱳ ᱵᱟᱹᱧ ᱟᱲᱟᱜ ᱵᱟᱲᱟᱭᱟ ᱥᱮ ᱵᱷᱤᱰᱤᱭᱳ ᱠᱚᱦᱚᱸ ᱵᱟᱹᱧ ᱵᱮᱱᱟᱣ ᱵᱟᱲᱟᱭᱟ, ᱵᱷᱤᱭᱩᱡᱽ ᱠᱚᱜᱮ ᱵᱟᱭ ᱦᱤᱡᱩᱜ ᱠᱟᱱᱟᱭ᱾" ᱛᱚ ᱠᱟᱛᱷᱟ ᱫᱚ ᱚᱱᱟ ᱫᱚ ᱵᱟᱝ ᱠᱟᱱᱟ, ᱡᱟᱦᱟᱸ ᱠᱟᱹᱢᱤ ᱠᱟᱱᱟ ᱠᱟᱹᱢᱤ ᱫᱚ ᱠᱚᱨᱟᱣ ᱤᱫᱤ ᱦᱩᱭᱩᱜᱼᱟ᱾ ᱟᱨ ᱵᱷᱤᱭᱩᱡᱽ ᱫᱚ ᱩᱱᱤ ᱵᱩᱡᱽ ᱛᱟᱭᱟᱭ, ᱠᱚᱱᱴᱮᱱᱴ ᱵᱷᱟᱜᱮᱭᱟᱜ ᱮᱢ ᱦᱩᱭᱩᱜᱼᱟ᱾ ᱦᱮᱸ, ᱱᱚᱜᱼᱚ ᱱᱚᱝᱠᱟᱱ ᱠᱟᱛᱷᱟ ᱠᱟᱱᱟ᱾ ᱫᱤᱞᱤᱯ ᱠᱩᱢᱟᱨ ᱠᱟ ᱨᱮ ᱛᱷᱟ, ᱠᱟᱦᱟᱸ ᱨᱮ ᱛᱷᱟ? ᱱᱚᱸᱰᱮ ᱜᱮ ᱢᱮᱱᱟᱧ ᱜᱮᱭᱟ ᱫᱤᱞᱤᱯ ᱠᱩᱢᱟᱨ, ᱚᱠᱟ ᱨᱮᱦᱚᱸ ᱵᱟᱹᱧ ᱪᱟᱞᱟᱣ ᱟᱠᱟᱱ ᱛᱟᱵᱚᱱᱟ᱾ ᱟᱨ ᱱᱚᱝᱠᱟ ᱜᱮ ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ ᱥᱟᱵᱥᱠᱨᱟᱭᱤᱵ ᱛᱟᱵᱚᱱ ᱯᱮ᱾ ᱟᱯᱮᱭᱟᱜ ᱥᱟᱵᱥᱠᱨᱟᱭᱤᱵ ᱛᱮ ᱟᱞᱮ ᱦᱚᱸ ᱵᱮᱥ ᱞᱮ ᱵᱩᱡᱷᱟᱹᱣᱟᱞᱮ, ᱠᱷᱩᱥᱤ ᱞᱮ ᱵᱩᱡᱷᱟᱹᱣᱟᱞᱮ, ᱨᱟᱹᱥᱠᱟᱹ ᱞᱮ ᱵᱩᱡᱷᱟᱹᱣᱟᱞᱮ᱾ ᱟᱯᱮ ᱠᱚ ᱞᱤᱭᱟᱹ ᱜᱮ ᱟᱞᱮ ᱦᱟᱸᱜ, ᱟᱞᱮ ᱠᱚ ᱞᱤᱭᱟᱹ ᱜᱮ ᱟᱯᱮ᱾ ᱟᱯᱮ ᱠᱚᱣᱟᱜ ᱦᱚᱸ ᱡᱩᱫᱤ ᱤᱭᱩᱴᱩᱵᱽ ᱠᱚᱨᱮ ᱪᱮᱱᱮᱞ ᱛᱟᱦᱮᱱᱟ, ᱚᱱᱟ ᱦᱚᱸ ᱞᱟᱹᱭ ᱛᱟᱵᱚᱱ ᱯᱮ, ᱟᱨ ᱟᱯᱮ ᱠᱚᱦᱚᱸ ᱞᱮ ᱥᱟᱯᱳᱨᱴ ᱯᱮᱭᱟ᱾ ᱟᱨ ᱟᱞᱮ ᱦᱚᱸ ᱥᱟᱯᱳᱨᱴ ᱞᱮᱯᱮ᱾ ᱱᱚᱝᱠᱟ ᱠᱟᱛᱮ ᱜᱮ ᱦᱟᱸᱜ ᱥᱟᱯᱳᱨᱴ ᱥᱟᱯᱳᱨᱴ ᱛᱮᱜᱮ ᱵᱚ ᱜᱚᱲᱚ ᱜᱚᱯᱚᱲᱚ ᱠᱟᱛᱮ ᱜᱮᱵᱚ ᱞᱟᱦᱟ ᱤᱫᱤᱜᱼᱟ᱾ ᱛᱮᱦᱮᱧ ᱫᱚ ᱟᱹᱰᱤ ᱵᱟᱹᱲᱛᱤ ᱥᱚᱢᱚᱭ ᱜᱮ ᱛᱟᱦᱮᱸ ᱦᱩᱭ ᱠᱟᱱᱟ, 1 ᱜᱷᱚᱱᱴᱟ 28 ᱢᱤᱱᱤᱴ ᱦᱩᱭ ᱠᱟᱱᱟ ᱦᱟᱸᱜ᱾ ᱟᱹᱰᱤ ᱜᱷᱟᱹᱲᱤᱡ ᱵᱚ ᱛᱟᱦᱮᱸ ᱠᱟᱱᱟ᱾ ᱟᱫᱚ ᱵᱟᱹᱠᱤ ᱵᱟᱫᱽ ᱦᱟᱸᱜ ᱟᱨᱦᱚᱸ ᱛᱟᱨᱟᱥᱤᱧ ᱵᱚ ᱦᱤᱡᱩᱜᱼᱟ, 4 ᱵᱟᱡᱮ ᱠᱷᱚᱱᱟᱜ ᱦᱟᱸᱜ, 4:30 ᱠᱷᱚᱱᱟᱜ ᱠᱤ 4 ᱵᱟᱡᱮ ᱠᱷᱚᱱᱟᱜ ᱵᱚ ᱦᱤᱡᱩᱜᱼᱟ ᱞᱟᱭᱤᱵᱷ ᱨᱮ᱾ ᱥᱟᱱᱟᱢ ᱠᱚᱜᱮ ᱡᱚᱭᱮᱱ ᱛᱟᱵᱚᱱ ᱯᱮ᱾ ᱱᱚᱜᱼᱚᱭ ᱱᱤᱛᱚᱜᱟᱜ ᱞᱟᱭᱤᱵᱷ ᱨᱮ ᱡᱮᱢᱚᱱ ᱯᱮ ᱡᱚᱭᱮᱱ ᱞᱮᱫ ᱛᱟᱵᱚᱱᱟ, ᱚᱱᱠᱟ ᱜᱮ ᱥᱚᱢᱚᱭ ᱯᱮ ᱧᱟᱢ ᱠᱷᱟᱱ ᱫᱚ, ᱠᱟᱹᱢᱤ ᱠᱟᱡᱽ ᱛᱟᱦᱮᱱ ᱠᱷᱟᱱ ᱫᱚ ᱚᱸᱰᱮ ᱫᱚ ᱵᱟᱭ ᱜᱟᱱᱚᱜᱼᱟ ᱥᱮ᱾ ᱟᱨ ᱟᱯᱮ ᱠᱚᱦᱚᱸ ᱡᱩᱫᱤ ᱞᱟᱭᱤᱵᱷ ᱯᱮ ᱦᱤᱡᱩᱜᱼᱟ, ᱴᱟᱭᱤᱢ ᱠᱚ ᱞᱟᱹᱭ ᱛᱟᱵᱚᱱ ᱯᱮ, ᱚᱠᱟ ᱴᱟᱭᱤᱢ ᱠᱚᱨᱮ ᱯᱮ ᱦᱤᱡᱩᱜᱼᱟ᱾ ᱤᱧ ᱱᱳᱴᱤᱯᱷᱤᱠᱮᱥᱚᱱ ᱡᱚᱛᱚ ᱜᱩᱞᱟᱹ ᱥᱟᱵᱥᱠᱨᱟᱭᱤᱵ ᱤᱧ ᱫᱚᱦᱚ ᱟᱠᱟᱫ ᱠᱚᱣᱟ ᱦᱟᱸᱜ᱾ ᱡᱩᱫᱤ ᱱᱳᱴᱤᱯᱷᱤᱠᱮᱥᱚᱱᱤᱧ ᱧᱟᱢᱟ, ᱵᱟᱨᱭᱟ ᱯᱮᱭᱟ ᱠᱚᱢᱮᱱᱴ ᱠᱟᱛᱮ ᱦᱚᱸᱧ ᱛᱟᱦᱮᱸ ᱠᱟᱱᱟ᱾ ᱥᱚᱢᱚᱭ ᱡᱚᱛᱚᱴᱟᱧ ᱧᱟᱢ ᱟᱠᱟᱫᱟ, ᱡᱚᱛᱚᱴᱟᱧ ᱫᱟᱲᱮ ᱠᱟᱣᱫᱟ ᱦᱟᱸᱜ, ᱛᱤᱱᱟᱹᱜ ᱴᱟ ᱥᱚᱢᱵᱷᱚᱵ ᱩᱱᱟᱹᱜ ᱴᱟ ᱜᱤᱧ ᱤᱭᱟᱹ ᱟᱠᱟᱫ ᱛᱟᱵᱚᱱᱟ᱾ ᱟᱫᱚ ᱥᱚᱢᱚᱭ ᱜᱮ ᱢᱤᱫᱴᱟᱝ ᱟᱹᱰᱤ ᱟᱛᱷᱟᱢ ᱟᱵᱚ ᱫᱚ ᱟᱹᱰᱤ ᱠᱤᱪᱷᱩ ᱪᱟᱯ ᱨᱮᱵᱚ ᱛᱟᱦᱮᱱᱟ ᱥᱮ, ᱢᱟᱱᱮ ᱟᱹᱛᱩ ᱫᱤᱥᱚᱢ ᱨᱮᱭᱟᱜ ᱱᱤᱭᱟᱹ ᱥᱚᱢᱚᱭ ᱫᱚ ᱮᱛᱚ ᱪᱟᱯ ᱨᱮ ᱛᱟᱦᱮᱱᱟ ᱥᱮ ᱵᱟᱝ ᱠᱚᱴᱷᱤᱱ᱾ ᱡᱟᱦᱟᱸᱭ ᱟᱹᱛᱩ ᱫᱤᱥᱚᱢ ᱠᱚᱨᱮ ᱠᱚ ᱵᱚᱥᱚᱵᱟᱥᱮᱫ ᱛᱟᱵᱚᱱᱟ, ᱩᱱᱠᱩ ᱫᱚᱠᱚ ᱵᱟᱲᱟᱭ ᱫᱟᱲᱮᱭᱟᱜᱼᱟ ᱛᱤᱱᱟᱹᱜ ᱴᱟ ᱪᱟᱯ ᱛᱟᱦᱮᱱᱟ ᱱᱚᱣᱟ ᱥᱚᱦᱨᱟᱭ ᱵᱚᱸᱜᱟ ᱨᱮ᱾ ᱢᱟᱱᱮ ᱟᱞᱮ ᱱᱚᱰᱮ ᱢᱟ ᱟᱹᱰᱤ ᱢᱟᱨᱟᱝ ᱜᱮ ᱯᱚᱨᱚᱵᱽ ᱦᱩᱭᱩᱜᱼᱟ, ᱯᱚᱨᱚᱵᱽ ᱮᱱᱮᱡ ᱠᱚ ᱦᱩᱭᱩᱜᱼᱟ, ᱟᱹᱰᱤ ᱢᱟᱨᱟᱝ ᱛᱮᱜᱮ ᱦᱟᱸᱜ ᱤᱭᱟᱹ ᱠᱚᱦᱚᱸ ᱦᱩᱭᱩᱜ ᱜᱮᱭᱟ᱾ ᱢᱟᱱᱮ ᱚᱱᱟ ᱮᱨᱮᱧᱡᱽᱢᱮᱱᱴ, ᱯᱮᱲᱟ ᱯᱟᱹᱲᱦᱟᱹ ᱠᱚ, ᱛᱟᱨᱯᱚᱨ ᱟᱹᱰᱤ ᱠᱤᱪᱷᱩ᱾ ᱟᱪᱪᱷᱟ, ᱢᱟ ᱛᱮᱦᱮᱧ ᱞᱮᱠᱟ ᱫᱚ ᱥᱟᱱᱟᱢ ᱠᱚᱜᱮ ᱡᱚᱦᱟᱨ᱾ ᱟᱨ ᱟᱨᱚ ᱵᱚ ᱧᱟᱯᱟᱢᱟ ᱦᱟᱸᱜ ᱛᱟᱨᱟᱥᱤᱧ 4 ᱵᱟᱡᱮ ᱨᱮ᱾ ᱥᱟᱱᱟᱢ ᱠᱚ ᱱᱚᱝᱠᱟ ᱜᱮ ᱡᱚᱭᱮᱱ ᱛᱟᱵᱚᱱ ᱯᱮ᱾